ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱤᱥᱩ ᱡᱤᱣᱤ ᱦᱮᱱᱟᱛᱤᱧ, ᱦᱚᱵᱚᱨ ᱛᱟᱢ ᱨᱮ ᱟᱲᱮᱡ ᱢᱮ᱾ ᱛᱤᱥ ᱫᱚ ᱰᱷᱮᱣ ᱠᱚᱧ ᱛᱤᱭᱟᱹᱜᱤᱧ, ᱵᱚᱛᱚᱨ ᱦᱚᱭ ᱫᱟᱜ ᱥᱟᱹᱨᱫᱤ ᱨᱮ᱾ ᱟᱢ ᱨᱮ ᱩᱢᱩᱞ ᱠᱟᱹᱧ ᱢᱮ ᱫᱮ, ᱫᱷᱟᱹᱨᱛᱤ ᱵᱤᱨ ᱵᱟᱝ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟ ᱨᱮ ᱜᱚᱲᱚ ᱞᱮᱢᱮ, ᱵᱷᱳᱨ ᱞᱮᱢᱮ, ᱟᱨ ᱚᱠᱚᱭ ᱠᱚᱠᱚ ᱟᱸᱡᱚᱢᱟ, ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢ ᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱥᱤᱵᱤᱞᱟᱱᱟᱜ ᱥᱚᱢᱵᱟᱫ᱾ ᱟᱨ ᱱᱤᱭᱟᱹ ᱫᱚ ᱟᱵᱚᱣᱟᱜ ᱡᱟᱯᱟᱱ ᱠᱷᱚᱱᱟᱜ ᱦᱮᱡ ᱟᱠᱟᱱᱟ᱾ ᱟᱨ ᱱᱮᱸᱰᱮ ᱫᱚ ᱢᱤᱫᱴᱮᱡ ᱜᱚᱜᱚ ᱡᱚᱱᱟᱭ ᱨᱚᱲ ᱟᱠᱟᱫᱟ, ᱥᱮ ᱜᱚᱜᱚ ᱡᱚᱱᱟᱣᱟᱜ ᱠᱟᱹᱦᱱᱤ ᱵᱚᱱ ᱧᱮᱞᱟ᱾ ᱩᱱᱤᱭᱟᱜ ᱫᱚ ᱧᱩᱛᱩᱢ ᱠᱟᱱ ᱛᱟᱭᱟ ᱦᱟᱥᱮᱜᱟᱣᱟ ᱦᱟᱨᱩᱭ᱾ ᱟᱨ ᱱᱩᱭ ᱫᱚ 65 ᱵᱚᱪᱷᱚᱨ ᱨᱮᱱᱮ ᱦᱩᱭᱩᱜ ᱠᱟᱱᱟ᱾ ᱟᱨ ᱱᱩᱝᱠᱤᱱ ᱫᱚ ᱛᱤᱱᱨᱮ ᱡᱟᱶᱟᱭ ᱟᱨ ᱵᱟᱹᱦᱩ ᱵᱟᱱᱟ ᱦᱚᱲ ᱠᱤᱱ ᱛᱟᱦᱮᱸ ᱞᱮᱱᱟ, ᱩᱱ ᱠᱷᱚᱱᱟᱜ ᱜᱮ ᱩᱱᱤ ᱫᱚᱭ ᱢᱮᱱᱮᱫ ᱠᱟᱱ ᱛᱟᱦᱮᱱᱟ ᱡᱮ ᱨᱮᱥᱴᱩᱨᱮᱱᱴ ᱡᱷᱤᱡ ᱵᱟᱠᱷᱨᱟ ᱛᱮ᱾ ᱟᱨ ᱡᱟᱛᱮ ᱡᱟᱯᱟᱱ ᱨᱮ ᱛᱤᱱᱟᱹᱜ ᱦᱚᱲ ᱫᱚᱠᱚ ᱢᱮᱱᱟᱜ ᱠᱚᱣᱟ, ᱩᱱᱠᱩ ᱡᱟᱛᱮ ᱢᱚᱡᱽ ᱦᱚᱲᱢᱚ ᱟᱨ ᱢᱚᱡᱽ ᱦᱚᱲᱢᱚ ᱛᱟᱦᱮᱱ ᱞᱟᱹᱜᱤᱫ ᱛᱮ ᱩᱱᱠᱤᱱ ᱫᱚᱠᱤᱱ ᱦᱩᱫᱤᱥ ᱠᱮᱫᱟ ᱨᱮᱥᱴᱩᱨᱮᱱᱴ ᱠᱤᱱ ᱠᱷᱩᱞᱟᱹᱭᱟ ᱢᱮᱱ ᱠᱟᱛᱮ᱾ ᱟᱨ ᱚᱱᱠᱟ ᱞᱮᱠᱟᱛᱮ ᱛᱷᱚᱲᱟ ᱫᱤᱱ ᱯᱚᱨᱮ ᱜᱮ ᱪᱤᱠᱟᱹᱭᱮᱱᱟ ᱡᱮ ᱛᱤᱱᱨᱮ ᱩᱱᱠᱤᱱ ᱫᱚ ᱨᱮᱥᱴᱩᱨᱮᱱᱴ ᱵᱟᱹᱠᱤᱱ ᱡᱷᱤᱡ ᱟᱠᱟᱫ ᱛᱟᱦᱮᱱᱟ, ᱚᱱᱟ ᱞᱟᱦᱟ ᱨᱮᱜᱮ ᱟᱡ ᱡᱟᱶᱟᱭ ᱫᱚᱭ ᱵᱟᱹᱲᱤᱡ ᱮᱱᱟ᱾ ᱟᱨ ᱛᱤᱱᱨᱮ ᱩᱱᱤ ᱵᱟᱹᱲᱤᱡ ᱮᱱᱟ, ᱩᱱᱤ ᱫᱚᱭ ᱫᱩᱠ ᱮᱱᱟ᱾ ᱟᱨ ᱛᱟᱭᱱᱚᱢ ᱛᱮ ᱩᱱᱤ ᱫᱚ ᱵᱟᱹᱲᱤᱡᱚᱜ ᱞᱟᱦᱟᱨᱮ ᱟᱡ ᱡᱟᱶᱟᱭ ᱫᱚᱭ ᱵᱮᱯᱛᱤᱡᱚᱢᱮ ᱦᱟᱛᱟᱣ ᱞᱮᱫᱟ᱾ ᱟᱨ ᱩᱱᱤ ᱫᱚ ᱛᱤᱱᱟᱹᱜ ᱮ ᱧᱩᱭᱮᱫ ᱠᱟᱱ ᱛᱟᱦᱮᱱᱟ ᱥᱮ ᱵᱤᱲᱤ ᱠᱚᱭ ᱧᱩᱭᱮᱫ ᱠᱟᱱ ᱛᱟᱦᱮᱱᱟ, ᱚᱱᱟ ᱦᱚᱸ ᱵᱟᱹᱜᱤ ᱠᱟᱛᱮ ᱜᱮ ᱛᱷᱚᱲᱟ ᱫᱤᱱ ᱯᱚᱨᱮ ᱠᱷᱟᱡ ᱜᱮ ᱩᱱᱤ ᱫᱚᱭ ᱵᱟᱹᱲᱤᱡ ᱮᱱᱟ᱾ ᱟᱨ ᱩᱱᱤ ᱫᱚ ᱟᱹᱰᱤ ᱛᱟᱹᱯᱤᱥ ᱫᱩᱠ ᱮ ᱵᱩᱡᱷᱟᱹᱣ ᱠᱮᱫᱟ ᱟᱡ ᱵᱟᱹᱦᱩ ᱫᱚ᱾ ᱟᱨ ᱚᱱᱠᱟ ᱞᱮᱠᱟᱛᱮ ᱧᱮᱞ ᱞᱮᱠᱷᱟᱡ ᱵᱚᱱ, ᱩᱱᱤ ᱫᱚ ᱛᱟᱣ ᱨᱮᱦᱚᱸ ᱢᱚᱱᱮ ᱠᱮᱴᱮᱡ ᱠᱟᱛᱮ ᱡᱟᱯᱟᱱ ᱨᱮᱫᱚ ᱢᱤᱫᱴᱮᱡ ᱵᱷᱮᱡᱽ ᱨᱮᱭᱟᱜ ᱨᱮᱥᱴᱩᱨᱮᱱᱴ ᱮ ᱵᱮᱱᱟᱣ ᱠᱮᱫᱟ᱾ ᱟᱨ ᱚᱱᱟ ᱨᱮᱥᱴᱩᱨᱮᱱᱴ ᱮ ᱵᱮᱱᱟᱣ ᱠᱮᱫ ᱠᱷᱟᱡ ᱚᱸᱰᱮ ᱫᱚ ᱟᱭᱢᱟ ᱞᱮᱠᱟᱱ ᱦᱚᱲ ᱠᱚ ᱦᱤᱡᱩᱜ ᱠᱟᱱ ᱛᱟᱦᱮᱱᱟ᱾ ᱟᱨ ᱚᱱᱠᱟ ᱞᱮᱠᱟᱛᱮ ᱚᱱᱟ ᱥᱟᱶ ᱥᱚᱸᱜᱮ ᱛᱮᱜᱮ ᱚᱱᱟ ᱨᱮᱥᱴᱩᱨᱮᱱᱴ ᱫᱚ ᱩᱱᱤ ᱟᱭᱢᱟ ᱯᱚᱛᱨᱤᱠᱟ, ᱚᱠᱟᱴᱟᱜ ᱫᱚ ᱵᱟᱭᱵᱮᱞ ᱥᱚᱸᱜᱮ ᱡᱚᱲᱟᱣ, ᱚᱱᱟ ᱠᱚᱭᱮ ᱮᱢᱟᱣᱟᱠᱚ ᱠᱟᱱ ᱛᱟᱦᱮᱱᱟ᱾ ᱟᱨ ᱚᱱᱠᱟ ᱞᱮᱠᱟᱛᱮ ᱡᱟᱯᱟᱱ ᱨᱮ ᱛᱤᱱᱟᱹᱜ ᱦᱚᱲ ᱩᱱᱤᱭᱟᱜ ᱨᱮᱥᱴᱩᱨᱮᱱᱴ ᱠᱚ ᱦᱤᱡᱩᱜ ᱠᱟᱱ ᱛᱟᱦᱮᱱᱟ, ᱩᱱᱠᱩ ᱫᱚ ᱚᱱᱟ ᱠᱚᱠᱚ ᱯᱟᱲᱦᱟᱣᱮᱫ ᱠᱟᱱ ᱛᱟᱦᱮᱱᱟ᱾ ᱟᱨ ᱚᱱᱠᱟ ᱞᱮᱠᱟᱛᱮ ᱠᱚ ᱵᱟᱰᱟᱭᱮᱫ ᱠᱟᱱ ᱛᱟᱦᱮᱱᱟ ᱡᱮ ᱵᱷᱮᱡᱽ ᱡᱚᱢ ᱫᱚ ᱛᱤᱱᱟᱹᱜ ᱢᱚᱡᱟ ᱢᱮᱱ ᱠᱟᱛᱮ᱾ ᱟᱨ ᱱᱮᱸᱰᱮ ᱚᱠᱚᱭ ᱫᱚ ᱟᱭᱳ ᱡᱚᱱᱟ ᱠᱟᱱᱟᱭ, ᱩᱱᱤ ᱫᱚ ᱢᱤᱫᱴᱮᱡ ᱵᱷᱟᱨᱥ ᱮ ᱠᱩᱥᱤᱭᱟᱜ ᱜᱮᱭᱟ, ᱚᱠᱟᱴᱟᱜ ᱫᱚ ᱢᱤᱫ ᱫᱤᱱᱮ ᱯᱟᱲᱦᱟᱣ ᱮᱱᱟ, ᱟᱭᱡᱮᱭᱟ 55 ᱨᱮᱭᱟᱜ 13᱾ ᱟᱨ ᱱᱮᱸᱰᱮ ᱫᱚ ᱩᱱᱤ ᱫᱚᱭ ᱢᱮᱱᱮᱫ ᱠᱟᱱᱟ, ᱚᱱᱟ ᱨᱮᱥᱴᱩᱨᱮᱱᱴ ᱫᱚ ᱚᱠᱟᱴᱟᱜ ᱮ ᱛᱮᱭᱟᱨ ᱟᱠᱟᱫᱟ ᱥᱮ ᱵᱮᱱᱟᱣ ᱟᱠᱟᱫᱟ, ᱵᱤᱨᱤᱫ ᱟᱠᱟᱫᱟᱭ, ᱚᱱᱟ ᱫᱚ ᱡᱟᱯᱟᱱ ᱨᱮᱭᱟᱜ ᱪᱟᱨᱪ ᱱᱟᱠᱷᱟ ᱨᱮᱜᱮ ᱢᱮᱱᱟᱜᱼᱟ᱾ ᱟᱨ ᱚᱸᱰᱮ ᱠᱷᱚᱱᱟᱜ ᱜᱮ ᱩᱱᱤ ᱫᱚ ᱟᱭᱢᱟ, ᱩᱱᱤ ᱫᱚᱭ ᱢᱮᱱᱮᱫ ᱠᱟᱱᱟ ᱡᱮ ᱤᱥᱚᱨᱟᱜ ᱠᱟᱛᱷᱟ ᱫᱚ ᱚᱸᱰᱮ ᱠᱷᱚᱱᱮ ᱯᱨᱚᱪᱟᱨᱮᱫ ᱠᱟᱱᱟ᱾ ᱟᱨ ᱩᱱᱤ ᱫᱚ ᱱᱤᱭᱟᱹ ᱤᱠᱟᱹᱛᱮ, ᱩᱱᱤ ᱫᱚ ᱟᱭᱟᱜ ᱚᱠᱟᱴᱟᱜ ᱫᱚ ᱨᱮᱥᱴᱩᱨᱮᱱᱴ ᱠᱟᱱᱟ, ᱚᱱᱟ ᱫᱚᱭ ᱢᱮᱱ ᱟᱠᱟᱫᱟ, ᱱᱤᱭᱟᱹ ᱫᱚ ᱤᱥᱚᱨᱟᱜ ᱜᱮ ᱨᱮᱥᱴᱩᱨᱮᱱᱴ ᱠᱟᱱᱟ ᱟᱨ ᱱᱚᱣᱟ ᱨᱮᱥᱴᱩᱨᱮᱱᱴ ᱫᱟᱨᱟ ᱛᱮᱜᱮ ᱤᱧ ᱫᱚ ᱤᱥᱚᱨᱟᱜ ᱠᱟᱛᱷᱟ ᱫᱚᱧ ᱯᱨᱚᱪᱟᱨᱮᱫ ᱠᱟᱱᱟ᱾ ᱱᱤᱭᱟᱹ ᱜᱮ ᱩᱱᱤ ᱫᱚᱭ ᱢᱮᱱᱮᱫ ᱠᱟᱱᱟ᱾ ᱟᱨ ᱱᱮᱸᱰᱮ ᱵᱚᱱ ᱧᱮᱞ ᱫᱟᱲᱮᱭᱟᱜᱼᱟ, ᱢᱮᱱᱮᱫ ᱠᱟᱱᱟᱭ ᱡᱮ ᱚᱠᱚᱭ ᱫᱚ ᱮᱞᱮᱱ ᱡᱤ ᱦᱳᱣᱟᱭᱤᱴ, ᱩᱱᱤ ᱦᱚᱸ ᱱᱤᱝᱠᱟᱱᱟᱜ ᱱᱤᱭᱚᱢ ᱠᱚᱜᱮᱭ ᱮᱢᱟᱣᱟᱵᱚᱱ ᱠᱟᱱᱟ ᱡᱮ ᱵᱷᱮᱡᱽ ᱨᱮᱭᱟᱜ ᱵᱟᱨᱮᱛᱮ᱾ ᱟᱫᱚ ᱫᱮᱞᱟ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱱᱟ ᱡᱟᱯᱟᱱ ᱨᱮ ᱪᱟᱞᱟᱜᱼᱟ ᱟᱨ ᱚᱸᱰᱮ ᱜᱮ ᱜᱚᱲᱚ ᱦᱩᱭᱩᱜᱼᱟ᱾ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱟᱴ ᱨᱮ ᱫᱩᱞᱟᱹᱲᱤᱭᱟᱹ ᱜᱚᱜᱚ ᱵᱟᱵᱟ, ᱵᱚᱭᱦᱟ ᱢᱤᱥᱨᱟ, ᱟᱯᱮ ᱥᱟᱱᱟᱢ ᱠᱚᱧ ᱟᱛᱟᱝ ᱟᱫᱮᱨᱮᱫ ᱯᱮᱭᱟ᱾ ᱟᱨ ᱛᱤᱱᱟᱹᱜ ᱫᱚ ᱟᱵᱚ ᱥᱟᱢᱟᱝ ᱨᱮ ᱢᱮᱱᱟᱜ ᱠᱚ ᱢᱟᱦᱟᱥᱚᱭ ᱠᱚ, ᱟᱯᱮ ᱡᱚᱛᱚ ᱠᱚᱧ ᱟᱛᱟᱝ ᱟᱫᱮᱨᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱦᱟ ᱞᱟᱹᱜᱤᱫ ᱛᱮᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱮ ᱟᱞᱮᱨᱮᱱ ᱥᱚᱱᱚᱛ ᱥᱚᱱᱚᱛ ᱡᱤᱭᱚᱱ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱞᱮᱱᱟ ᱯᱨᱚᱵᱷᱩ, ᱟᱨ ᱛᱤᱦᱤᱧᱟᱜ ᱫᱤᱱ ᱨᱮ ᱢᱤᱫ ᱴᱷᱮᱡ ᱚᱪᱚ ᱟᱠᱟᱫ ᱞᱮᱭᱟ ᱯᱨᱚᱵᱷᱩ᱾ ᱟᱨ ᱱᱮᱸᱰᱮ ᱚᱠᱟᱴᱟᱜ ᱫᱚ ᱟᱢᱟᱜ ᱠᱟᱛᱷᱟ ᱠᱚᱞᱮ ᱜᱟᱯᱟᱞ ᱢᱟᱨᱟᱣᱟ ᱯᱨᱚᱵᱷᱩ, ᱟᱞᱮ ᱥᱟᱶ ᱥᱚᱸᱜᱮ ᱛᱮ ᱛᱟᱦᱮᱱ ᱢᱮ᱾ ᱟᱨ ᱛᱤᱱᱟᱹᱜ ᱫᱩᱠ ᱠᱚ ᱟᱸᱡᱚᱢᱮᱫ ᱠᱟᱱ ᱯᱨᱚᱵᱷᱩ, ᱩᱱᱠᱩ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ ᱯᱨᱚᱵᱷᱩ, ᱡᱟᱛᱮ ᱢᱚᱡᱽ ᱛᱮ ᱟᱢᱟᱜ ᱠᱟᱛᱷᱟ ᱠᱚ ᱵᱩᱡᱷᱟᱹᱣ ᱠᱟᱛᱮ ᱚᱱᱠᱟ ᱞᱮᱠᱟ ᱟᱞᱮᱭᱟᱜ ᱡᱤᱵᱚᱱ ᱨᱮᱞᱮ ᱪᱟᱞᱟᱣ ᱫᱟᱲᱮᱭᱟᱱ ᱜᱤᱫᱽᱨᱟᱹ ᱞᱮ ᱦᱩᱭ ᱫᱟᱲᱮᱭᱟᱜ ᱛᱮ ᱟᱢᱟᱜ ᱜᱮ ᱢᱟᱱ ᱟᱨ ᱢᱮᱦᱢᱟ ᱦᱩᱭ ᱫᱟᱲᱮᱭᱟᱜ ᱯᱨᱚᱵᱷᱩ᱾ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱱᱟᱜ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧᱟᱜ ᱫᱚ ᱟᱵᱚᱣᱟᱜ ᱯᱟᱸᱪᱟᱜ ᱯᱟᱴ ᱠᱟᱱ ᱛᱟᱵᱚᱱᱟ ᱟᱨ ᱛᱤᱦᱤᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱫᱩᱣᱟᱹᱨᱟ ᱵᱷᱤᱛᱨᱤ ᱨᱮ ᱛᱟᱦᱮᱱ ᱠᱟᱱ ᱵᱤᱫᱮᱥᱤᱭᱟᱹᱭᱤᱡ ᱜᱮ᱾ ᱟᱨ ᱛᱤᱦᱤᱧᱟᱜ ᱭᱟᱫ ᱟᱭᱮᱛ ᱫᱚ ᱠᱟᱱ ᱛᱟᱵᱚᱱᱟ ᱰᱤᱴᱳᱱᱚᱢᱤ 10 ᱨᱮᱭᱟᱜ 19, ᱟᱨ ᱱᱮᱸᱰᱮ ᱢᱮᱱᱮᱫ ᱠᱟᱱᱟ, ᱚᱱᱟ ᱤᱭᱟᱹᱛᱮ ᱩᱯᱨᱤᱭᱟᱹᱭ ᱫᱩᱞᱟᱹᱲᱮᱢ, ᱮᱱᱛᱮ ᱢᱤᱥᱚᱨ ᱫᱤᱥᱚᱢ ᱨᱮ ᱟᱢ ᱦᱚᱸ ᱩᱯᱨᱤᱭᱟᱹᱢ ᱛᱟᱦᱮᱸ ᱠᱟᱱᱟ᱾ ᱱᱤᱛᱚᱜ ᱫᱚ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱯᱟᱴ ᱨᱮ, ᱟᱨ ᱱᱮᱸᱰᱮ ᱵᱚᱦᱚᱜ ᱠᱟᱛᱷᱟᱭ ᱢᱮᱱᱮᱫ ᱠᱟᱱ ᱛᱟᱵᱚᱱᱟ, ᱚᱱᱛᱚᱨ ᱠᱷᱟᱛᱱᱟᱭ ᱛᱟᱯᱮ᱾ ᱟᱫᱚ ᱚᱱᱛᱚᱨ ᱫᱚ ᱪᱮᱫ ᱞᱮᱠᱟ ᱛᱮᱵᱚᱱ ᱠᱷᱟᱛᱱᱟᱭᱟ? ᱟᱨ ᱚᱱᱟ ᱵᱤᱥᱚᱭ ᱨᱮ ᱞᱟᱹᱭ ᱟᱵᱚᱱᱟ ᱯᱟᱥᱴᱚᱨ ᱠᱤᱥᱠᱩ ᱢᱮᱱᱟᱭᱟ, ᱩᱱᱤᱧ ᱱᱮᱦᱚᱨᱟᱭ ᱠᱟᱱᱟ᱾ ᱱᱚᱣᱟ ᱦᱟᱯᱛᱟ ᱚᱱᱮ ᱵᱚᱱ ᱧᱮᱞᱮᱫ ᱠᱟᱱ ᱫᱩᱣᱟᱹᱨᱟ ᱵᱷᱤᱛᱨᱤ ᱨᱮ ᱛᱟᱦᱮᱱ ᱠᱟᱱ ᱵᱤᱫᱮᱥᱤᱭᱟᱹᱭᱤᱡ ᱜᱮ ᱵᱟᱵᱚᱛ ᱨᱮᱵᱚᱱ ᱪᱮᱫᱟ᱾ ᱟᱨ ᱥᱟᱹᱨᱤᱜᱮ ᱚᱱᱟ ᱭᱟᱫ ᱟᱭᱟᱛ ᱠᱚᱵᱚᱱ ᱯᱟᱲᱦᱟᱣ ᱟᱸᱡᱚᱢ ᱠᱮᱫ ᱞᱮᱠᱟ, ᱚᱱᱟᱛᱮ ᱩᱯᱨᱤᱭᱟᱹᱭᱤᱡ ᱫᱩᱞᱟᱹᱲᱮᱢ, ᱮᱱᱛᱮ ᱢᱤᱥᱚᱨ ᱫᱤᱥᱚᱢ ᱨᱮ ᱟᱢ ᱦᱚᱸ ᱩᱯᱨᱤᱭᱟᱹᱢ ᱛᱟᱦᱮᱸ ᱠᱟᱱᱟ᱾ ᱢᱮᱱᱮᱫ ᱠᱟᱱ ᱱᱚᱰᱮ ᱩᱯᱨᱤᱭᱟᱹ ᱥᱮ ᱵᱤᱫᱮᱥᱤᱭᱟᱹᱭᱤᱡ ᱟᱵᱚ ᱫᱚ ᱞᱮᱠ ᱠᱟᱱᱟ, ᱩᱱᱠᱩ ᱞᱮᱠᱟ ᱠᱚ ᱫᱩᱞᱟᱹᱲ ᱠᱚ᱾ ᱟᱵᱚᱣᱟᱜ ᱫᱩᱣᱟᱹᱨᱟ ᱥᱮ ᱟᱵᱚᱣᱟᱜ ᱯᱷᱟᱴᱚᱠ ᱨᱮ ᱡᱟᱦᱟᱸᱭ ᱠᱚ ᱦᱤᱡᱩᱜ ᱠᱟᱱ, ᱩᱱᱠᱩ ᱫᱚ ᱫᱩᱞᱟᱹᱲ ᱠᱚ ᱞᱮᱠ ᱠᱟᱱ ᱛᱟᱵᱚᱱᱟ᱾ ᱱᱚᱰᱮ ᱵᱚᱱ ᱧᱮᱞ ᱞᱮᱠᱷᱟᱡ ᱮᱦᱚᱵ ᱥᱮᱫ ᱱᱚᱣᱟ ᱦᱟᱯᱛᱟ ᱨᱮᱭᱟᱜ ᱯᱟᱴ ᱨᱮ ᱢᱮᱱᱮᱫ ᱠᱟᱱᱟ ᱱᱚᱝᱠᱟ ᱞᱮᱠᱟ, ᱛᱤᱱᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱨᱮ, ᱩᱱᱤ ᱡᱟᱣᱜᱮ ᱥᱚᱥᱛᱨᱚ ᱵᱟᱰᱟᱭ ᱠᱚ ᱥᱮ ᱯᱷᱟᱹᱨᱤᱥᱤ ᱥᱟᱫᱩᱠᱤ ᱠᱚ ᱡᱟᱣ ᱜᱮᱠᱚ ᱠᱩᱞᱤ ᱮᱥᱮᱫ ᱫᱮ ᱠᱟᱱ ᱛᱟᱦᱮᱸ ᱠᱟᱱᱟ᱾ ᱟᱭᱢᱟ ᱠᱩᱠᱞᱤ ᱠᱚ ᱫᱚᱦᱚᱣᱟᱭ ᱠᱟᱱ ᱛᱟᱦᱮᱸ ᱠᱟᱱᱟ᱾ ᱩᱱᱠᱩᱣᱟᱜ ᱠᱩᱨᱩᱢᱩᱴᱩ ᱫᱚ ᱱᱚᱣᱟ ᱜᱮ ᱛᱟᱦᱮᱸ ᱠᱟᱱᱟ, ᱡᱤᱥᱩ ᱢᱟᱹᱥᱤ ᱚᱠᱟ ᱞᱮᱠᱟᱛᱮ ᱩᱱᱤᱭᱟᱜ ᱡᱤᱭᱚᱱ ᱨᱮ ᱫᱳᱥ ᱠᱚ ᱥᱮᱸᱫᱽᱨᱟ ᱧᱟᱢ ᱛᱟᱭ᱾ ᱟᱨ ᱚᱱᱠᱟ ᱜᱮ ᱦᱩᱭᱩᱜ ᱠᱟᱱᱟ, ᱢᱟᱨᱠᱩᱥ 12 ᱨᱮᱭᱟᱜ 28 ᱵᱚᱱ ᱧᱮᱞ ᱞᱮᱠᱷᱟᱱ, ᱱᱚᱰᱮ ᱡᱤᱥᱩ ᱢᱟᱹᱥᱤ ᱠᱚ ᱠᱩᱞᱤ ᱫᱮ ᱠᱟᱱ, ᱵᱟᱝᱢᱟ ᱡᱚᱛᱚ ᱠᱷᱚᱱ ᱢᱟᱨᱟᱝᱟᱜ ᱦᱩᱠᱩᱢ ᱫᱚ ᱚᱠᱟᱴᱟᱜ ᱠᱟᱱᱟ ᱢᱮᱱᱛᱮ᱾ ᱟᱫᱚ ᱱᱚᱰᱮ ᱯᱟᱲᱦᱟᱣ ᱟᱸᱡᱚᱢ ᱤᱧ ᱢᱮᱱᱮᱫ ᱠᱟᱱᱟ, ᱢᱟᱨᱠᱩᱥ 12 ᱨᱮᱭᱟᱜ 28 ᱪᱮᱫ ᱮ ᱢᱮᱱᱮᱫ ᱠᱟᱱᱟ ᱱᱚᱰᱮ ᱧᱮᱞ ᱵᱚᱱ᱾ ᱱᱚᱰᱮ ᱱᱚᱝᱠᱟᱭ ᱢᱮᱱᱮᱫ ᱠᱟᱱᱟ, ᱟᱫᱚ ᱥᱚᱥᱛᱚᱨ ᱵᱟᱰᱟᱭ ᱠᱚ ᱢᱩᱫᱽ ᱨᱮᱱ ᱢᱤᱫ ᱦᱚᱲᱮ ᱦᱮᱡ ᱮᱱᱟ ᱟᱨ ᱨᱮᱴᱮ ᱯᱮᱴᱮᱜ ᱠᱟᱱᱮ ᱟᱸᱡᱚᱢ ᱠᱮᱫ ᱠᱚᱣᱟ, ᱟᱨ ᱡᱤᱥᱩ ᱫᱚ ᱵᱮᱥ ᱚᱠᱚᱡ ᱛᱮ ᱨᱚᱲ ᱨᱩᱣᱟᱹᱲᱟᱫ ᱠᱚᱣᱟ᱾ ᱵᱟᱰᱟᱭ ᱠᱟᱛᱮᱭᱮ ᱠᱩᱞᱤ ᱠᱮᱫᱮᱭᱟ, "ᱥᱟᱱᱟᱢ ᱠᱷᱚᱱ ᱯᱟᱹᱦᱤᱞᱟᱜ ᱦᱩᱠᱩᱢ ᱫᱚ ᱚᱠᱟᱴᱟᱜ ᱠᱟᱱᱟ?" ᱡᱤᱥᱩᱭ ᱨᱚᱲ ᱨᱩᱣᱟᱹᱲ ᱠᱮᱫᱟ, "ᱯᱟᱹᱦᱤᱞᱟᱜ ᱫᱚ ᱱᱚᱣᱟ ᱠᱟᱱᱟ, ᱟᱸᱡᱚᱢ ᱢᱮ, ᱮ ᱤᱥᱨᱟᱭᱮᱞ, ᱯᱨᱚᱵᱷᱩ ᱜᱮ ᱟᱢᱨᱮᱱ ᱤᱥᱥᱚᱨ ᱫᱚ, ᱯᱨᱚᱵᱷᱩ ᱫᱚᱭ ᱢᱤᱫ ᱜᱚᱴᱮᱱ ᱜᱮᱭᱟ᱾ ᱟᱨ ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱫᱟᱲᱮ ᱛᱮ ᱪᱤᱠᱟᱹᱭᱮᱢ? ᱫᱩᱞᱟᱹᱲᱮᱢ᱾" ᱱᱚᱜᱼᱚ ᱱᱚᱣᱟ ᱠᱟᱱᱟ ᱯᱟᱹᱦᱤᱞᱟᱜ᱾ ᱟᱨ ᱤᱱᱟᱹ ᱠᱟᱛᱮ ᱢᱮᱱᱮᱫ ᱠᱟᱱᱟ ᱚᱸᱰᱮ 12 ᱨᱮᱭᱟᱜ 30 ᱨᱮ ᱱᱚᱝᱠᱟᱭ ᱢᱮᱱᱮᱫ ᱠᱟᱱᱟ, "ᱟᱨ ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ, ᱟᱢᱟᱜ ᱜᱚᱴᱟ ᱚᱱᱛᱚᱨ ᱛᱮ ᱫᱩᱞᱟᱹᱲᱮᱢ᱾" ᱤᱱᱟᱹ ᱠᱟᱛᱮ ᱞᱟᱦᱟ ᱥᱮᱫ ᱢᱮᱱᱮᱫ ᱠᱟᱱᱟ, "ᱫᱚᱥᱟᱨᱟᱜ ᱫᱚ ᱱᱚᱣᱟ ᱠᱟᱱᱟ, ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱠᱤᱱ ᱠᱷᱚᱱ ᱢᱟᱨᱟᱝ ᱫᱚ ᱡᱟᱦᱟᱱ ᱮᱴᱟᱜ ᱦᱩᱠᱩᱢ ᱵᱟᱹᱱᱩᱜᱼᱟ᱾" ᱱᱚᱰᱮ ᱵᱚᱱ ᱧᱮᱞ ᱠᱮᱫᱟ, ᱡᱤᱥᱩ ᱢᱟᱹᱥᱤ ᱱᱚᱰᱮ ᱨᱚᱲ ᱨᱩᱣᱟᱹᱲᱮᱫ ᱠᱟᱱ ᱵᱟᱨᱭᱟ ᱦᱩᱠᱩᱢ ᱱᱚᱰᱮ ᱮᱢᱚᱜ ᱠᱟᱱ, ᱤᱥᱥᱚᱨ ᱫᱩᱞᱟᱹᱲᱮ ᱟᱨ ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱠᱷᱚᱱ ᱥᱚᱨᱚᱥ ᱫᱚ ᱦᱩᱠᱩᱢ ᱟᱨ ᱵᱟᱝ ᱦᱩᱭ ᱫᱟᱲᱮᱭᱟᱜᱼᱟ᱾ ᱟᱫᱚ ᱵᱚᱱ ᱧᱮᱞᱮᱫ ᱠᱟᱱ ᱢᱟᱱᱚᱛᱟᱱ ᱠᱚ, ᱱᱚᱰᱮ ᱱᱚᱣᱟ ᱦᱟᱯᱛᱟ ᱨᱮᱭᱟᱜ ᱯᱟᱴ ᱵᱚᱱ ᱪᱮᱫ ᱤᱫᱤᱭᱟ ᱞᱟᱦᱟ ᱥᱮᱫ᱾ ᱡᱤᱥᱩ ᱢᱟᱹᱥᱤ ᱪᱮᱫ ᱞᱮᱠᱟ ᱱᱚᱣᱟ ᱫᱩᱞᱟᱹᱲ ᱫᱚ ᱡᱚᱲᱟᱣᱮᱫ ᱠᱟᱱ, ᱤᱥᱥᱚᱨ ᱥᱟᱶᱛᱮ ᱫᱩᱞᱟᱹᱲ ᱥᱮ ᱤᱥᱥᱚᱨ ᱫᱩᱞᱟᱹᱲᱤ, ᱤᱱᱟᱹ ᱠᱟᱛᱮ ᱟᱵᱚ ᱱᱚᱣᱟ ᱫᱷᱟᱹᱨᱛᱤ ᱵᱚᱱ ᱛᱟᱦᱮᱱ ᱠᱟᱱ, ᱟᱵᱚ ᱟᱰᱮ ᱯᱟᱥᱮ ᱨᱮᱱ ᱦᱚᱲ ᱫᱩᱞᱟᱹᱲ᱾ ᱚᱱᱟ ᱫᱩᱞᱟᱹᱲ ᱜᱮ ᱤᱥᱥᱚᱨ ᱟᱨ ᱟᱵᱚ ᱟᱰᱮ ᱯᱟᱥᱮ ᱨᱮᱱ ᱟᱵᱚ ᱜᱮ ᱪᱤᱠᱟ ᱚᱱᱟ ᱤᱥᱥᱚᱨ ᱛᱮ ᱡᱚᱲᱟᱣᱮᱫ ᱵᱚᱱᱟ᱾ ᱤᱥᱥᱚᱨ ᱵᱚᱱ ᱫᱩᱞᱟᱹᱲ ᱠᱟᱱ ᱠᱷᱟᱡ ᱠᱷᱟᱹᱴᱤ ᱜᱮ ᱟᱵᱚ ᱫᱚ ᱟᱵᱚ ᱟᱰᱮ ᱯᱟᱥᱮ ᱵᱚᱱ ᱫᱩᱞᱟᱹᱲ ᱠᱚᱣᱟ᱾ ᱟᱨ ᱡᱩᱫᱤ ᱵᱚᱱ ᱢᱮᱱ ᱠᱷᱟᱡ ᱤᱥᱥᱚᱨ ᱵᱚᱱ ᱫᱩᱞᱟᱹᱲ ᱫᱮ ᱠᱟᱱᱟ ᱟᱨ ᱟᱯᱱᱟᱨ ᱟᱰᱮ ᱯᱟᱥᱮ ᱵᱟᱵᱚ ᱫᱩᱞᱟᱹᱲ ᱫᱮ ᱠᱟᱱ ᱠᱷᱟᱡ, ᱛᱚᱵᱮ ᱫᱚ ᱚᱱᱟ ᱫᱚ ᱵᱟᱝ ᱦᱩᱭᱩᱜ ᱠᱟᱱᱟ ᱫᱩᱞᱟᱹᱲ ᱫᱚ᱾ ᱚᱱᱟᱛᱮ ᱡᱤᱥᱩ ᱢᱟᱹᱥᱤ ᱱᱚᱰᱮ ᱯᱩᱥᱴᱟᱹᱣ ᱠᱮᱫᱟ, ᱤᱥᱥᱚᱨ ᱫᱩᱞᱟᱹᱲᱤ, ᱤᱱᱟᱹ ᱠᱟᱛᱮ ᱟᱢ ᱟᱰᱮ ᱯᱟᱥᱮ ᱨᱮᱱ ᱦᱚᱲ ᱪᱤᱠᱟᱹᱭᱮᱢ? ᱟᱯᱱᱟᱨ ᱞᱮᱠᱟ ᱫᱩᱞᱟᱹᱲ᱾ ᱦᱚᱸ, ᱱᱚᱣᱟ ᱠᱤᱱ ᱠᱟᱱᱟ ᱟᱥᱚᱞ ᱦᱩᱠᱩᱢ ᱱᱚᱰᱮ ᱵᱚᱱ ᱧᱮᱞᱮᱫ ᱠᱟᱱ᱾ ᱟᱫᱚ ᱵᱚᱱ ᱧᱮᱞᱟ ᱞᱟᱦᱟ ᱥᱮᱫ ᱪᱮᱫ ᱮ ᱢᱮᱱᱮᱫ ᱠᱟᱱᱟ ᱱᱚᱣᱟ ᱨᱚᱵᱤᱵᱟᱨ ᱦᱤᱞᱳᱜ ᱯᱟᱴ ᱥᱮ ᱚᱱᱮ ᱵᱚᱱ ᱟᱸᱡᱚᱢ ᱠᱮᱫ ᱞᱮᱠᱟ, ᱚᱱᱛᱚᱨ ᱠᱷᱟᱛᱱᱟᱭ ᱛᱟᱯᱮ᱾ ᱧᱮᱞ ᱠᱮᱭᱟ ᱵᱚᱱ ᱢᱟᱨᱮ ᱱᱤᱭᱚᱢ ᱚᱠᱛᱮ ᱨᱮ ᱢᱤᱢᱤᱫ ᱠᱚᱲᱟ ᱦᱚᱯᱚᱱ ᱫᱚᱠᱚ ᱠᱷᱟᱛᱱᱟ ᱦᱚᱪᱚᱜ ᱠᱟᱱ ᱛᱟᱦᱮᱸ ᱠᱟᱱᱟ᱾ ᱚᱱᱟ ᱫᱚ ᱢᱤᱫᱴᱮᱱ ᱵᱚᱱᱫᱚᱵᱚᱥ ᱨᱮᱭᱟᱜ ᱪᱤᱱᱦᱟᱹ ᱛᱟᱦᱮᱸ ᱠᱟᱱᱟ ᱢᱮᱱᱮᱫ ᱠᱟᱱᱟ ᱱᱚᱰᱮ᱾ ᱱᱚᱣᱟ ᱠᱷᱟᱛᱱᱟ ᱫᱚ ᱵᱚᱱᱫᱚᱵᱚᱥ ᱨᱮᱭᱟᱜ ᱢᱤᱫᱴᱮᱱ ᱪᱤᱱᱦᱟᱹ ᱛᱟᱦᱮᱸ ᱠᱟᱱᱟ, ᱟᱨ ᱚᱱᱟ ᱫᱚ ᱮᱠᱮᱱ ᱵᱟᱦᱨᱮ ᱞᱮᱠᱟᱛᱮ ᱚᱱᱟ ᱫᱚ ᱩᱫᱩᱜ ᱡᱮ ᱵᱚᱱᱫᱚᱵᱚᱥ ᱨᱮᱱ ᱠᱟᱱᱟ ᱵᱚᱱ ᱢᱮᱱᱛᱮ, ᱱᱚᱣᱟ ᱛᱟᱦᱮᱸ ᱠᱟᱱᱟ᱾ ᱢᱮᱱᱠᱷᱟᱱ ᱱᱚᱰᱮ ᱵᱚᱱ ᱧᱮᱞ ᱞᱮᱠᱷᱟᱡ ᱚᱱᱛᱚᱨ ᱠᱷᱟᱛᱱᱟᱭ ᱛᱟᱯᱮ ᱢᱮᱱᱮᱫ ᱠᱟᱱᱟᱭ, ᱚᱱᱛᱚᱨ ᱥᱮ ᱢᱚᱱᱮ ᱚᱱᱛᱚᱨ, ᱟᱵᱚᱣᱟᱜ ᱦᱩᱫᱤᱥ ᱵᱤᱪᱟᱹᱨ ᱠᱚ ᱱᱚᱣᱟ ᱵᱚᱫᱚᱞᱚᱜ ᱡᱟᱹᱨᱩᱲ ᱠᱟᱱ ᱛᱟᱵᱚᱱᱟ᱾ ᱱᱚᱣᱟ ᱫᱷᱟᱹᱨᱛᱤ ᱨᱮᱵᱚᱱ ᱧᱮᱞ ᱠᱟᱜ ᱠᱚᱣᱟ ᱟᱹᱰᱤ ᱟᱭᱢᱟ ᱦᱚᱲ, ᱚᱠᱚᱭ ᱫᱚᱠᱚ ᱢᱮᱱ ᱡᱮ ᱤᱥᱥᱚᱨ ᱵᱷᱚᱠᱛᱤ ᱦᱚᱲ ᱠᱟᱱᱟ ᱠᱚ, ᱟᱨ ᱟᱭᱢᱟ ᱡᱚᱠᱷᱮᱡ ᱫᱚ ᱱᱚᱝᱠᱟ ᱦᱩᱭᱩᱜᱼᱟ, ᱟᱠᱚᱣᱟᱜ ᱦᱚᱲᱢᱚ ᱠᱚ ᱜᱮᱫ ᱠᱚ, ᱪᱤᱨᱚᱭ ᱠᱚ, ᱫᱩᱠ ᱟᱨ ᱦᱟᱨᱠᱮᱛ ᱠᱚ ᱥᱟᱦᱟᱣᱟ, ᱚᱱᱠᱟᱱᱟᱜ ᱜᱷᱚᱴᱚᱱᱟ ᱠᱚᱠᱚ ᱦᱩᱭ ᱦᱚᱪᱚᱭᱟ ᱟᱠᱚᱣᱟᱜ ᱦᱚᱲᱢᱚ ᱨᱮ, ᱵᱟᱝᱢᱟ ᱱᱚᱣᱟ ᱩᱫᱩᱜ ᱞᱟᱹᱜᱤᱫ ᱡᱮ ᱤᱥᱥᱚᱨ ᱠᱚ ᱪᱤᱠᱟᱹᱛᱮ ᱫᱩᱞᱟᱹᱲ ᱫᱮ ᱠᱟᱱᱟ᱾ ᱢᱮᱱᱠᱷᱟᱱ ᱱᱚᱰᱮ ᱤᱥᱥᱚᱨ ᱫᱚᱭ ᱠᱷᱚᱡᱚᱜ ᱠᱟᱱᱟ ᱡᱮ ᱚᱱᱛᱚᱨ ᱪᱤᱠᱟᱹᱭ ᱯᱮ, ᱠᱷᱟᱫᱽᱱᱟᱭ ᱛᱟᱯᱮ᱾ ᱢᱮᱛᱟᱜ ᱢᱮ, ᱚᱱᱛᱚᱨ ᱥᱮ ᱢᱚᱱᱮ ᱨᱮ ᱤᱥᱥᱚᱨ ᱫᱚ ᱴᱷᱟᱹᱭ ᱮᱢᱟ ᱡᱟᱹᱨᱩᱲ ᱠᱟᱱᱟ᱾ ᱟᱢᱟᱜ ᱦᱚᱲᱢᱚ ᱦᱟᱹᱴᱤᱧ ᱨᱮ ᱦᱟᱸᱰᱮ ᱱᱟᱰᱮ ᱜᱮᱫ ᱪᱤᱨᱚ ᱠᱟᱛᱮ, ᱢᱟᱭᱟᱢ ᱡᱚᱨᱚ ᱠᱟᱛᱮ ᱡᱟᱦᱟᱱ ᱯᱚᱨᱦᱚ ᱵᱟᱝ ᱦᱩᱭᱩᱜᱼᱟ, ᱛᱤᱱ ᱫᱷᱟᱹᱵᱤᱡ ᱟᱢᱟᱜ ᱢᱚᱱ ᱚᱱᱛᱚᱨ ᱨᱮ ᱟᱢ ᱤᱥᱥᱚᱨ ᱵᱟᱵᱟ ᱴᱷᱟᱹᱭ ᱵᱟᱢ ᱮᱢᱟᱭ ᱠᱟᱱ ᱥᱮ ᱟᱢ ᱤᱥᱥᱚᱨ ᱵᱟᱢ ᱫᱩᱞᱟᱹᱲ ᱫᱮ ᱠᱟᱱ ᱟᱢᱟᱜ ᱢᱚᱱᱮ ᱞᱮᱠᱟᱛᱮ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ, ᱱᱚᱜᱼᱚᱭ ᱵᱚᱱ ᱜᱟᱞᱢᱟᱨᱟᱜ ᱠᱟᱱ ᱚᱱᱛᱚᱨ ᱠᱷᱟᱛᱱᱟᱭ ᱯᱮ, ᱱᱚᱜᱼᱚ ᱱᱚᱣᱟ ᱫᱚ ᱱᱚᱣᱟ ᱜᱮ ᱵᱩᱡᱷᱟᱹᱣᱮᱫ ᱠᱟᱱᱟ ᱡᱮ ᱤᱥᱥᱚᱨ ᱵᱚᱱ ᱫᱩᱞᱟᱹᱲ ᱫᱮ ᱠᱟᱱ ᱠᱷᱟᱡ ᱟᱵᱚ ᱫᱚ ᱯᱩᱨᱟᱹ ᱡᱤᱣᱤ ᱛᱮ, ᱯᱩᱨᱟᱹ ᱫᱟᱲᱮ ᱛᱮ, ᱜᱚᱴᱟ ᱢᱚᱱᱮ ᱛᱮᱵᱚᱱ ᱫᱩᱞᱟᱹᱲᱮ᱾ ᱱᱚᱝᱠᱟ ᱫᱚ ᱟᱞᱚ ᱮᱠᱮᱱ ᱡᱮ ᱦᱚᱲ ᱴᱷᱮᱱ ᱩᱫᱩᱜ ᱞᱟᱹᱜᱤᱫ ᱫᱚ ᱵᱟᱝ, ᱵᱤᱪᱠᱚᱢ ᱵᱷᱤᱛᱨᱤ ᱢᱚᱱ ᱠᱷᱚᱱ ᱚᱱᱮ ᱚᱱᱟᱜᱮ ᱱᱚᱰᱮ ᱫᱚ ᱯᱩᱥᱴᱟᱹᱣ ᱦᱚᱪᱚᱭᱮᱫ ᱠᱟᱱᱟ ᱚᱱᱛᱚᱨ ᱠᱷᱟᱛᱱᱟᱭ ᱵᱟᱵᱚᱫ ᱛᱮᱫᱚ᱾ ᱢᱮᱱᱮᱫ ᱠᱟᱱᱟᱭ, ᱤᱥᱥᱚᱨᱮ ᱠᱤᱨᱤᱭᱟᱹ ᱟᱠᱟᱫ ᱫᱤᱥᱚᱢᱮ ᱮᱢᱟ ᱠᱚ ᱠᱟᱱᱟ᱾ ᱱᱚᱜᱼᱚ ᱱᱚᱣᱟ ᱢᱤᱫᱴᱮᱱ ᱵᱚᱱᱫᱚᱵᱟᱥ ᱵᱚᱱ ᱧᱟᱢᱮᱫ ᱠᱟᱱ, ᱛᱤᱱᱨᱮ ᱤᱥᱨᱟᱭᱮᱞᱤ ᱠᱚ ᱠᱷᱚᱱ ᱢᱟᱲᱟᱝ ᱨᱮ ᱤᱥᱥᱚᱨ ᱫᱚ ᱪᱮᱫ ᱪᱤᱠᱟᱹ ᱠᱟᱜ, ᱱᱚᱣᱟᱭ ᱜᱚᱜ ᱟᱠᱟᱫ ᱛᱟᱦᱮᱸ ᱠᱟᱱ᱾ ᱟᱵᱨᱟᱦᱟᱢ ᱵᱚᱱ ᱢᱮᱱ ᱠᱮ, ᱤᱥᱟᱦᱟᱠ, ᱡᱟᱠᱚᱵ, ᱱᱩᱠᱩ ᱠᱚ ᱛᱟᱞᱟᱨᱮ ᱵᱚᱱᱫᱚᱵᱚᱥ ᱮ ᱫᱚᱦᱚ ᱟᱠᱟᱫ ᱛᱟᱦᱮᱸ᱾ ᱟᱨ ᱚᱱᱮ ᱚᱱᱟ ᱵᱚᱱᱫᱚᱵᱚᱥ ᱜᱮ ᱤᱥᱨᱟᱭᱮᱞ ᱠᱚᱦᱚᱸ ᱤᱥᱥᱚᱨ ᱫᱚ ᱮᱢᱟ ᱠᱚᱭ ᱢᱮᱱᱮᱫ ᱠᱟᱱ, ᱚᱱᱟ ᱵᱚᱱᱫᱚᱵᱚᱥ ᱯᱩᱨᱟᱹᱜ ᱡᱮᱢᱚᱱ᱾ ᱟᱫᱚ ᱱᱚᱰᱮ ᱯᱟᱲᱦᱟᱣ ᱤᱧ ᱢᱮᱱᱮᱫ ᱠᱟᱱᱟ, ᱰᱤᱴᱳᱱᱚᱢᱤ 10 ᱨᱮᱭᱟᱜ 14 ᱠᱷᱚᱱ 16 ᱱᱚᱰᱮᱧ ᱯᱟᱲᱦᱟᱣ ᱟᱸᱡᱚᱢ ᱵᱚᱱᱟ᱾ 10 ᱨᱮᱭᱟᱜ ᱤᱧ ᱯᱟᱲᱦᱟᱣ, 10 ᱨᱮᱭᱟᱜ 14 ᱠᱷᱚᱱ ᱤᱧ ᱯᱟᱲᱦᱟᱣ ᱟᱸᱡᱚᱢ ᱵᱚᱱᱟ᱾ ᱤᱱᱟᱹᱠᱷᱟᱱ ᱱᱚᱰᱮ ᱵᱚᱱ ᱯᱩᱥᱴᱟᱹᱣ ᱧᱚᱜᱟ, 10 ᱨᱮᱭᱟᱜ 14, 15 ᱟᱨ 16᱾ ᱟᱸᱡᱚᱢ ᱛᱟᱵᱚᱱ ᱯᱮ, ᱱᱚᱰᱮ ᱢᱮᱱᱮᱫ ᱠᱟᱱᱟ, ᱱᱚᱰᱮ ᱢᱮᱱᱫᱟ ᱱᱚᱝᱠᱟ ᱞᱮᱠᱟ, "ᱵᱟᱰᱟᱭ ᱢᱮ, ᱯᱨᱚᱵᱷᱩ ᱟᱢᱨᱮᱱ ᱤᱥᱥᱚᱨᱟᱜ ᱠᱟᱱᱟ ᱥᱮᱨᱢᱟ ᱟᱨ ᱥᱮᱨᱢᱟ ᱠᱚ ᱨᱮᱭᱟᱜ ᱥᱮᱨᱢᱟ, ᱟᱨ ᱯᱨᱤᱛᱷᱤᱢᱤ ᱦᱚᱸ ᱚᱱᱟᱨᱮ ᱢᱮᱱᱟᱜ ᱥᱟᱱᱟᱢᱟᱜ ᱥᱩᱫᱷᱟᱹ᱾ ᱮᱱ ᱨᱮᱦᱚᱸ ᱯᱨᱚᱵᱷᱩ ᱫᱚ ᱟᱢᱨᱮᱱ ᱦᱟᱯᱲᱟᱢ ᱠᱚ ᱵᱟᱹᱥᱩᱛᱟᱜ ᱠᱚᱛᱮᱭᱮ ᱫᱩᱞᱟᱹᱲ ᱠᱮᱫ ᱠᱚᱣᱟ, ᱟᱨ ᱩᱱᱠᱩ ᱛᱟᱭᱚᱢ ᱩᱱᱠᱩ ᱨᱮᱱ ᱵᱚᱸᱥ ᱠᱚ, ᱢᱮᱛᱟᱜ ᱢᱮ ᱟᱯᱮ ᱜᱮ, ᱦᱮᱸ, ᱟᱯᱮ ᱜᱮ ᱥᱟᱱᱟᱢ ᱡᱟᱹᱛ ᱠᱚ ᱢᱚᱫᱽ ᱠᱷᱚᱱᱮ ᱵᱟᱪᱷᱟᱣ ᱠᱮᱫ ᱯᱮᱭᱟ᱾ ᱛᱮᱦᱮᱧ ᱧᱮᱞᱚᱜ ᱠᱟᱱ ᱞᱮᱠᱟᱜᱮ ᱟᱯᱮᱭᱟᱜ ᱢᱚᱱ ᱨᱮᱭᱟᱜ ᱠᱷᱟᱛᱱᱟᱜ ᱮᱸᱰᱮᱠᱷᱟᱱ ᱠᱷᱟᱛᱱᱟᱭ ᱯᱮ, ᱟᱯᱮᱭᱟᱜ ᱦᱚᱴᱚᱜ ᱫᱚ ᱟᱨ ᱟᱞᱚᱯᱮ ᱠᱮᱴᱮᱡ ᱛᱟᱯᱮᱭᱟ᱾" ᱱᱚᱣᱟ ᱤᱭᱟᱹᱛᱮ ᱢᱮᱱᱮᱫ ᱠᱟᱱᱟ, ᱛᱮᱦᱮᱧ ᱫᱚ ᱤᱥᱨᱟᱭᱮᱞᱤ ᱠᱚ ᱤᱥᱥᱚᱨ ᱫᱚ ᱦᱩᱠᱩᱢ ᱮᱢᱟᱜ ᱠᱚ ᱠᱷᱟᱱ ᱠᱷᱟᱡ, ᱩᱱᱠᱩ ᱫᱚ ᱚᱱᱟ ᱦᱩᱠᱩᱢ ᱫᱚ ᱵᱟᱠᱚ ᱵᱟᱛᱟᱣᱮᱫ ᱠᱟᱱ᱾ ᱵᱩᱡᱽ ᱠᱚ, ᱟᱠᱚᱣᱟᱜ ᱢᱚᱱᱮ ᱡᱚᱝ ᱞᱮᱠᱟ ᱠᱚ ᱠᱟᱹᱢᱤ ᱠᱟᱱ ᱛᱟᱦᱮᱸᱫ᱾ ᱡᱟᱦᱟᱸ ᱛᱮ ᱩᱱᱠᱩ ᱠᱷᱟᱛᱱᱟᱭ ᱠᱚ ᱛᱟᱦᱮᱸ ᱠᱟᱱ ᱨᱮᱦᱚᱸ, ᱢᱮᱱᱠᱷᱟᱱ ᱩᱱᱠᱩ ᱫᱚ ᱟᱠᱚ ᱢᱚᱱᱮ ᱞᱮᱠᱟ ᱠᱚ ᱠᱟᱹᱢᱤᱭᱮᱫ ᱠᱟᱱ ᱛᱟᱦᱮᱸ ᱠᱟᱱᱟ᱾ ᱚᱱᱟᱛᱮ ᱤᱥᱥᱚᱨ ᱫᱚᱭ ᱢᱮᱱᱮᱫ ᱠᱟᱱᱟ, ᱟᱯᱮᱭᱟᱜ ᱢᱚᱱ ᱚᱱᱛᱚᱨ ᱪᱤᱠᱟᱹᱭ ᱯᱮ, ᱠᱷᱟᱛᱱᱟᱭ ᱯᱮ᱾ ᱚᱱᱟ ᱢᱚᱛᱞᱚᱵ ᱱᱚᱣᱟ ᱜᱮ ᱦᱩᱭᱩᱜ ᱠᱟᱱᱟ, ᱵᱚᱞᱮ ᱤᱥᱥᱚᱨ ᱪᱤᱠᱟᱹᱭ ᱯᱮ, ᱵᱟᱛᱟᱣ ᱯᱮ᱾ ᱤᱥᱥᱚᱨ ᱪᱮᱫ ᱮ ᱢᱮᱱᱮᱫ ᱠᱟᱱᱟ, ᱚᱱᱟ ᱞᱮᱠᱟ ᱛᱟᱲᱟᱢ ᱯᱮ᱾ ᱱᱚᱰᱮ ᱢᱮᱱᱮᱫ ᱠᱟᱱᱟ, ᱟᱯᱮᱭᱟᱜ ᱦᱚᱴᱚᱜ ᱫᱚ ᱟᱞᱚᱯᱮ ᱠᱮᱴᱮᱡ ᱛᱟᱯᱮ᱾ ᱧᱮᱞ ᱫᱟᱵᱚᱱ, ᱡᱟᱦᱟᱸ ᱛᱤᱱᱟᱹᱜ ᱩᱱᱠᱩ ᱵᱚᱱᱫᱚᱵᱚᱥ ᱨᱮᱭᱟᱜ ᱪᱤᱱᱦᱟᱹ ᱩᱱᱠᱩ ᱠᱚ ᱥᱚᱫᱚᱨᱮᱫ ᱠᱟᱱ ᱛᱟᱦᱮᱸ ᱠᱟᱱ ᱠᱷᱟᱛᱱᱟ ᱠᱟᱛᱮ, ᱮᱱ ᱨᱮᱦᱚᱸ ᱩᱱᱠᱩ ᱫᱚ ᱟᱠᱚ ᱦᱚᱴᱚᱜ ᱫᱚᱠᱚ ᱪᱤᱠᱟ ᱠᱮᱫᱟ? ᱠᱮᱴᱮᱡ ᱟᱠᱟᱫ ᱛᱟᱦᱮᱸ ᱠᱟᱱᱟ᱾ ᱢᱮᱛᱟᱜ ᱢᱮ, ᱤᱥᱚᱨᱟᱜ ᱦᱩᱠᱩᱢ ᱞᱮᱠᱟ ᱩᱱᱠᱩ ᱫᱚ ᱵᱟᱠᱚ ᱪᱟᱞᱟᱜ ᱠᱟᱱ ᱛᱟᱦᱮᱸ ᱠᱟᱱᱟ᱾ ᱟᱨ ᱚᱱᱟ ᱛᱮᱜᱮ ᱤᱥᱚᱨ ᱫᱚᱭ ᱠᱷᱚᱡᱚᱜ ᱠᱟᱱᱟ ᱡᱮ ᱚᱱᱛᱚᱨ ᱪᱤᱠᱟᱭ ᱯᱮ? ᱠᱷᱟᱛᱱᱟᱭ ᱛᱟᱯᱮ, ᱢᱚᱱ ᱚᱱᱛᱚᱨ ᱠᱷᱟᱛᱱᱟᱭ ᱛᱟᱯᱮ᱾ ᱮᱠᱮᱱ ᱵᱟᱦᱨᱮ ᱧᱮᱞᱚᱜ ᱞᱟᱹᱜᱤᱫ ᱫᱚ ᱵᱟᱝ, ᱦᱚᱲᱢᱚ ᱦᱟᱹᱴᱤᱧ ᱦᱟᱸᱰᱮ ᱱᱟᱰᱮ ᱜᱮᱫ ᱪᱤᱨᱚ ᱠᱟᱛᱮ, ᱢᱟᱭᱟᱢ ᱡᱚᱨᱚ ᱠᱟᱛᱮ ᱤᱥᱚᱨᱮᱢ ᱫᱩᱞᱟᱹᱲ ᱫᱮ, ᱚᱱᱟ ᱫᱚ ᱵᱟᱭ ᱠᱷᱚᱡᱚᱜ ᱠᱟᱱᱟ᱾ ᱢᱮᱛᱠᱚᱢ ᱟᱢᱟᱜ ᱢᱚᱱ ᱚᱱᱛᱚᱨ ᱡᱮᱢᱚᱱ ᱤᱥᱚᱨ ᱥᱟᱶᱛᱮ ᱪᱤᱠᱟ ᱡᱚᱲᱟᱜ ᱢᱟ᱾ ᱤᱥᱚᱨ ᱟᱢ ᱫᱚ ᱢᱚᱱᱮ ᱚᱱᱛᱚᱨ ᱠᱷᱚᱱ ᱪᱤᱠᱟᱹᱭ ᱫᱩᱞᱟᱹᱲᱤ᱾ ᱚᱱᱮ ᱵᱚᱱ ᱯᱟᱲᱦᱟᱣ ᱠᱮᱫ ᱞᱮᱠᱟ, ᱢᱟᱨᱠᱩᱥ 12 ᱨᱮᱭᱟᱜ 28 ᱠᱷᱚᱱ ᱵᱚᱱ ᱯᱟᱲᱦᱟᱣ ᱠᱮᱫ ᱞᱮᱠᱟ, ᱤᱥᱚᱨ ᱫᱚ ᱫᱩᱞᱟᱹᱲᱮᱢ ᱪᱮᱫ ᱞᱮᱠᱟ? ᱜᱚᱴᱟ ᱢᱚᱱᱮᱛᱮ, ᱜᱚᱴᱟ ᱫᱟᱲᱮᱛᱮ, ᱜᱚᱴᱟ ᱡᱤᱣᱤᱛᱮ᱾ ᱟᱨ ᱤᱱᱟᱹ ᱠᱟᱛᱮ ᱟᱢ ᱟᱰᱮ ᱯᱟᱥᱮᱱ ᱦᱚᱲ ᱟᱯᱱᱟᱨ ᱞᱮᱠᱟ ᱪᱤᱠᱟᱹᱭᱮᱢ? ᱫᱩᱞᱟᱹᱲᱮᱢ᱾ ᱦᱚᱸᱜᱼᱚ ᱱᱚᱣᱟ ᱠᱟᱱᱟ ᱡᱚᱛᱚ ᱢᱟᱨᱟᱝ ᱦᱩᱠᱩᱢ᱾ ᱟᱨ ᱤᱥᱨᱟᱭᱮᱞᱤ ᱠᱚ ᱱᱚᱰᱮ ᱫᱚ ᱩᱱᱤ ᱤᱥᱚᱨ ᱜᱮ ᱚᱠᱚᱭ ᱦᱩᱠᱩᱢ ᱟᱠᱟᱫ, ᱩᱱᱤ ᱠᱚ ᱪᱤᱠᱟᱹᱭ ᱠᱟᱱᱟ? ᱵᱮᱵᱟᱛᱟᱣ᱾ ᱚᱱᱟᱛᱮ ᱤᱥᱚᱨ ᱱᱚᱰᱮ ᱢᱮᱱᱮᱫ ᱠᱟᱱ, ᱟᱯᱮ ᱫᱚ ᱪᱤᱠᱟᱹᱭ ᱯᱮ? ᱢᱚᱱ ᱚᱱᱛᱚᱨ ᱠᱷᱟᱛᱱᱟᱭ ᱯᱮ᱾ ᱢᱤᱢᱤᱫ ᱠᱚᱲᱟ ᱦᱚᱯᱚᱱ ᱫᱚᱠᱚ ᱠᱷᱟᱛᱱᱟᱣ ᱠᱟᱱ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱩᱱᱠᱩ ᱦᱚᱴᱚᱜ ᱫᱚ ᱪᱤᱠᱟᱹ ᱠᱮᱴᱮᱡ ᱠᱟᱫᱟ, ᱵᱟᱠᱚ ᱵᱟᱛᱟᱣᱮᱫ ᱠᱟᱱᱟ ᱤᱥᱚᱨ ᱠᱟᱛᱷᱟ᱾ ᱚᱱᱟᱛᱮ ᱤᱥᱚᱨ ᱠᱷᱚᱡᱚᱜ ᱠᱟᱱᱟ, ᱟᱯᱮᱭᱟᱜ ᱢᱚᱱ ᱪᱤᱠᱟᱹᱭ ᱯᱮ? ᱠᱷᱟᱛᱱᱟᱭ ᱛᱟᱯᱮ᱾ ᱟᱨ ᱛᱮᱦᱮᱧ ᱟᱵᱚ ᱞᱟᱹᱜᱤᱫ ᱱᱚᱣᱟ ᱠᱟᱛᱷᱟ ᱫᱚ ᱠᱟᱱᱟ ᱡᱮ ᱟᱵᱚ ᱫᱚ ᱢᱚᱱ ᱚᱱᱛᱚᱨ ᱵᱚᱱ ᱪᱤᱠᱟᱹᱭ ᱢᱟ? ᱠᱷᱟᱛᱱᱟᱭ ᱟᱵᱚᱱ᱾ ᱢᱮᱛᱟᱜ ᱢᱮ, ᱤᱥᱚᱨᱟᱜ ᱵᱚᱱ ᱵᱟᱛᱟᱣ, ᱤᱥᱚᱨ ᱵᱚᱱ ᱫᱩᱞᱟᱹᱲᱤ᱾ ᱚᱱᱟᱛᱮ ᱱᱚᱰᱮ ᱢᱮᱱᱮᱫ ᱠᱟᱱ ᱞᱮᱠᱟ ᱡᱮ ᱮᱠᱮᱱ ᱟᱵᱚ ᱫᱚ ᱵᱟᱨᱦᱮ ᱞᱮᱠᱟᱛᱮ ᱟᱞᱚᱵᱚᱱ ᱫᱮᱠᱷᱟᱣ ᱥᱮ ᱩᱫᱩᱜᱚᱜ ᱢᱟ, ᱵᱤᱪᱠᱚᱢ ᱵᱷᱤᱛᱨᱤ ᱢᱚᱱ ᱠᱷᱚᱡ᱾ ᱢᱮᱱᱫᱟ ᱱᱚᱰᱮ ᱱᱚᱝᱠᱟ ᱞᱮᱠᱟ, ᱤᱥᱚᱨ ᱫᱚ ᱢᱚᱱᱮ ᱚᱱᱛᱚᱨ ᱨᱮᱭᱟᱜ ᱠᱷᱟᱛᱱᱟᱭ ᱠᱷᱚᱡᱚᱜ ᱠᱟᱱ, ᱟᱨ ᱱᱤᱛ ᱦᱚᱸ ᱚᱱᱟ ᱫᱚᱭ ᱠᱷᱚᱡᱚᱜ ᱠᱟᱱ ᱜᱮᱭᱟ᱾ ᱟᱭᱢᱟ ᱡᱚᱠᱷᱮᱡ ᱫᱚᱵᱚᱱ ᱢᱮᱱᱟ, ᱦᱮᱸ, ᱤᱧ ᱫᱚ ᱤᱥᱟᱹᱭ ᱠᱟᱹᱱᱟᱹᱧ ᱥᱮ ᱮᱰᱵᱷᱮᱱᱴᱤᱥᱴ ᱠᱟᱹᱱᱟᱹᱧ ᱥᱮ ᱤᱥᱟᱹᱭ ᱚᱠᱚᱭ ᱦᱩᱠᱩᱢᱤᱧ ᱫᱚᱦᱚᱭᱮᱫ ᱠᱟᱱᱟ, ᱢᱮᱱᱠᱷᱟᱱ ᱟᱭᱢᱟ ᱡᱚᱠᱷᱮᱡ ᱟᱵᱚᱣᱟᱜ ᱡᱤᱭᱚᱱ ᱨᱮ ᱚᱱᱟ ᱫᱚ ᱵᱟᱝ ᱧᱮᱞᱚᱜ ᱠᱟᱱᱟ᱾ ᱤᱥᱚᱨ ᱫᱚᱭ ᱠᱷᱚᱡᱚᱜ ᱠᱟᱱᱟ ᱥᱟᱹᱨᱤ ᱢᱚᱱ ᱛᱮ ᱩᱱᱤ ᱵᱚᱱ ᱪᱤᱠᱟᱹᱭ? ᱫᱩᱞᱟᱹᱲ᱾ ᱦᱮᱸ ᱥᱮ ᱵᱟᱝ? ᱟᱨ ᱩᱱᱤ ᱢᱮᱱᱮᱫ ᱠᱟᱱ ᱞᱮ, ᱟᱯᱮᱭᱟᱜ ᱦᱚᱴᱚᱜ ᱫᱚ ᱟᱞᱚᱯᱮ ᱠᱮᱴᱮᱡ ᱛᱟᱯᱮᱭᱟ᱾ ᱟᱢ ᱡᱚᱠᱷᱮᱡ ᱵᱟᱰᱟᱭ ᱠᱟᱛᱮ ᱫᱤᱠᱷᱤ ᱛᱮᱵᱚᱱ ᱪᱤᱠᱟᱹ ᱵᱮᱵᱟᱛᱟᱣ ᱫᱟᱵᱚᱱ᱾ ᱦᱮᱸ, ᱟᱭᱢᱟ ᱡᱚᱠᱷᱮᱡ ᱦᱩᱭᱩᱜ ᱠᱟᱱᱟ ᱚᱱᱠᱟ, ᱤᱥᱚᱨ ᱫᱚ ᱥᱟᱱᱟᱢᱟᱜ ᱞᱟᱹᱭ ᱥᱚᱫᱚᱨ ᱟᱠᱟᱫ ᱵᱚᱱᱟ, ᱢᱮᱱᱠᱷᱟᱱ ᱮᱱᱦᱚᱸ ᱟᱫᱚ ᱱᱤᱛ ᱫᱚ ᱟᱵᱚᱣᱟᱜ ᱥᱩᱵᱤᱫᱷᱟ ᱞᱮᱠᱟ ᱵᱚᱱ ᱠᱟᱹᱢᱤᱭᱮᱫ ᱠᱟᱱᱟ ᱟᱨ ᱟᱵᱚᱣᱟᱜ ᱰᱷᱤᱴ ᱛᱮ ᱦᱚᱴᱚᱜ ᱠᱮᱴᱮᱡ ᱠᱟᱛᱮ ᱟᱵᱚᱣᱟᱜ ᱞᱮᱠᱟ ᱵᱚᱱ ᱪᱟᱞᱟᱜ ᱠᱟᱱᱟ᱾ ᱚᱱᱟ ᱫᱚ ᱱᱚᱰᱮ ᱢᱮᱱᱮᱫ ᱠᱟᱱᱟ, ᱤᱥᱚᱨ ᱡᱩᱫᱤ ᱛᱮᱦᱮᱧ ᱟᱢᱟᱜ ᱠᱟᱹᱭ ᱠᱚ ᱤᱠᱟᱹ ᱟᱠᱟᱫ ᱛᱟᱢ ᱠᱷᱟᱱ, ᱤᱥᱚᱨᱟᱜ ᱫᱟᱭᱟ ᱪᱮᱫ ᱞᱮᱠᱟᱢ ᱵᱩᱡᱷᱟᱹᱣ ᱮᱫᱟ? ᱟᱹᱰᱤ ᱢᱟᱨᱟᱝ ᱠᱩᱠᱞᱤ ᱛᱮᱦᱮᱧ, ᱦᱮᱸ ᱥᱮ ᱵᱟᱝ? ᱤᱥᱚᱨ ᱫᱚᱭ ᱠᱷᱚᱡᱚᱜ ᱠᱟᱱᱟ ᱟᱵᱚᱣᱟᱜ ᱢᱚᱱᱮ ᱚᱱᱛᱚᱨ ᱡᱮᱢᱚᱱ ᱯᱷᱮᱨᱟᱜ ᱛᱟᱵᱚᱱ, ᱵᱚᱫᱚᱞ ᱛᱟᱵᱚᱱ᱾ ᱟᱨ ᱱᱚᱰᱮ ᱱᱚᱣᱟ ᱠᱩᱠᱞᱤ ᱫᱚᱦᱚ ᱠᱟᱱᱟ ᱛᱮᱦᱮᱧᱟᱜ ᱯᱟᱴ ᱨᱮ, ᱢᱮᱱᱫᱟᱭ ᱨᱚᱵ ᱦᱤᱞᱳᱜ ᱯᱟᱴ ᱨᱮ, ᱤᱥᱚᱨ ᱫᱚ ᱟᱢᱟᱜ ᱠᱟᱹᱭ ᱠᱚ ᱤᱠᱟᱹ ᱟᱠᱟᱫ ᱛᱟᱢ ᱠᱷᱟᱱ, ᱤᱥᱚᱨᱟᱜ ᱫᱟᱭᱟ ᱪᱮᱫ ᱞᱮᱠᱟᱢ ᱵᱩᱡᱷᱟᱹᱜ ᱠᱟᱱᱟ? ᱤᱧᱟᱹᱜ ᱡᱩᱫᱤᱧ ᱨᱚᱲ ᱠᱷᱟᱡ, ᱤᱧ ᱫᱚ ᱱᱚᱣᱟ ᱜᱤᱧ ᱢᱮᱱ ᱫᱟᱲᱮᱭᱟᱜᱼᱟ, ᱤᱥᱚᱨ ᱫᱚ ᱤᱧᱟᱹᱜ ᱠᱟᱹᱭ ᱤᱠᱟᱹᱣ ᱠᱟᱜᱼᱟ, ᱚᱱᱟ ᱛᱮᱜᱮ ᱡᱤᱣᱮᱫ ᱢᱤᱱᱟᱹᱧᱟ ᱛᱮᱦᱮᱧ ᱦᱚᱸ᱾ ᱟᱹᱛ ᱟᱨ ᱚᱯᱥᱚᱨ ᱤᱢᱟᱹᱧ ᱠᱟᱱᱟ ᱤᱥᱥᱚᱨ ᱫᱚ ᱡᱟᱣᱜᱮ, ᱡᱮᱢᱚᱱ ᱩᱱᱤᱭᱟᱜ ᱦᱚᱨᱤᱧ ᱛᱟᱲᱟᱢ, ᱩᱱᱤ ᱟᱞᱚᱧ ᱵᱮᱵᱟᱛᱟᱣ, ᱵᱤᱪᱠᱚᱢ ᱩᱱᱤᱭᱟᱜ ᱢᱚᱱᱮ ᱡᱚᱝ ᱞᱮᱠᱟᱧ ᱛᱟᱲᱟᱢ᱾ ᱱᱚᱜᱼᱚ ᱱᱚᱝᱠᱟᱛᱮ ᱤᱧ ᱵᱩᱡᱷᱟᱹᱣ ᱠᱟᱱᱟ ᱵᱚᱞᱮ ᱤᱥᱥᱚᱨ ᱪᱤᱠᱟᱹᱣ ᱠᱟᱹᱫᱟᱹᱧ, ᱤᱧᱟᱹᱜ ᱫᱚᱭ ᱤᱠᱟᱹᱣ ᱠᱟᱜᱼᱟ ᱟᱨ ᱩᱱᱤ ᱫᱚ ᱟᱭᱟᱜ ᱫᱟᱭᱟ ᱨᱮ ᱫᱚᱦᱚ ᱠᱟᱹᱫᱤᱧᱟ᱾ ᱟᱨ ᱤᱧ ᱟᱥᱚᱜ ᱠᱟᱱᱟ ᱯᱟᱥᱮᱡ ᱟᱯᱮ ᱠᱚᱦᱚᱸ ᱚᱱᱟ ᱜᱮᱯᱮ ᱢᱮᱱ ᱫᱟᱲᱮᱭᱟᱜᱼᱟ, ᱠᱟᱹᱭ ᱢᱟᱱᱣᱟ ᱠᱟᱱᱟ ᱵᱚᱱ, ᱠᱟᱹᱭᱟᱹᱜ ᱠᱟᱱᱟ ᱵᱚᱱ, ᱢᱮᱱᱠᱷᱟᱱ ᱤᱥᱥᱚᱨ ᱫᱚᱭ ᱫᱟᱭᱟ ᱟᱠᱟᱫ ᱵᱚᱱᱟ, ᱡᱤᱣᱮᱫ ᱢᱮᱱᱟᱜ ᱵᱚᱱᱟ᱾ ᱟᱨ ᱤᱥᱥᱚᱨ ᱠᱷᱚᱡᱚᱜ ᱠᱟᱱᱟ ᱡᱟᱣᱜᱮ ᱟᱵᱚ ᱫᱚ ᱟᱨᱦᱚᱸ ᱤᱥᱥᱚᱨᱟᱜ ᱦᱚᱨ ᱨᱮᱵᱚᱱ ᱛᱟᱦᱮᱱ ᱟᱨ ᱵᱚᱱ ᱛᱟᱲᱟᱢ, ᱩᱱᱤᱭᱟᱜ ᱵᱚᱱ ᱵᱟᱛᱟᱣ ᱢᱟ᱾ ᱚᱱᱟᱛᱮ ᱫᱮᱞᱟ ᱵᱚᱱ ᱢᱚᱱ ᱚᱱᱛᱚᱨ ᱛᱮ ᱤᱥᱥᱚᱨ ᱵᱚᱱ ᱫᱩᱞᱟᱹᱲ ᱢᱟ᱾ ᱟᱨ ᱚᱱᱠᱟ ᱞᱮᱠᱟᱛᱮ ᱤᱥᱥᱚᱨ ᱥᱟᱶᱛᱮ ᱡᱚᱲᱟᱣ ᱵᱚᱱ ᱛᱟᱦᱮᱱ, ᱚᱠᱟ ᱵᱚᱱᱫᱚᱵᱚᱥ ᱥᱮ ᱵᱟᱸᱫᱷᱟᱣ ᱞᱮᱫ, ᱚᱱᱟ ᱫᱚ ᱪᱤᱠᱟ ᱯᱩᱨᱟᱹᱜ ᱢᱟ᱾ ᱚᱱᱟ ᱡᱟᱭᱡᱩᱜᱽ ᱨᱮᱭᱟᱜ ᱵᱚᱱᱫᱚᱵᱚᱥ ᱵᱚᱱ ᱢᱮᱱ ᱠᱮ ᱱᱤᱛᱚᱜ ᱫᱚ, ᱢᱟᱱᱮ ᱡᱤᱥᱩ ᱢᱟᱹᱥᱤ ᱟᱹᱰᱤ ᱩᱥᱟᱹᱨᱟᱭ ᱦᱤᱡᱩᱜ ᱦᱟᱸᱜ ᱟᱡ ᱨᱮᱱ ᱠᱚ ᱤᱫᱤ ᱞᱟᱹᱜᱤᱫ᱾ ᱱᱤᱛᱚᱜ ᱫᱚ ᱚᱱᱟ ᱦᱚᱲᱢᱚ ᱞᱮᱠᱟᱛᱮ ᱚᱱᱟ ᱠᱷᱟᱛᱱᱟ ᱨᱮᱭᱟᱜ ᱡᱟᱹᱨᱩᱲ ᱫᱚ ᱵᱟᱹᱱᱩᱜᱼᱟ᱾ ᱵᱤᱪᱠᱚᱢ ᱢᱚᱱ ᱚᱱᱛᱚᱨ ᱡᱮᱢᱚᱱ ᱤᱥᱥᱚᱨ ᱦᱩᱠᱩᱢ ᱠᱚ, ᱤᱥᱥᱚᱨ ᱫᱩᱞᱟᱹᱲᱮᱢ ᱟᱨ ᱟᱢ ᱟᱰᱮ ᱯᱟᱥᱮ ᱨᱮᱱ ᱟᱯᱱᱟᱨ ᱞᱮᱠᱟ ᱫᱩᱞᱟᱹᱲᱮᱢ, ᱱᱚᱜᱼᱚ ᱱᱚᱣᱟ ᱠᱚᱫᱚ ᱪᱤᱠᱟ ᱟᱵᱚᱣᱟᱜ ᱢᱚᱱ ᱚᱱᱛᱚᱨ ᱨᱮ ᱛᱟᱦᱮᱸ ᱠᱟᱱ ᱛᱟᱦᱮᱱ ᱢᱟ᱾ ᱯᱟᱥᱴᱚᱨ ᱠᱤᱥᱠᱩ, ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ, ᱪᱮᱫᱟᱜ ᱡᱮ ᱟᱹᱰᱤ ᱱᱟᱯᱟᱭᱮ ᱞᱟᱹᱭ ᱵᱩᱡᱷᱟᱹᱣᱟᱫ ᱵᱚᱱᱟ᱾ ᱟᱨ ᱱᱤᱛᱚᱜ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱨᱮᱭᱟᱜ ᱯᱟᱴ ᱨᱮ᱾ ᱟᱨ ᱱᱮᱰᱮ ᱵᱚᱦᱚᱜ ᱠᱟᱛᱷᱟ ᱫᱚᱭ ᱢᱮᱱᱮᱫ ᱠᱟᱱᱟ, ᱵᱤᱫᱮᱥᱤᱭᱟᱹᱭᱤᱡ ᱫᱩᱞᱟᱹᱲᱮᱢ᱾ ᱟᱫᱚ ᱵᱤᱫᱮᱥᱤᱭᱟᱹᱭᱤᱡ ᱫᱚ ᱪᱮᱫ ᱞᱮᱠᱟ ᱫᱩᱞᱟᱹᱲᱤ ᱦᱩᱭᱩᱜᱼᱟ? ᱟᱨ ᱚᱱᱟ ᱵᱤᱥᱚᱭ ᱛᱮᱫᱚᱭ ᱞᱟᱹᱭ ᱵᱩᱡᱷᱟᱹᱣ ᱵᱚᱱᱟ ᱟᱵᱚ ᱛᱟᱞᱟᱨᱮ ᱢᱟᱦᱟᱥᱚᱭ ᱥᱚᱧᱡᱤᱵᱽ ᱢᱮᱱᱟᱭᱟ, ᱩᱱᱤ ᱱᱤᱭᱟᱹ ᱥᱚᱢᱚᱭᱤᱧ ᱮᱢᱟᱭ ᱠᱟᱱᱟ᱾ ᱟᱹᱰᱤ ᱥᱟᱨᱦᱟᱣ᱾ ᱥᱚᱢ ᱦᱤᱞᱳᱜ ᱨᱮᱭᱟᱜ ᱯᱟᱴ ᱵᱚᱱ ᱧᱮᱞ ᱠᱮᱜᱼᱟ ᱱᱚᱰᱮ, ᱵᱤᱫᱮᱥᱤᱭᱟᱹᱭᱤᱡ ᱫᱩᱞᱟᱹᱲᱤᱭᱟᱹ᱾ ᱟᱨ ᱱᱚᱣᱟ ᱯᱟᱴ ᱛᱮᱵᱚᱱ ᱞᱟᱦᱟ ᱛᱮᱵᱚᱱ ᱧᱮᱞ ᱵᱟᱲᱟ ᱟᱠᱟᱫ ᱜᱮᱭᱟ ᱱᱚᱣᱟ ᱭᱟᱫ ᱟᱭᱟᱛ ᱨᱮ, ᱡᱮᱢᱚᱱ ᱯᱟᱲᱦᱟᱣ ᱞᱮᱫ ᱜᱮᱭᱟ ᱰᱤᱴᱳᱱᱚᱢᱤ 10 ᱨᱮᱱᱟᱜ 19 ᱨᱮ ᱢᱮᱛᱟᱵᱚᱱ ᱠᱟᱱᱟ ᱱᱚᱰᱮ, ᱟᱨ ᱢᱤᱫ ᱫᱷᱟᱣ ᱤᱧ ᱯᱟᱲᱦᱟᱣ ᱟᱸᱡᱚᱢ ᱟᱵᱚᱱᱟ᱾ ᱚᱱᱟ ᱤᱭᱟᱹᱛᱮ ᱩᱯᱨᱤᱭᱟᱹᱭ ᱫᱩᱞᱟᱹᱲᱮᱢ, ᱮᱱᱛᱮ ᱢᱤᱥᱚᱨ ᱫᱤᱥᱚᱢ ᱨᱮ ᱟᱢ ᱦᱚᱸ ᱩᱯᱨᱤᱭᱟᱢ ᱛᱟᱦᱮᱸ ᱠᱟᱱᱟ᱾ ᱱᱚᱣᱟ ᱯᱟᱴ ᱢᱮᱛᱟᱵᱚᱱ ᱠᱟᱱᱟᱭ ᱥᱟᱹᱨᱤᱜᱮ, ᱟᱨ ᱱᱚᱣᱟ ᱟᱭᱟᱛ ᱟᱵᱚ ᱱᱚᱣᱟ ᱜᱮᱵᱚᱱ ᱩᱫᱩᱜ ᱟᱵᱚᱱ ᱠᱟᱱᱟᱭ ᱥᱟᱹᱨᱤᱜᱮ ᱟᱵᱚ ᱦᱚᱸ ᱵᱤᱫᱮᱥᱤᱭᱟᱹ ᱭᱟ ᱩᱯᱨᱤᱭᱟ ᱩᱱᱠᱩ ᱛᱤᱱᱟᱹᱜ ᱢᱮᱱᱟᱜ ᱠᱚᱣᱟ ᱡᱚᱛᱚ ᱫᱩᱞᱟᱹᱲ ᱠᱚ ᱞᱟᱹᱜᱤᱫ᱾ ᱟᱵᱚ ᱛᱟᱞᱟ ᱨᱮᱦᱚᱸ ᱟᱵᱚ ᱵᱚᱱ ᱧᱮᱞ ᱠᱮᱭᱟ ᱟᱵᱚᱣᱟᱜ ᱯᱚᱨᱤᱵᱟᱨ ᱨᱮ, ᱟᱵᱚᱣᱟᱜ ᱚᱲᱟᱜ ᱜᱷᱟᱨᱚᱸᱡᱽ ᱨᱮᱦᱚᱸ ᱟᱭᱢᱟ ᱡᱚᱠᱷᱚᱡ ᱵᱚᱠᱚ ᱵᱚᱭᱦᱟ ᱨᱮ ᱚᱱᱠᱟ ᱫᱩᱞᱟᱹᱲ ᱧᱮᱞ ᱠᱮᱭᱟ ᱵᱚᱱ, ᱛᱤᱱᱟᱹᱜ ᱛᱟᱦᱮᱱ ᱜᱮᱭᱟ ᱟᱨ ᱛᱤᱱᱟᱹᱜ ᱵᱟᱝ᱾ ᱟᱵᱚ ᱛᱟᱞᱟ ᱨᱮᱦᱚᱸ ᱱᱮᱛᱟᱨ ᱱᱚᱣᱟ ᱡᱩᱜᱽ ᱦᱮᱡ ᱠᱟᱱᱟ, ᱵᱚᱞᱮ ᱵᱚᱭᱦᱟ ᱵᱚᱭᱦᱟ ᱦᱚᱸ ᱢᱤᱫ ᱥᱩᱨ ᱨᱮ ᱚᱲᱟᱜ ᱵᱮᱱᱟᱣ ᱠᱟᱛᱮ ᱵᱟᱝ ᱠᱚ ᱛᱟᱦᱮᱱ ᱠᱟᱱᱟ᱾ ᱟᱭᱢᱟ ᱥᱟᱺᱜᱤᱧ ᱥᱟᱺᱜᱤᱧ ᱠᱚ ᱟᱯᱟᱱ ᱟᱹᱯᱤᱱᱚᱜ ᱠᱟᱱᱟ᱾ ᱮᱸᱜᱟᱛ ᱟᱯᱟᱛ ᱦᱩᱠᱩᱢ ᱛᱟᱵᱮᱨ ᱨᱮ ᱡᱟᱦᱟᱸ ᱛᱤᱱᱟᱹᱜ ᱫᱤᱱ ᱠᱚ ᱛᱟᱦᱮᱸᱭᱮᱱᱟ, ᱞᱟᱹᱴᱩᱭᱮᱱᱟᱠᱚ, ᱩᱱᱠᱩ ᱠᱚ ᱡᱚᱛᱚ ᱠᱚ ᱵᱷᱮᱜᱟᱨᱚᱜ ᱠᱟᱱᱟ ᱟᱨ ᱟᱯᱟᱱ ᱟᱹᱯᱤᱱ ᱠᱚ ᱛᱟᱦᱮᱱᱚᱜ ᱠᱟᱱᱟ᱾ ᱚᱱᱠᱟᱛᱮ ᱟᱵᱚᱣᱟᱜ ᱛᱟᱞᱟ ᱨᱮᱦᱚᱸ ᱚᱱᱟ ᱫᱩᱞᱟᱹᱲ, ᱚᱱᱟ ᱮᱠᱛᱟ ᱵᱟᱵᱚᱱ ᱧᱮᱞ ᱧᱟᱢᱮᱫᱼᱟ᱾ ᱛᱮᱦᱮᱧ ᱱᱚᱣᱟ ᱯᱟᱴ ᱨᱮ ᱩᱫᱩᱜ ᱟᱵᱚᱱ ᱠᱟᱱᱟᱭ ᱟᱵᱚ ᱩᱯᱩᱨᱤᱭᱟᱹ ᱭᱟ ᱩᱱᱠᱩ ᱵᱤᱫᱮᱥᱤᱭᱟᱹ ᱪᱮᱫ ᱞᱮᱠᱟ ᱵᱚᱱ ᱫᱩᱞᱟᱹᱲ ᱠᱚᱣᱟ, ᱪᱮᱫ ᱞᱮᱠᱟ ᱛᱮᱵᱚᱱ ᱫᱩᱞᱟᱹᱲ ᱫᱟᱲᱮᱭᱟᱠᱚᱣᱟ᱾ ᱟᱵᱚᱣᱟᱜ ᱚᱲᱟᱜ ᱛᱟᱞᱟ ᱨᱮᱠᱚ ᱦᱤᱡᱩᱜ ᱠᱟᱱᱟ, ᱡᱟᱦᱟᱸ ᱛᱤᱱᱟᱹᱜ ᱜᱮ ᱩᱱᱠᱩ ᱪᱮᱫ ᱞᱮᱠᱟ ᱵᱚᱱ ᱫᱩᱞᱟᱹᱲ ᱵᱚᱱ ᱩᱫᱩᱜ ᱫᱟᱲᱮᱭᱟᱠᱚ ᱠᱟᱱᱟ᱾ ᱛᱮᱦᱮᱧ ᱟᱵᱚᱣᱟᱜ ᱱᱚᱣᱟ ᱫᱩᱞᱟᱹᱲ ᱡᱩᱫᱤ ᱤᱥᱚᱨ ᱥᱟᱶᱛᱮ ᱟᱵᱚᱣᱟᱜ ᱢᱚᱡᱽ ᱠᱟᱡᱟᱠ ᱵᱟᱝ ᱛᱟᱦᱮᱱ ᱠᱟᱱ ᱠᱷᱟᱡ, ᱟᱵᱚ ᱵᱟᱵᱚᱱ ᱩᱫᱩᱜ ᱫᱟᱲᱮᱭᱟᱠᱚᱣᱟ ᱡᱮ ᱵᱟᱦᱟᱨ ᱨᱮᱱ ᱦᱚᱲ, ᱟᱵᱚᱨᱮᱱ ᱥᱩᱨ ᱨᱮ ᱛᱤᱱᱟᱹᱜ ᱢᱮᱱᱟᱜ ᱠᱚᱣᱟ ᱵᱤᱞᱚᱠ ᱡᱟᱹᱛ ᱠᱚ, ᱩᱱᱠᱩ ᱠᱚ ᱪᱮᱫ ᱞᱮᱠᱟ ᱠᱚ ᱵᱟᱲᱟᱭ ᱫᱟᱲᱮᱭᱟᱜᱼᱟ᱾ ᱟᱵᱚᱣᱟᱜ ᱱᱚᱣᱟ ᱫᱩᱞᱟᱹᱲ ᱡᱚᱠᱷᱚᱱ ᱟᱵᱚ ᱤᱥᱚᱨ ᱥᱟᱶᱛᱮ ᱠᱟᱡᱟᱠ ᱛᱟᱦᱮᱱ ᱛᱟᱵᱚᱱᱟ, ᱚᱱᱟ ᱫᱩᱞᱟᱹᱲ ᱜᱮᱪᱚᱝ ᱵᱤᱞᱚᱠ ᱥᱚᱢᱚᱭ ᱵᱚᱱ ᱦᱟᱹᱴᱤᱧ ᱫᱟᱲᱮᱭᱟᱠᱚᱣᱟ᱾ ᱟᱨ ᱱᱚᱣᱟ ᱛᱮᱜᱮ ᱢᱮᱛᱟ ᱵᱚᱱ ᱠᱟᱱᱟ ᱱᱚᱣᱟ ᱯᱟᱴ ᱫᱚ ᱟᱹᱰᱤ ᱱᱮᱦᱚᱨ ᱟᱵᱚᱱ ᱠᱟᱱᱟᱭ ᱥᱟᱹᱨᱤᱜᱮ, ᱟᱯᱮ ᱦᱚᱸᱯᱮ ᱚᱠᱟ ᱨᱮᱯᱮ ᱛᱟᱦᱮᱱᱟ? ᱢᱤᱥᱚᱨ ᱫᱤᱥᱚᱢ ᱨᱮ ᱟᱯᱮ ᱦᱚᱸᱯᱮ ᱛᱟᱦᱮᱱᱟ ᱵᱤᱫᱮᱥᱤ᱾ ᱛᱚ ᱚᱱᱟᱛᱮ ᱟᱯᱮ ᱦᱚᱸ ᱚᱱᱠᱟ ᱜᱮ ᱫᱩᱞᱟᱹᱲ ᱟᱠᱚ ᱯᱮ ᱡᱮᱢᱚᱱ, ᱟᱨ ᱚᱱᱟ ᱫᱩᱞᱟᱹᱲ ᱜᱮ ᱡᱮᱢᱚᱱ ᱮᱴᱟᱜ ᱦᱚᱸᱠᱚ ᱧᱟᱢ᱾ ᱟᱨ ᱚᱱᱠᱟᱛᱮ ᱥᱟᱹᱨᱤᱜᱮ ᱧᱟᱢ ᱟᱠᱚ ᱡᱮ ᱟᱵᱚᱨᱮᱱ ᱤᱥᱚᱨ, ᱚᱠᱚᱭᱴᱟᱜ ᱤᱥᱚᱨ ᱟᱵᱚ ᱵᱚᱱ ᱥᱮᱵᱟ ᱫᱮᱵᱟᱭᱮ ᱠᱟᱱᱟ, ᱩᱱᱤ ᱤᱥᱚᱨ ᱫᱚ ᱥᱟᱹᱨᱤᱜᱮ ᱡᱤᱣᱮᱫ ᱤᱥᱚᱨ ᱠᱟᱱ ᱛᱟᱵᱚᱱᱟ ᱢᱮᱱᱛᱮ ᱱᱚᱣᱟ ᱧᱮᱞᱚᱜ ᱛᱟᱵᱚᱱᱟ ᱟᱵᱚᱣᱟᱜ ᱱᱚᱣᱟ ᱫᱩᱞᱟᱹᱲ ᱛᱮ᱾ ᱛᱚ ᱱᱚᱣᱟ ᱯᱟᱴ ᱟᱨ ᱞᱟᱦᱟ ᱥᱮᱫ ᱢᱮᱛᱟ ᱵᱚᱱ ᱠᱟᱱᱟᱭ, ᱥᱮᱨᱮᱧ ᱠᱚᱣᱟᱜ ᱯᱩᱛᱷᱤ ᱨᱮᱵᱚᱱ ᱧᱮᱞ ᱠᱮᱭᱟ, ᱚᱸᱰᱮ ᱦᱚᱸ ᱟᱹᱰᱤ ᱢᱚᱡᱽ ᱢᱮᱱ ᱠᱟᱜ ᱵᱚᱱᱟᱭ᱾ ᱥᱮᱨᱮᱧ ᱠᱚᱣᱟᱜ ᱯᱩᱛᱷᱤ ᱨᱮᱦᱚᱸ ᱚᱱᱟᱜᱮ ᱢᱮᱛᱟ ᱵᱚᱱ ᱠᱟᱱᱟᱭ, ᱛᱤᱱᱟᱹᱜ ᱜᱮ ᱢᱮᱱᱟᱜ ᱠᱚᱣᱟ ᱴᱩᱣᱟᱨ ᱴᱟᱢᱟᱨ, ᱩᱱᱠᱩ ᱦᱚᱸ ᱫᱩᱞᱟᱹᱲ ᱡᱟᱹᱨᱩᱲ ᱠᱟᱱ ᱜᱮᱭᱟ᱾ ᱟᱨ ᱧᱮᱞ ᱠᱚᱣᱟ ᱵᱚᱱ ᱱᱚᱣᱟ ᱫᱷᱟᱹᱨᱛᱤ ᱨᱮ ᱟᱭᱢᱟ ᱞᱮᱠᱟᱱ ᱚᱱᱠᱟ ᱦᱚᱲ ᱢᱮᱱᱟᱜ ᱠᱚᱣᱟ, ᱟᱨ ᱚᱱᱠᱟᱱ ᱴᱩᱣᱟᱨ ᱴᱟᱢᱟᱨ ᱦᱚᱲ ᱦᱚᱸ ᱵᱟᱝᱠᱚ ᱫᱩᱞᱟᱹᱲ ᱞᱟᱹᱜᱤᱫ ᱛᱮᱠᱚ ᱡᱚᱛᱚ ᱫᱷᱟᱹᱨᱛᱤ ᱨᱮᱱ ᱦᱚᱲ, ᱦᱚᱲ ᱡᱟᱹᱛ ᱜᱮ, ᱦᱚᱲ ᱜᱮ ᱢᱚᱛᱚ ᱵᱟᱝ, ᱚᱱᱟ ᱫᱷᱟᱹᱨᱛᱤ ᱨᱮᱱ ᱟᱭᱢᱟ ᱯᱨᱟᱱᱤ ᱜᱮ ᱡᱚᱛᱚ ᱢᱮᱱᱟᱜ ᱠᱚᱣᱟ, ᱡᱚᱛᱚ ᱫᱩᱞᱟᱹᱲ ᱨᱮᱱ ᱨᱮᱸᱜᱮᱡ ᱠᱟᱱ ᱜᱮᱭᱟ ᱠᱚ᱾ ᱚᱱᱟ ᱫᱩᱞᱟᱹᱲ ᱛᱮ ᱛᱤᱱᱟᱹᱜ ᱟᱵᱚ ᱤᱥᱚᱨ ᱵᱟᱵᱟ ᱱᱮᱦᱚᱨ ᱟᱵᱚᱱ ᱠᱟᱱᱟ ᱱᱚᱣᱟ ᱯᱟᱴ ᱦᱚᱛᱮ ᱛᱮ, ᱡᱮ ᱟᱵᱚᱱ ᱦᱚᱸᱵᱚᱱ ᱫᱩᱞᱟᱹᱲ ᱟᱠᱚᱣᱟ ᱡᱮᱢᱚᱱ᱾ ᱟᱸᱡᱚᱢ ᱠᱮᱫᱟ ᱵᱚᱱ ᱵᱚᱭᱦᱟ ᱥᱚᱧᱡᱤᱵᱽ ᱦᱚᱛᱮ ᱛᱮ ᱵᱤᱫᱮᱥᱤᱭᱟᱹ ᱫᱩᱞᱟᱹᱲ ᱮᱢ ᱵᱟᱵᱚᱛ ᱨᱮ᱾ ᱥᱟᱹᱨᱤ ᱠᱟᱱ ᱜᱮᱭᱟ, ᱤᱥᱚᱨ ᱫᱚ ᱫᱩᱞᱟᱹᱲ ᱠᱟᱱᱟᱭ ᱢᱮᱱᱛᱮ, ᱤᱥᱚᱨ ᱟᱵᱚᱭ ᱫᱩᱞᱟᱹᱲ ᱠᱟᱜ ᱵᱚᱱᱟ, ᱟᱨ ᱩᱱᱤ ᱠᱷᱚᱡᱚᱜ ᱠᱟᱱᱟ ᱟᱵᱚ ᱦᱚᱸ ᱵᱤᱫᱮᱥᱤᱭᱟᱹ ᱠᱚᱵᱚᱱ ᱪᱤᱠᱟ ᱠᱚ ᱫᱩᱞᱟᱹᱲ ᱠᱚ᱾ ᱱᱚᱰᱮ ᱢᱮᱱᱮᱫ ᱠᱟᱱᱟ, ᱠᱷᱟᱹᱴᱤ ᱠᱟᱱ ᱜᱮᱭᱟ, ᱟᱵᱚ ᱫᱚ ᱵᱟᱪᱷᱟᱣ ᱦᱚᱲ ᱠᱟᱱᱟ ᱵᱚᱱ᱾ ᱦᱮᱸ, ᱟᱹᱰᱤ ᱵᱤᱥᱮᱥ ᱦᱚᱲ ᱠᱟᱱᱟ ᱵᱚᱱ᱾ ᱟᱨ ᱤᱥᱚᱨ ᱫᱚ ᱫᱩᱞᱟᱹᱲ ᱠᱟᱜ ᱵᱚᱱᱟ, ᱟᱨ ᱮᱴᱟᱜ ᱠᱚᱦᱚᱸᱭ ᱫᱩᱞᱟᱹᱲᱮᱫ ᱠᱚᱣᱟ᱾ ᱟᱨ ᱚᱱᱟᱛᱮ ᱤᱥᱚᱨ ᱫᱚᱭ ᱠᱷᱚᱡᱚᱜ ᱠᱟᱱᱟ, ᱨᱮᱸᱜᱮᱡ ᱴᱩᱣᱟᱹᱨ ᱟᱢᱟᱨ ᱠᱚᱦᱚᱸ ᱟᱯᱮ ᱯᱮ ᱪᱤᱠᱟ ᱠᱚ ᱫᱩᱞᱟᱹᱲ ᱠᱚ᱾ ᱟᱨ ᱫᱩᱞᱟᱹᱲ ᱫᱚ ᱟᱹᱰᱤ ᱢᱟᱨᱟᱝᱟᱜ ᱠᱟᱱᱟ᱾ ᱫᱩᱞᱟᱹᱲ ᱛᱮᱜᱮ ᱛᱮᱦᱮᱧ ᱵᱚᱱ ᱧᱮᱞᱮᱫ ᱠᱟᱱ ᱠᱷᱟᱡ, ᱤᱥᱚᱨ ᱫᱚ ᱟᱡ ᱨᱮᱱ ᱦᱚᱯᱚᱱᱮ ᱠᱩᱞ ᱠᱟᱫᱮᱭᱟ ᱫᱩᱞᱟᱹᱲ ᱡᱟᱞᱟ ᱛᱮᱜᱮ᱾ ᱟᱨ ᱫᱩᱞᱟᱹᱲ ᱡᱩᱫᱤ ᱱᱚᱣᱟ ᱵᱟᱭᱵᱮᱞ ᱯᱩᱛᱷᱤ ᱠᱷᱚᱱ ᱵᱚᱱ ᱚᱪᱚᱜ ᱠᱷᱟᱡ ᱫᱩᱞᱟᱹᱲ ᱠᱟᱛᱷᱟ, ᱮᱸᱰᱮᱠᱷᱟᱱ ᱫᱚ ᱪᱮᱫ ᱦᱚᱸ ᱵᱟᱝ ᱛᱟᱦᱮᱱᱟ᱾ ᱚᱱᱟᱛᱮ ᱤᱥᱥᱚᱨ ᱫᱚᱭ ᱢᱮᱱᱮᱫ ᱠᱟᱱᱟ, ᱥᱤᱨᱡᱟᱹᱣᱤᱡ ᱠᱟᱱᱟᱭ, ᱥᱟᱱᱟᱢᱟᱜ ᱮ ᱵᱮᱱᱟᱣ ᱠᱟᱫᱟ, ᱟᱢᱮ ᱵᱮᱱᱟᱣ ᱟᱠᱟᱫ ᱢᱮᱭᱟ, ᱤᱧᱮ ᱵᱮᱱᱟᱣ ᱠᱟᱫᱤᱧᱟ᱾ ᱚᱱᱟᱛᱮ ᱠᱷᱚᱡᱚᱜ ᱠᱟᱱᱟ ᱟᱵᱚ ᱥᱟᱢᱟᱝ ᱨᱮ, ᱟᱵᱚᱣᱟᱜ ᱯᱷᱟᱴᱚᱠ ᱨᱮ ᱥᱮ ᱫᱩᱣᱟᱹᱨ ᱨᱮ ᱡᱟᱦᱟᱸᱭ ᱵᱤᱫᱮᱥᱤᱭᱟᱹ ᱠᱚ ᱦᱤᱡᱩᱜ, ᱩᱱᱠᱩ ᱪᱤᱠᱟ ᱠᱚ ᱡᱟᱹᱨᱩᱲ ᱠᱟᱱᱟ? ᱫᱩᱞᱟᱹᱲ ᱠᱚ ᱡᱟᱹᱨᱩᱲ ᱠᱟᱱᱟ ᱢᱮᱱᱮᱫ ᱠᱟᱱᱟ᱾ ᱱᱚᱰᱮ ᱰᱤᱴᱳᱱᱚᱢᱤ 10 ᱨᱮᱭᱟᱜ ᱯᱟᱲᱦᱟᱣ ᱤᱧ ᱟᱸᱡᱚᱢᱮᱫ ᱠᱟᱱ 17 ᱠᱷᱚᱱ 19 ᱫᱷᱟᱹᱵᱤᱡ᱾ ᱱᱚᱰᱮ ᱱᱚᱝᱠᱟᱭ ᱢᱮᱱᱮᱫ ᱠᱟᱱᱟ, ᱯᱨᱚᱵᱷᱩ ᱟᱯᱮ ᱤᱥᱥᱚᱨ ᱫᱚ ᱤᱥᱥᱚᱨ ᱠᱚᱨᱮᱱ ᱤᱥᱥᱚᱨ ᱟᱨ ᱯᱨᱚᱵᱷᱩ ᱠᱚᱨᱮᱱ ᱯᱨᱚᱵᱷᱩ ᱠᱟᱱᱟᱭ, ᱢᱟᱨᱟᱝ ᱟᱨ ᱫᱟᱲᱮᱭᱟᱱᱤᱡ ᱟᱨ ᱵᱚᱛᱚᱨᱟᱱᱤᱡ ᱜᱮ᱾ ᱚᱱᱮ ᱩᱱᱤ ᱵᱟᱝ ᱫᱚ ᱢᱮᱫᱦᱟᱭ ᱵᱮᱸᱜᱮᱫ ᱟᱜᱼᱟ ᱟᱨ ᱵᱟᱝ ᱫᱚ ᱜᱷᱩᱥᱮ ᱦᱟᱛᱟᱣᱟ᱾ ᱩᱱᱤ ᱫᱚ ᱴᱩᱣᱟᱹᱨ ᱟᱢᱟᱨ ᱟᱨ ᱨᱟᱺᱰᱤ ᱫᱩᱠᱷᱟᱹᱞᱤ ᱠᱚᱣᱟᱜ ᱦᱚᱠ ᱮ ᱪᱷᱤᱸᱰᱟᱹᱣᱮᱫ ᱛᱟᱠᱚᱣᱟ ᱟᱨ ᱩᱯᱨᱤᱭᱟᱹᱭᱤᱡ ᱫᱩᱞᱟᱹᱲᱤᱫᱤ ᱛᱮᱠᱚ ᱡᱚᱢᱟᱜ ᱟᱨ ᱠᱤᱪᱨᱤᱡ ᱠᱷᱟᱹᱰᱩᱣᱟᱹᱜ ᱮ ᱡᱩᱲᱟᱹᱣ ᱟᱠᱚ ᱠᱟᱱᱟ᱾ ᱟᱸᱡᱚᱢ ᱠᱮᱫᱟ ᱵᱚᱱ, ᱤᱥᱥᱚᱨ ᱫᱚ ᱥᱟᱱᱟᱢ ᱨᱮᱱ ᱤᱥᱥᱚᱨ ᱠᱟᱱᱟᱭ᱾ ᱮᱠᱮᱱ ᱟᱢ ᱟᱨ ᱤᱧ ᱟᱵᱚ ᱨᱮᱱ ᱫᱚ ᱵᱟᱝ, ᱱᱚᱣᱟ ᱫᱷᱟᱹᱨᱛᱤ ᱨᱮᱱ ᱥᱤᱥᱤᱨᱡᱟᱹᱣᱤᱡ ᱠᱟᱱᱟᱭ, ᱥᱟᱱᱟᱢ ᱢᱟᱱᱣᱟ ᱫᱚ ᱩᱱᱤ ᱨᱮᱱ ᱠᱟᱱᱟ ᱠᱚ᱾ ᱚᱱᱟᱛᱮ ᱟᱢ ᱟᱨ ᱤᱧ ᱤᱥᱥᱚᱨ ᱵᱚᱱ ᱫᱩᱞᱟᱹᱲ ᱫᱮ ᱠᱟᱱ ᱠᱷᱟᱱ, ᱮᱸᱰᱮᱠᱷᱟᱱ ᱟᱵᱚᱣᱟᱜ ᱫᱩᱣᱟᱹᱨᱟ ᱨᱮ ᱡᱟᱦᱟᱸᱭ ᱵᱤᱫᱮᱥᱤ ᱜᱮ ᱢᱮᱱᱟᱭ, ᱩᱱᱤ ᱪᱤᱠᱟ ᱡᱟᱹᱨᱩᱲ ᱠᱟᱱᱟ? ᱫᱩᱞᱟᱹᱲ ᱞᱮᱠ ᱠᱟᱱ ᱛᱟᱵᱚᱱᱟ᱾ ᱤᱱᱟᱹ ᱠᱟᱛᱮ ᱱᱚᱰᱮ ᱯᱟᱲᱦᱟᱣ ᱤᱧ ᱢᱮᱱᱮᱫ ᱠᱟᱱ ᱠᱚᱞᱚᱥᱤ 1 ᱨᱮᱭᱟᱜ 16 ᱟᱨ 17᱾ ᱱᱚᱰᱮ ᱢᱮᱱᱫᱟ ᱱᱚᱝᱠᱟ ᱞᱮᱠᱟ, ᱮᱱᱛᱮ ᱩᱱᱤ ᱨᱮᱜᱮ ᱥᱟᱱᱟᱢᱟᱜ ᱫᱚ ᱥᱤᱨᱡᱟᱹᱣ ᱮᱱᱟ, ᱥᱮᱨᱢᱟ ᱟᱨ ᱫᱷᱟᱹᱨᱛᱤ ᱨᱮ ᱧᱮᱞᱚᱜ ᱠᱟᱱᱟᱜ ᱠᱚ ᱟᱨ ᱵᱟᱝ ᱧᱮᱞᱚᱜ ᱠᱟᱱᱟᱜ ᱠᱚ, ᱥᱤᱝᱦᱟᱥᱚᱱ ᱠᱚᱜᱮ ᱪᱮᱫ, ᱢᱟᱹᱞᱤᱠᱤ ᱠᱚᱜᱮ ᱪᱮᱫ, ᱨᱟᱡᱽ ᱠᱚᱜᱮ ᱪᱮᱫ, ᱮᱠᱛᱤᱭᱟᱹᱨᱤ ᱠᱚᱜᱮ ᱪᱮᱫ, ᱥᱟᱱᱟᱢᱟᱜ ᱫᱚ ᱩᱱᱤ ᱦᱚᱛᱮᱛᱮ ᱟᱨ ᱩᱱᱤ ᱞᱟᱹᱜᱤᱫ ᱜᱮ ᱥᱤᱨᱡᱟᱹᱣ ᱟᱠᱟᱱᱟ᱾ ᱩᱱᱤ ᱫᱚ ᱥᱟᱱᱟᱢᱟᱜ ᱠᱚ ᱟᱹᱣᱨᱤ ᱨᱮᱱ ᱠᱟᱱᱟᱭ ᱟᱨ ᱥᱟᱱᱟᱢᱟᱜ ᱜᱮ ᱩᱱᱤ ᱨᱮ ᱴᱟᱨᱦᱟᱣ ᱢᱤᱫ ᱟᱠᱟᱱᱟ᱾ ᱧᱮᱞ ᱠᱮᱫᱟ ᱵᱚᱱ, ᱛᱤᱱᱟᱹᱜ ᱵᱚᱱ ᱧᱮᱞ ᱧᱟᱢᱮᱫ ᱠᱟᱱ ᱥᱮ ᱵᱟᱝ ᱧᱮᱞᱚᱜᱚᱜ ᱠᱟᱱ, ᱥᱟᱱᱟᱢ ᱜᱮ ᱩᱱᱤ ᱦᱚᱛᱮᱛᱮ ᱦᱩᱭ ᱠᱟᱱᱟ᱾ ᱨᱚᱲ ᱨᱮᱭᱟᱜ ᱢᱚᱛᱞᱚᱵ ᱠᱟᱱᱟ ᱱᱚᱣᱟ, ᱢᱟᱱᱣᱟ ᱟᱭᱟᱜ ᱩᱨᱜᱟᱹ ᱢᱩᱴᱷᱟᱹᱱ ᱛᱮ ᱵᱮᱱᱟᱣ ᱠᱟᱜ ᱵᱚᱱ ᱠᱷᱟᱱ, ᱟᱨ ᱢᱟᱱᱣᱟ ᱤᱥᱚᱨᱮ ᱫᱩᱞᱟᱹᱲ ᱠᱟᱫᱮ ᱠᱷᱟᱡ, ᱩᱱᱤ ᱫᱚᱭ ᱠᱷᱚᱡᱚᱜ ᱠᱟᱱᱟ ᱟᱵᱚ ᱦᱚᱸ ᱟᱵᱚ ᱟᱰᱮ ᱯᱟᱥᱮ ᱨᱮᱱ ᱵᱚᱱ ᱫᱩᱞᱟᱹᱲ ᱠᱚ᱾ ᱟᱵᱚᱣᱟᱜ ᱫᱩᱣᱟᱹᱨ ᱨᱮ ᱡᱟᱦᱟᱸᱭ ᱵᱤᱫᱮᱥᱤᱭᱟᱹ ᱜᱮ ᱦᱤᱡᱩᱜ ᱠᱟᱱ, ᱩᱱᱤ ᱦᱚᱸ ᱪᱤᱠᱟ ᱡᱟᱹᱨᱩᱲ ᱠᱟᱱᱟ? ᱫᱩᱞᱟᱹᱲ ᱨᱮ ᱠᱟᱱ ᱛᱟᱵᱚᱱᱟ᱾ ᱚᱱᱟᱛᱮ ᱢᱟᱱᱚᱛᱟᱱ ᱠᱚ, ᱥᱟᱹᱨᱤ ᱠᱟᱱ ᱜᱮᱭᱟ ᱱᱚᱣᱟ ᱫᱚ, ᱤᱥᱚᱨᱮ ᱫᱩᱞᱟᱹᱲ ᱠᱟᱱ ᱠᱷᱟᱡ ᱟᱨ ᱟᱵᱚ ᱤᱥᱚᱨ ᱵᱚᱱ ᱫᱩᱞᱟᱹᱲ ᱠᱟᱱ ᱠᱷᱟᱡ, ᱟᱵᱚ ᱞᱮᱠ ᱠᱟᱱᱟ ᱟᱵᱚ ᱟᱰᱮ ᱯᱟᱥᱮ ᱫᱩᱞᱟᱹᱲ ᱠᱚ, ᱟᱵᱚᱣᱟᱜ ᱫᱩᱣᱟᱹᱨ ᱨᱮ ᱡᱟᱦᱟᱸᱭ ᱵᱤᱫᱮᱥᱤ ᱦᱮᱡ ᱠᱟᱱ, ᱩᱱᱤ ᱦᱚᱸ ᱫᱩᱞᱟᱹᱲ ᱡᱟᱹᱨᱩᱲ ᱠᱟᱱ ᱛᱟᱵᱚᱱᱟ᱾ ᱚᱱᱟ ᱫᱩᱞᱟᱹᱲ ᱫᱚ ᱟᱹᱰᱤ ᱢᱟᱨᱟᱝᱟᱜ ᱠᱟᱱᱟ, ᱟᱹᱰᱤ ᱵᱤᱥᱮᱥᱟᱜ ᱠᱟᱱᱟ᱾ ᱡᱮᱞᱮᱠᱟ ᱤᱥᱚᱨ ᱫᱚ ᱡᱟᱦᱟᱸᱭᱟᱜ ᱢᱮᱫᱦᱟ ᱧᱮᱞ ᱠᱟᱛᱮ ᱫᱚ ᱵᱟᱭ ᱫᱩᱞᱟᱹᱲᱮᱫ ᱠᱚᱣᱟ, ᱥᱮ ᱡᱟᱦᱟᱸᱭ ᱜᱷᱩᱥ ᱦᱚᱸ ᱵᱟᱭ ᱦᱟᱛᱟᱣᱟ ᱡᱟᱦᱟᱸᱭᱟᱜ᱾ ᱱᱚᱣᱟ ᱫᱷᱟᱹᱨᱛᱤ ᱨᱮᱵᱚᱱ ᱧᱮᱞᱟ ᱟᱭᱢᱟ ᱡᱚᱠᱷᱮᱡ ᱯᱟᱥᱮᱡ ᱦᱚᱲ ᱫᱚ ᱜᱷᱩᱥ ᱠᱚ ᱦᱟᱛᱟᱣᱟ, ᱴᱟᱠᱟ ᱯᱚᱭᱥᱟ ᱠᱚ ᱦᱟᱢᱮᱴ ᱡᱚᱝᱟ, ᱟᱨ ᱩᱱᱠᱩ ᱞᱟᱹᱜᱤᱫ ᱩᱱᱠᱩᱣᱟᱜ ᱠᱚ ᱠᱟᱹᱢᱤᱭᱟ᱾ ᱢᱮᱱᱠᱷᱟᱱ ᱤᱥᱚᱨ ᱫᱚ ᱚᱱᱠᱟᱱᱤᱡ ᱫᱚ ᱵᱟᱝ ᱠᱟᱱᱟ᱾ ᱫᱟᱭᱟ ᱤᱥᱚᱨ ᱠᱟᱱᱟᱭ, ᱦᱚᱠ ᱮ ᱵᱤᱪᱟᱹᱨᱟ, ᱥᱟᱹᱵᱤᱛ ᱟᱨ ᱫᱷᱚᱨᱚᱢᱟᱜ ᱜᱮ ᱩᱱᱤ ᱫᱚᱭ ᱠᱟᱹᱢᱤᱭᱟ᱾ ᱟᱨ ᱱᱤᱭᱟᱹ ᱜᱮ ᱤᱥᱚᱨ ᱫᱚ ᱠᱷᱚᱡᱚᱜ ᱠᱟᱱᱟ, ᱡᱮ ᱩᱱᱤ ᱵᱚᱱ ᱫᱩᱞᱟᱹᱲᱤ, ᱟᱨ ᱥᱟᱶᱛᱮ ᱟᱵᱚ ᱟᱰᱮᱯᱟᱥᱮ ᱨᱮᱱ, ᱤᱱᱟᱹ ᱠᱟᱛᱮ ᱟᱵᱚᱣᱟᱜ ᱫᱩᱣᱟᱹᱨᱟ ᱨᱮ ᱡᱟᱦᱟᱸᱭ ᱵᱤᱫᱮᱥᱤᱭᱟᱹ ᱩᱯᱨᱤᱭᱟᱹᱭ ᱦᱤᱡᱩᱜ ᱠᱟᱱ, ᱩᱱᱤ ᱦᱚᱸᱵᱚᱱ ᱪᱤᱠᱟᱹᱭᱟ? ᱫᱩᱞᱟᱹᱲᱤ ᱵᱚᱱ᱾ ᱟᱨ ᱤᱱᱟᱹ ᱠᱟᱛᱮ ᱨᱮᱸᱜᱮᱡ ᱚᱨᱮᱡ, ᱴᱩᱣᱟᱹᱨ ᱟᱢᱟᱨ, ᱱᱟᱪᱟᱨ ᱠᱚ, ᱚᱠᱚᱭ ᱫᱚ ᱟᱵᱚᱣᱟᱜ ᱜᱚᱲᱚ ᱡᱟᱹᱨᱩᱲ ᱠᱚ, ᱩᱱᱠᱩ ᱵᱚᱱ ᱪᱤᱠᱟ ᱠᱚ? ᱜᱚᱲᱚ ᱟᱠᱚ ᱵᱚᱱ᱾ ᱟᱹᱰᱤ ᱢᱚᱡᱽ, ᱥᱚᱢ ᱦᱤᱞᱳᱜ ᱯᱟᱴ ᱨᱮᱵᱚᱱ ᱟᱸᱡᱚᱢ ᱠᱮᱫᱟ ᱫᱩᱞᱟᱹᱲ ᱵᱤᱥᱚᱭ ᱛᱮ, ᱟᱨ ᱟᱹᱰᱤ ᱢᱚᱡᱽ ᱮ ᱞᱟᱹᱭ ᱟᱸᱡᱚᱢᱟᱫ ᱵᱚᱱᱟ ᱢᱟᱦᱟᱥᱚᱭ ᱥᱚᱧᱡᱤᱵᱽ᱾ ᱱᱤᱛᱚᱜ ᱟᱵᱚ ᱵᱚᱱ ᱪᱟᱞᱟᱜᱼᱟ ᱢᱚᱝᱜᱚᱞ ᱵᱟᱨ ᱨᱮᱭᱟᱜ ᱯᱟᱴ ᱨᱮ, ᱟᱨ ᱱᱚᱰᱮ ᱵᱚᱦᱚᱜ ᱠᱟᱛᱷᱟ ᱫᱚᱭ ᱢᱮᱱᱮᱫ ᱠᱟᱱᱟ, ᱢᱤᱥᱚᱨ ᱨᱮ ᱟᱯᱮ ᱫᱚ ᱵᱤᱫᱮᱥᱤᱭᱟᱹ ᱯᱮ ᱛᱟᱦᱮᱸ ᱠᱟᱱᱟ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱟᱵᱚ ᱛᱟᱞᱟᱨᱮ ᱢᱟᱦᱟᱥᱚᱭ ᱨᱩᱵᱮᱱ ᱢᱮᱱᱟᱭᱟ, ᱥᱚᱢᱚᱭ ᱩᱱᱤᱧ ᱮᱢᱟᱭ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱢᱚᱝᱜᱚᱞ ᱵᱟᱨ ᱨᱮᱭᱟᱜ ᱯᱟᱴ ᱨᱮ ᱟᱵᱚᱭ ᱢᱮᱛᱟᱵᱚᱱ ᱠᱟᱱᱟ ᱵᱚᱦᱚᱜ ᱠᱟᱛᱷᱟ, ᱢᱤᱥᱚᱨ ᱫᱤᱥᱚᱢ ᱨᱮ ᱵᱤᱫᱮᱥᱤᱭᱟᱹ ᱟᱢ ᱦᱚᱸᱢ ᱛᱟᱦᱮᱸ ᱠᱟᱱᱟ᱾ ᱛᱚ ᱱᱚᱰᱮ ᱵᱚᱱ ᱟᱸᱡᱚᱢ ᱠᱮᱫ ᱞᱮᱠᱟ ᱭᱟᱫ ᱠᱟᱹᱞᱤ ᱨᱮ, ᱚᱱᱟᱜᱮ ᱟᱨᱦᱚᱸ ᱱᱚᱰᱮ ᱞᱟᱹᱭ ᱥᱚᱫᱚᱨᱮᱫ ᱠᱟᱱᱟ ᱠᱤ ᱪᱮᱫ ᱞᱮᱠᱟ ᱤᱥᱥᱚᱨ ᱫᱚ ᱮᱛᱚᱦᱚᱵ ᱠᱷᱚᱱ ᱜᱮ ᱟᱡ ᱨᱮᱱ ᱜᱤᱫᱽᱨᱟᱹ ᱠᱚᱭ ᱵᱟᱪᱷᱟᱣ ᱟᱹᱜᱩ ᱟᱠᱟᱫ ᱠᱚᱣᱟ ᱟᱨ ᱩᱱᱠᱩ ᱫᱩᱞᱟᱹᱲ ᱜᱮᱭ ᱪᱮᱫ ᱟᱠᱟᱫ ᱠᱚᱣᱟ᱾ ᱟᱨ ᱚᱱᱟ ᱫᱩᱞᱟᱹᱲ ᱜᱮ ᱩᱱᱤ ᱥᱚᱫᱚᱨᱮᱫ ᱠᱟᱱᱟ᱾ ᱟᱨ ᱚᱱᱟ ᱤᱭᱟᱹ ᱛᱮᱜᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨ ᱫᱚ ᱟᱵᱨᱟᱦᱟᱢᱮ ᱢᱮᱛᱟᱭ ᱠᱟᱱᱟ, ᱟᱨ ᱩᱱᱤ ᱨᱮᱱ ᱛᱤᱱᱟᱹᱜ ᱦᱚᱸ ᱵᱚᱝᱥ ᱠᱚ ᱥᱮ ᱛᱤᱱᱟᱹᱜ ᱦᱚᱸ ᱵᱚᱱ ᱧᱮᱞ ᱫᱟᱲᱮᱭᱟᱜ ᱠᱟᱱ, ᱩᱱᱤ ᱨᱮᱱ ᱜᱤᱫᱽᱨᱟᱹ ᱠᱚ ᱞᱟᱦᱟ ᱪᱟᱞᱟᱣ ᱠᱟᱛᱮ ᱩᱱᱠᱩ ᱫᱚ ᱵᱤᱫᱮᱥᱤᱭᱟᱹ ᱠᱚᱣᱟᱜ ᱫᱤᱥᱚᱢ ᱠᱚᱨᱮ ᱠᱚ ᱛᱟᱦᱮᱸ ᱠᱟᱱᱟ ᱠᱚ, ᱪᱟᱞᱟᱣ ᱱᱟᱠᱚ, ᱟᱨ ᱩᱱᱠᱩ ᱠᱚ ᱪᱤᱠᱟ ᱠᱮᱫ ᱠᱚᱣᱟ, ᱢᱮᱱᱫᱟ ᱱᱚᱰᱮ ᱩᱱᱠᱩ ᱴᱷᱮᱱ ᱠᱚ ᱥᱮᱵᱟ ᱠᱮᱫ ᱠᱚᱣᱟ᱾ ᱟᱨ ᱚᱱᱠᱟ ᱦᱚᱛᱮ ᱛᱮ ᱚᱸᱰᱮ ᱠᱚ ᱪᱤᱠᱟᱹᱭᱮᱱᱟ, ᱩᱱᱠᱩ ᱫᱚᱠᱚ ᱪᱟᱞᱟᱣ ᱦᱚᱪᱚᱭᱮᱱᱟ ᱢᱤᱥᱨ ᱫᱤᱥᱚᱢ ᱛᱮ, ᱟᱨ ᱚᱸᱰᱮ ᱫᱚ ᱛᱟᱦᱮᱸᱭᱮᱱᱟ᱾ ᱟᱨ ᱱᱚᱣᱟ ᱫᱚ ᱡᱮᱱᱮᱥᱤᱥ ᱨᱮᱭᱟᱜ 15 ᱨᱮᱭᱟᱜ 13 ᱨᱮᱵᱚᱱ ᱧᱮᱞ ᱫᱟᱲᱮᱭᱟᱜ ᱠᱟᱱᱟ, ᱥᱮ ᱡᱮᱱᱮᱥᱤᱥ ᱨᱮᱭᱟᱜ 17 ᱨᱮᱭᱟᱜ 8, ᱚᱸᱰᱮ ᱵᱚᱱ ᱯᱟᱲᱦᱟᱣ ᱞᱮᱱᱠᱷᱟᱱ ᱵᱚᱱ ᱧᱟᱢ ᱫᱟᱲᱮᱭᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱤᱠᱟᱹᱭᱮᱱᱟ ᱛᱟᱦᱚᱞᱮ ᱠᱷᱟᱱ᱾ ᱛᱚᱵᱮ ᱱᱚᱣᱟ ᱮᱠᱥᱚᱰᱟᱥ ᱨᱮᱭᱟᱜ ᱯᱩᱛᱷᱤ ᱨᱮᱵᱚᱱ ᱪᱟᱞᱟᱣ ᱞᱮᱱᱠᱷᱟᱱ ᱪᱮᱫ ᱞᱮᱠᱟ ᱢᱤᱥᱚᱨ ᱠᱷᱚᱱ ᱩᱰᱩᱠ ᱠᱟᱛᱮ ᱱᱩᱠᱩ ᱤᱥᱨᱟᱭᱮᱞᱤ ᱠᱚᱫᱚ ᱪᱤᱠᱟᱹᱜ ᱠᱟᱱᱟ ᱠᱚ, ᱚᱸᱰᱮ ᱠᱷᱚᱱ ᱠᱚ ᱪᱷᱟᱰᱟᱣ ᱦᱚᱪᱚᱜ ᱠᱟᱱᱟ ᱟᱨ ᱩᱱᱠᱩ ᱞᱟᱹᱜᱤᱫ ᱟᱹᱰᱤ ᱢᱚᱡᱽ ᱵᱟᱧᱪᱟᱣ ᱨᱮᱭᱟᱜ ᱢᱤᱫᱴᱮᱱ ᱵᱚᱱᱫᱳᱵᱚᱥ ᱦᱩᱭᱩᱜ ᱠᱟᱱᱟ᱾ ᱟᱨ ᱚᱱᱟ ᱠᱟᱨᱚᱱ ᱛᱮᱜᱮ ᱵᱚᱱ ᱧᱮᱞ ᱫᱟᱲᱮᱭᱟᱜ ᱠᱟᱱᱟ, ᱞᱟᱦᱟ ᱪᱟᱞᱟᱣ ᱠᱟᱛᱮ ᱦᱚᱸ ᱟᱵᱚ ᱠᱚ ᱢᱟᱱᱣᱟ ᱞᱟᱹᱜᱤᱫ ᱚᱱᱮ ᱚᱱᱟᱜᱮ ᱢᱤᱫᱴᱮᱱ ᱱᱚᱢᱩᱱᱟ ᱞᱮᱠᱟᱛᱮ ᱵᱚᱱ ᱧᱮᱞ ᱫᱟᱲᱮᱭᱟᱜ ᱠᱟᱱᱟ᱾ ᱚᱱᱟ ᱜᱷᱚᱴᱱᱟ ᱜᱮ ᱛᱟᱭᱚᱢ ᱫᱟᱨᱟᱢ ᱨᱮ ᱡᱤᱥᱩ ᱢᱟᱹᱥᱤ ᱦᱚᱛᱮᱛᱮ ᱟᱵᱚ ᱠᱚ ᱞᱟᱹᱜᱤᱫ ᱯᱩᱨᱟᱹᱜ ᱠᱟᱱᱟ᱾ ᱮᱱᱛᱮ ᱩᱱᱤ ᱦᱚᱸ ᱱᱚᱣᱟ ᱫᱷᱟᱹᱨᱛᱤ ᱨᱮ ᱦᱤᱡᱩᱜ ᱠᱟᱱᱟ᱾ ᱡᱟᱣᱜᱮ ᱵᱚᱱ ᱧᱮᱞ ᱫᱟᱲᱮᱭᱟᱜ ᱠᱟᱱᱟ, ᱤᱥᱥᱚᱨ ᱫᱚ ᱟᱭᱟᱜ ᱫᱩᱞᱟᱹᱲ ᱟᱵᱚ ᱠᱚ ᱛᱟᱞᱟᱨᱮ ᱥᱚᱫᱚᱨᱮᱫ ᱠᱟᱱᱟ᱾ ᱮᱱᱛᱮ ᱢᱤᱥᱨ ᱫᱤᱥᱚᱢ ᱨᱮ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱦᱚᱸ ᱱᱩᱠᱩ ᱤᱥᱨᱟᱭᱮᱞᱤ ᱠᱚᱠᱚ ᱛᱟᱦᱮᱸ ᱞᱮᱱ, ᱵᱤᱫᱮᱥᱤ ᱞᱮᱠᱟ ᱠᱚ ᱛᱟᱦᱮᱸ ᱠᱟᱱᱟ᱾ ᱵᱤᱪᱠᱚᱢ ᱚᱸᱰᱮ ᱠᱷᱚᱱ ᱪᱷᱟᱰᱟᱣ ᱟᱹᱜᱩᱭᱮᱫ ᱠᱚ ᱠᱟᱱᱟ ᱟᱭᱟᱜ ᱫᱩᱞᱟᱹᱲ ᱤᱭᱟᱹ ᱛᱮᱜᱮ᱾ ᱟᱵᱚ ᱦᱚᱸ ᱱᱤᱭᱟᱹ ᱫᱷᱟᱹᱨᱛᱤ ᱨᱮ ᱢᱮᱱᱟᱜ ᱵᱚᱱᱟ ᱠᱟᱹᱭ ᱡᱟᱹᱞᱤ ᱨᱮ, ᱟᱨ ᱟᱵᱚ ᱦᱚᱸ ᱵᱤᱫᱮᱥᱤ ᱞᱮᱠᱟ ᱜᱮᱵᱚᱱ ᱛᱟᱦᱮᱸ ᱠᱟᱱ ᱛᱟᱦᱮᱱᱟ᱾ ᱟᱨ ᱚᱱᱮ ᱚᱱᱟ ᱠᱷᱟᱹᱛᱤᱨ ᱛᱮᱜᱮ ᱡᱤᱥᱩ ᱢᱟᱹᱥᱤ ᱦᱤᱡᱩᱜ ᱠᱟᱱᱟ ᱟᱨ ᱟᱵᱚ ᱞᱟᱹᱜᱤᱫ ᱵᱟᱧᱪᱟᱣ ᱨᱮᱭᱟᱜ ᱢᱤᱫᱴᱮᱡ ᱟᱹᱰᱤ ᱢᱚᱡᱽ ᱯᱚᱱᱛᱷᱟ ᱟᱹᱜᱩ ᱠᱟᱛᱮᱫ᱾ ᱟᱨ ᱚᱸᱰᱮ ᱜᱮᱭ ᱢᱮᱱᱮᱫ ᱠᱟᱱᱟ ᱠᱤ ᱟᱵᱚ ᱫᱚ ᱡᱟᱣᱜᱮ ᱯᱨᱚᱵᱷᱩ ᱵᱚᱱ ᱫᱤᱥᱟᱹ ᱫᱚᱦᱚᱭᱮ ᱢᱟ᱾ ᱮᱱᱛᱮ ᱩᱱᱤ ᱜᱮ ᱟᱵᱚ ᱡᱟᱣᱜᱮ ᱟᱵᱚ ᱵᱚᱱ ᱦᱩᱫᱤᱥ ᱠᱷᱟᱱ ᱠᱤ ᱟᱵᱚ ᱫᱚᱵᱚᱱ ᱪᱤᱠᱟᱹ ᱜᱮᱭᱟ, ᱟᱫ ᱠᱟᱱᱟ ᱵᱚᱱ ᱥᱮ ᱵᱤᱫᱮᱥᱤ ᱠᱚ ᱛᱟᱞᱟᱨᱮ ᱢᱮᱱᱟᱜ ᱵᱚᱱ ᱠᱷᱟᱱ ᱨᱮᱦᱚᱸ ᱤᱥᱥᱚᱨ ᱟᱵᱚ ᱪᱤᱠᱟ ᱵᱚᱱᱟ, ᱢᱮᱱᱟᱭ ᱜᱮᱭᱟ᱾ ᱟᱨ ᱡᱟᱦᱟᱸ ᱛᱤᱱᱟᱹᱜ ᱵᱤᱫᱮᱥᱤᱭᱟᱜ ᱪᱮᱫ ᱨᱮ ᱡᱟᱭᱜᱟ ᱨᱮᱵᱚᱱ ᱛᱟᱦᱮᱸ ᱨᱮᱦᱚᱸ ᱚᱸᱰᱮ ᱫᱚ ᱤᱥᱥᱚᱨ ᱜᱮ ᱜᱚᱲᱚ ᱟᱵᱚᱱᱟ᱾ ᱥᱟᱶ ᱥᱟᱶᱛᱮ ᱱᱚᱰᱮ ᱢᱮᱱᱮᱫ ᱠᱟᱱᱟ ᱠᱤ ᱪᱮᱫ ᱞᱮᱠᱟᱛᱮ ᱤᱥᱥᱚᱨ ᱫᱚ ᱱᱚᱣᱟᱭ ᱫᱤᱥᱟᱹ ᱦᱚᱪᱚ ᱵᱚᱱ ᱠᱟᱱᱟ ᱠᱤ ᱡᱟᱦᱟᱸ ᱛᱤᱱᱟᱹᱜ ᱥᱚᱢᱟᱡᱽ ᱨᱮ ᱥᱮ ᱡᱟᱦᱟᱱᱟᱜ ᱡᱟᱹᱛ ᱛᱟᱞᱟᱨᱮ ᱥᱮ ᱜᱩᱞᱟᱹᱢᱤ ᱨᱮ ᱥᱮ ᱡᱟᱦᱟᱸ ᱴᱷᱮᱡ ᱜᱮᱢ ᱛᱟᱦᱮᱱᱟ, ᱚᱸᱰᱮ ᱫᱚ ᱟᱭᱟᱜ ᱫᱟᱭᱟ ᱫᱩᱞᱟᱹᱲᱮ ᱩᱫᱩᱜ ᱠᱟᱛᱮ ᱟᱢᱮ ᱪᱤᱠᱟ ᱦᱚᱪᱚᱭ ᱢᱮ ᱠᱟᱱᱟ, ᱚᱸᱰᱮ ᱫᱚᱭ ᱫᱟᱲᱮ ᱮᱢᱟᱢ ᱠᱟᱱᱟ᱾ ᱟᱨ ᱥᱟᱶ ᱥᱟᱶᱛᱮ ᱟᱢ ᱫᱚ ᱚᱱᱟ ᱠᱷᱚᱡ ᱮ ᱪᱤᱠᱟᱹ ᱢᱮᱭᱟ, ᱵᱟᱧᱪᱟᱣᱮᱫ ᱢᱮᱭᱟ᱾ ᱟᱨᱮ ᱢᱮᱱᱮᱫ ᱠᱟᱱᱟ ᱱᱚᱰᱮ ᱠᱤ ᱥᱟᱹᱨᱤᱜᱮ ᱮᱱᱛᱮ ᱟᱢ ᱫᱚ ᱢᱤᱫᱴᱮᱡ ᱵᱟᱪᱷᱟᱣᱟᱱᱤᱡ ᱦᱚᱲ ᱠᱟᱱᱟᱢ ᱢᱮᱱᱛᱮ ᱢᱮᱱᱮᱫ ᱠᱟᱱᱟ ᱱᱚᱰᱮ᱾ ᱟᱨ ᱟᱢ ᱫᱚ ᱩᱱᱤ ᱨᱮᱱ ᱪᱮᱫ ᱠᱟᱱᱟᱢ? ᱨᱟᱡᱽ ᱵᱚᱝᱥᱚ ᱠᱟᱱᱟᱢ ᱥᱮ ᱤᱥᱥᱚᱨ ᱨᱮᱱ ᱢᱤᱫᱴᱮᱡ ᱨᱟᱡᱽ ᱱᱟᱭᱠᱮ᱾ ᱱᱚᱣᱟ ᱦᱚᱸ ᱮᱠᱥᱚᱰᱟᱥ ᱨᱮᱭᱟᱜ 19 ᱨᱮᱭᱟᱜ 6 ᱨᱮᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱢᱚᱡᱽ ᱢᱤᱫᱴᱮᱱ ᱥᱳᱱᱟ ᱱᱤᱭᱚᱢ ᱵᱚᱱ ᱢᱮᱱ ᱫᱟᱲᱮᱭᱟᱜ ᱠᱟᱱ ᱞᱮᱠᱟ᱾ ᱱᱚᱣᱟ ᱫᱚ ᱢᱟᱛᱷᱟᱭ ᱨᱮᱭᱟᱜ 7 ᱨᱮᱭᱟᱜ 12 ᱨᱮᱵᱚᱱ ᱧᱟᱢ ᱫᱟᱲᱮᱭᱟᱜ ᱠᱟᱱᱟ᱾ ᱱᱚᱰᱮ ᱯᱟᱲᱦᱟᱣᱟᱹᱧ ᱪᱮᱫ ᱢᱮᱱᱮᱫ ᱠᱟᱱᱟ᱾ ᱱᱚᱰᱮ ᱢᱟᱛᱷᱟᱭ ᱨᱮᱭᱟᱜ ᱢᱮᱱᱫᱟ 7 ᱨᱮᱭᱟᱜ ᱚᱸᱰᱮ 12ᱭ ᱢᱮᱱᱮᱫ ᱠᱟᱱ ᱞᱮᱠᱟ, ᱚᱱᱟᱛᱮ ᱡᱟᱦᱟᱱᱟᱜ ᱠᱚᱜᱮ ᱯᱮ ᱦᱚᱲ ᱠᱚ ᱪᱤᱠᱟᱹᱣ ᱯᱮ ᱞᱟᱹᱜᱤᱫ ᱯᱮ ᱧᱟᱢ ᱠᱟᱱ, ᱟᱯᱮ ᱦᱚᱸ ᱚᱱᱠᱟᱣ ᱠᱚᱯᱮ᱾ ᱮᱱᱛᱮ ᱱᱤᱭᱟᱹ ᱠᱟᱱ ᱜᱮᱭᱟ ᱟᱹᱱ ᱟᱨ ᱱᱟᱹᱵᱤ ᱠᱚᱣᱟᱜ ᱨᱮᱭᱟᱜ ᱫᱚ᱾ ᱛᱚ ᱪᱮᱫ ᱞᱮᱠᱟ ᱟᱵᱚ ᱵᱚᱱ ᱠᱷᱚᱡᱽ ᱠᱟᱱᱟ ᱢᱟᱱᱣᱟ ᱠᱚ ᱫᱩᱞᱟᱹᱲ ᱵᱚᱱ, ᱟᱵᱚ ᱢᱟᱵᱚᱱ ᱠᱷᱚᱡᱽ ᱠᱟᱱ ᱜᱮ, ᱵᱤᱪᱠᱚᱢ ᱟᱵᱚ ᱦᱚᱸ ᱡᱟᱹᱨᱩᱲ ᱠᱟᱱ ᱛᱟᱵᱚᱱᱟ ᱩᱱᱠᱩ ᱦᱟᱞᱟ ᱨᱩᱣᱟᱹᱲ, ᱚᱱᱠᱟ ᱫᱩᱞᱟᱹᱲ᱾ ᱛᱚ ᱚᱱᱟ ᱜᱮ ᱟᱹᱰᱤ ᱢᱚᱡᱽ ᱮ ᱟᱨᱦᱚᱸ ᱱᱚᱰᱮ ᱢᱮᱱᱮᱫ ᱠᱟᱱᱟ, ᱱᱚᱣᱟ ᱜᱮ ᱤᱥᱨᱟᱭᱮᱞᱤ ᱦᱚᱯᱚᱱ ᱠᱚᱫᱚ ᱤᱥᱚᱨᱮ ᱪᱮᱫ ᱠᱚ ᱞᱮᱫ ᱠᱚᱣᱟ᱾ ᱟᱨ ᱚᱱᱮ ᱚᱱᱠᱟᱭ ᱢᱮᱱᱮᱫ ᱠᱟᱱᱟ ᱠᱤ ᱥᱟᱹᱨᱤᱜᱮ ᱩᱱᱤ ᱫᱚ ᱡᱟᱱᱣᱟᱨ ᱞᱮᱠᱟ ᱫᱚ ᱵᱟᱭ ᱵᱮᱣᱦᱟᱨ ᱞᱮᱫᱟ ᱤᱥᱨᱟᱭᱮᱞ ᱠᱚ ᱥᱟᱶᱛᱮ ᱫᱚ, ᱵᱤᱫᱮᱥᱤᱭᱟᱜ ᱢᱮᱱᱛᱮ᱾ ᱵᱤᱪᱠᱚᱢ ᱩᱱᱤ ᱫᱚ ᱟᱡ ᱨᱮᱱ ᱦᱚᱲ ᱢᱮᱱ ᱠᱟᱛᱮ ᱜᱮ᱾ ᱟᱨ ᱩᱱᱠᱩ ᱫᱚᱭ ᱪᱤᱠᱟ ᱠᱮᱫ ᱠᱚᱣᱟ? ᱢᱤᱫᱴᱮᱱ ᱢᱟᱨᱥᱟᱞ ᱱᱚᱣᱟ ᱫᱤᱥᱚᱢ ᱞᱟᱹᱜᱤᱫ ᱵᱮᱱᱟᱣ ᱠᱮᱫ ᱠᱚᱣᱟ᱾ ᱟᱨ ᱚᱱᱠᱟ ᱦᱚᱛᱮ ᱛᱮ ᱱᱩᱠᱩ ᱦᱚᱛᱮ ᱛᱮᱜᱮ ᱢᱮᱱᱫᱟ, ᱡᱮᱢᱚᱱ ᱤᱥᱥᱚᱨ ᱠᱚ ᱥᱟᱨᱦᱟᱣᱮ, ᱚᱬᱦᱮᱭᱮ ᱠᱚ, ᱟᱨ ᱩᱱᱠᱩ ᱫᱚ ᱢᱤᱫᱴᱮᱱ ᱱᱟᱣᱟ, ᱢᱟᱱᱮ ᱱᱟᱣᱟ ᱱᱚᱝᱠᱟᱱ ᱠᱚ ᱩᱫᱩᱜᱚᱜ, ᱡᱮᱢᱚᱱ ᱵᱤᱫᱮᱥᱤ ᱠᱚ ᱩᱱᱠᱩ ᱧᱮᱞᱛᱮ ᱤᱥᱥᱚᱨ ᱠᱚ ᱧᱮᱞ ᱫᱟᱲᱮᱣᱟᱭ ᱟᱨ ᱩᱱᱤ ᱫᱩᱞᱟᱹᱲ ᱠᱚ ᱪᱮᱫ᱾ ᱮᱱᱛᱮ ᱩᱱᱠᱩ ᱦᱚᱸ ᱵᱚᱱ ᱧᱮᱞ ᱫᱟᱲᱮᱭᱟᱜ ᱠᱟᱱᱟ, ᱢᱤᱥᱚᱨ ᱨᱮᱫᱚ ᱵᱤᱫᱮᱥᱤ ᱜᱮᱠᱚ ᱛᱟᱦᱮᱸ ᱠᱟᱱᱟ᱾ ᱮᱱᱛᱮ ᱵᱤᱫᱮᱥᱤ ᱠᱚ ᱛᱟᱞᱟᱨᱮ ᱫᱩᱞᱟᱹᱲ ᱵᱟᱝ ᱥᱚᱫᱚᱨ ᱞᱮᱠᱷᱟᱡ ᱫᱚ ᱤᱥᱥᱚᱨ ᱚᱦᱚᱜᱮᱢ ᱥᱚᱫᱚᱨ ᱫᱟᱲᱮᱣᱟᱭᱟ᱾ ᱛᱚ ᱱᱚᱜᱼᱚ ᱱᱟ ᱜᱤᱧ ᱢᱮᱱᱮᱫ ᱠᱟᱱᱟ ᱱᱚᱰᱮ ᱫᱚ᱾ ᱛᱚ ᱫᱮᱞᱟ ᱟᱵᱚ ᱵᱚᱱ ᱵᱤᱫᱮᱥᱤᱭᱟᱹ ᱱᱚᱣᱟ ᱫᱷᱟᱹᱨᱛᱤ ᱨᱮ ᱢᱮᱱᱟᱜ ᱵᱚᱱᱟ, ᱫᱮᱞᱟ ᱤᱥᱥᱚᱨ ᱟᱵᱚ ᱵᱚᱱ ᱪᱤᱠᱟᱹᱭ, ᱩᱱᱤ ᱵᱚᱱ ᱫᱩᱞᱟᱹᱲ ᱠᱟᱜ ᱵᱚᱱ, ᱛᱚ ᱟᱵᱚ ᱵᱚᱱ ᱫᱩᱞᱟᱹᱲ ᱠᱚ ᱡᱮᱢᱚᱱ, ᱟᱨ ᱚᱱᱠᱟ ᱦᱚᱛᱮ ᱛᱮ ᱤᱥᱥᱚᱨ ᱵᱚᱱ ᱩᱯᱨᱩᱢ ᱫᱟᱲᱮᱣᱟᱭ᱾ ᱢᱤᱥᱚᱨ ᱨᱮ ᱟᱯᱮ ᱫᱚ ᱵᱤᱫᱮᱥᱤᱭᱟᱹ ᱯᱮ ᱛᱟᱦᱮᱸ ᱠᱟᱱᱟ᱾ ᱟᱨ ᱥᱟᱹᱨᱤᱜᱮ ᱱᱚᱰᱮ ᱤᱥᱥᱚᱨ ᱫᱚ ᱚᱱᱟ ᱵᱤᱫᱮᱥᱤᱭᱟᱹ, ᱚᱱᱮ ᱢᱤᱥᱚᱨ ᱨᱮᱠᱚ ᱛᱟᱦᱮᱸ ᱠᱟᱱ, ᱢᱤᱫᱴᱮᱱ ᱜᱩᱞᱟᱢ ᱞᱮᱠᱟ ᱩᱱᱠᱩ ᱠᱚ ᱠᱷᱟᱴᱟᱜ ᱠᱟᱱ ᱛᱟᱦᱮᱸ ᱠᱟᱱᱟ ᱚᱸᱰᱮ᱾ ᱚᱸᱰᱮ ᱠᱷᱚᱱ ᱤᱥᱥᱚᱨ ᱫᱚ ᱪᱤᱠᱟᱹ ᱟᱠᱟᱫ ᱠᱚᱣᱟ? ᱱᱩᱠᱩ ᱩᱰᱩᱠ ᱟᱹᱜᱩ ᱟᱠᱟᱫ ᱠᱚᱣᱟᱭ᱾ ᱱᱚᱰᱮ ᱛᱮᱦᱮᱧᱟᱜ ᱱᱚᱣᱟ ᱢᱚᱝᱜᱚᱞᱵᱟᱨ ᱨᱮ ᱯᱟᱴ ᱨᱮᱵᱚᱱ ᱧᱮᱞᱮᱫ ᱠᱟᱱ ᱠᱷᱟᱡ, ᱩᱱᱠᱩ ᱚᱱᱟ ᱵᱤᱫᱮᱥᱤᱭᱟᱹ ᱥᱮ ᱚᱱᱟ ᱜᱩᱞᱟᱢ, ᱚᱱᱮ ᱢᱤᱥᱚᱨ ᱨᱮᱠᱚ ᱛᱟᱦᱮᱸ ᱠᱟᱱ, ᱚᱱᱟ ᱠᱷᱚᱱ ᱩᱰᱩᱠ ᱟᱹᱜᱩᱭᱮᱫ ᱠᱚ, ᱥᱮ ᱚᱸᱰᱮ ᱠᱷᱚᱱ ᱮ ᱪᱷᱟᱰᱟᱣᱮᱫ ᱠᱚ, ᱥᱮ ᱚᱱᱟᱭ ᱵᱟᱧᱪᱟᱣᱮᱫ ᱠᱚ, ᱱᱚᱣᱟ ᱫᱚ ᱟᱹᱰᱤ ᱢᱟᱨᱟᱝ ᱱᱚᱰᱮ ᱢᱤᱫᱴᱮᱱ ᱵᱚᱱ ᱢᱮᱱ ᱠᱤ ᱵᱷᱮᱫ ᱥᱮ ᱩᱠᱩ ᱠᱟᱛᱷᱟ ᱞᱮᱠᱟ ᱠᱟᱱᱟ ᱱᱚᱣᱟ ᱫᱚ᱾ ᱱᱟᱣᱟ ᱱᱤᱭᱚᱢ ᱨᱮᱵᱚᱱ ᱧᱮᱞᱮᱫ ᱠᱟᱱ ᱛᱤᱱᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ ᱠᱟᱱ ᱠᱷᱟᱱ, ᱩᱱᱤ ᱫᱚ ᱥᱟᱱᱟᱢ ᱠᱟᱹᱭᱟᱱ ᱦᱚᱲ ᱪᱤᱠᱟᱹᱭᱮᱫ ᱠᱚᱣᱟᱭ? ᱩᱱᱠᱩ ᱚᱱᱟ ᱠᱟᱹᱭ ᱠᱷᱚᱱᱮ ᱪᱷᱟᱰᱟᱣᱮᱫ ᱠᱚᱣᱟ ᱟᱨ ᱵᱟᱧᱪᱟᱣᱮᱫ ᱠᱚᱣᱟ᱾ ᱦᱚᱸᱜᱼᱚ ᱱᱚᱣᱟ ᱛᱩᱞᱱᱤᱜ ᱠᱟᱱᱟ, ᱡᱩᱨᱤᱜ ᱠᱟᱱᱟ᱾ ᱢᱤᱥᱚᱨ ᱨᱮ ᱜᱩᱞᱟᱢ ᱠᱚ ᱛᱟᱦᱮᱸ ᱠᱟᱱ ᱱᱩᱠᱩ ᱤᱥᱨᱟᱭᱮᱞᱤ ᱠᱚ, ᱚᱸᱰᱮ ᱠᱷᱚᱱ ᱪᱷᱟᱰᱟᱣ ᱩᱰᱩᱠ ᱠᱚ ᱟᱨ ᱵᱟᱧᱪᱟᱣ ᱠᱚ᱾ ᱱᱚᱜᱼᱚ ᱱᱚᱣᱟ ᱫᱷᱟᱹᱨᱛᱤ ᱨᱮ ᱟᱵᱚ ᱚᱱᱟ ᱨᱤᱡ ᱨᱚᱝ ᱠᱟᱹᱭ ᱨᱮ ᱚᱸᱰᱮ ᱵᱚᱱ ᱩᱱᱩᱢ ᱠᱟᱱ ᱡᱤᱥᱩ ᱢᱟᱹᱥᱤ ᱫᱚ ᱚᱱᱟ ᱠᱷᱚᱱ ᱪᱤᱠᱟ, ᱚᱱᱟ ᱪᱷᱟᱰᱟᱣ ᱟᱨ ᱵᱟᱧᱪᱟᱣ ᱵᱚᱱᱟ᱾ ᱟᱨ ᱚᱱᱟ ᱛᱮᱜᱮ ᱤᱥᱥᱚᱨ ᱫᱚᱭ ᱠᱷᱚᱡᱚᱜ ᱠᱟᱱᱟ ᱡᱮ ᱩᱱᱠᱩ ᱫᱚ ᱢᱤᱫᱴᱮᱱ ᱵᱟᱪᱷᱟᱣ ᱵᱚᱝᱥ, ᱨᱟᱡᱽ ᱱᱟᱭᱠᱮ ᱦᱩᱫᱟᱹ ᱞᱮᱠᱟ ᱡᱤᱭᱚᱱ ᱠᱚ ᱠᱷᱮᱢᱟᱣ᱾ ᱢᱮᱱᱮᱫ ᱠᱟᱱᱟᱭ, ᱪᱮᱫ ᱞᱮᱠᱟ ᱟᱯᱮ ᱯᱮ ᱛᱟᱦᱮᱸ ᱠᱟᱱ ᱟᱨ ᱪᱮᱫ ᱞᱮᱠᱟ ᱦᱩᱭᱩᱜ ᱡᱟᱹᱨᱩᱲ ᱠᱟᱱᱟ, ᱮᱱᱛᱮ ᱟᱯᱮ ᱦᱚᱸ ᱵᱤᱫᱮᱥᱤᱭᱟᱹ ᱯᱮ ᱛᱟᱦᱮᱸ ᱠᱟᱱᱟ, ᱪᱷᱟᱰᱟᱣ ᱦᱮᱡ ᱱᱟᱯᱮ, ᱪᱮᱫ ᱞᱮᱠᱟ ᱛᱟᱦᱮᱱ ᱡᱟᱹᱨᱩᱲ ᱠᱟᱱᱟ ᱱᱤᱛᱚᱜ ᱫᱚ? ᱟᱨ ᱪᱮᱫ ᱞᱮᱠᱟ ᱟᱯᱮ ᱫᱚᱯᱮ ᱛᱟᱦᱮᱸ ᱠᱟᱱᱟ ᱜᱩᱞᱟᱢ ᱥᱮ ᱵᱤᱫᱮᱥᱤᱭᱟᱹ ᱩᱱᱨᱮ? ᱱᱚᱜᱼᱚ ᱱᱚᱣᱟ ᱠᱚ ᱧᱮᱞ ᱡᱟᱹᱨᱩᱲ ᱠᱟᱱᱟ᱾ ᱛᱮᱦᱮᱧ ᱟᱢ ᱟᱨ ᱤᱧ ᱟᱵᱚ ᱦᱚᱸᱵᱚ ᱦᱩᱫᱤᱥ ᱠᱮᱭᱟ, ᱚᱱᱟ ᱥᱟᱭᱛᱟᱱᱟᱜ ᱛᱚᱱᱚᱞ ᱠᱷᱚᱡ ᱡᱤᱥᱩ ᱢᱟᱹᱥᱤ ᱪᱤᱠᱟᱹ ᱟᱠᱟᱫ ᱵᱚᱱᱟᱭ? ᱪᱷᱟᱰᱟᱣ ᱟᱠᱟᱫ ᱵᱚᱱᱟᱭ᱾ ᱚᱱᱟ ᱠᱟᱹᱭ ᱨᱮᱭᱟᱜ ᱡᱷᱟᱹᱞᱤ ᱠᱷᱚᱡ ᱪᱷᱟᱰᱟᱣ ᱟᱠᱟᱫ ᱵᱚᱱᱟ᱾ ᱪᱮᱫ ᱞᱮᱠᱟᱭ ᱪᱷᱟᱰᱟᱣ ᱟᱠᱟᱫ ᱵᱚᱱᱟ? ᱩᱱᱤ ᱵᱩᱫ ᱟᱹᱠᱤᱞ ᱮᱢ ᱟᱠᱟᱫ ᱵᱚᱱᱟ᱾ ᱱᱚᱣᱟ ᱫᱚ ᱵᱩᱜᱤᱭᱟ, ᱱᱚᱣᱟ ᱫᱚ ᱵᱟᱹᱲᱤᱡᱼᱟ, ᱧᱮᱞ ᱩᱨᱩᱢ ᱫᱟᱲᱮᱭᱟᱜ ᱵᱚᱱ, ᱟᱨ ᱚᱱᱠᱟ ᱞᱮᱠᱟ ᱵᱚᱱ ᱵᱟᱪᱷᱟᱣ ᱫᱟᱲᱮᱭᱟᱜᱼᱟ ᱵᱷᱟᱹᱜᱤᱭᱟᱜ ᱢᱮᱱᱛᱮ᱾ ᱱᱚᱰᱮ ᱚᱱᱮ ᱟᱹᱰᱤ ᱢᱚᱡᱟᱜ ᱠᱟᱛᱷᱟ ᱱᱚᱰᱮ ᱵᱚᱱ ᱟᱸᱡᱚᱢ ᱠᱮᱫ, ᱢᱟᱹᱛᱤ 7 ᱨᱮᱭᱟᱜ 12᱾ ᱱᱚᱜᱼᱚ ᱱᱚᱣᱟ ᱫᱚ ᱟᱹᱰᱤ ᱥᱚᱨᱚᱥᱟᱜ ᱠᱟᱱ ᱜᱮᱭᱟ ᱟᱵᱚᱣᱟᱜ ᱡᱤᱭᱚᱱ ᱨᱮ ᱞᱟᱹᱜᱤᱫ᱾ ᱟᱵᱚ ᱚᱱᱮ ᱵᱚᱱ ᱠᱷᱚᱡᱚᱜ ᱡᱟᱦᱟᱸᱭ ᱵᱷᱟᱹᱜᱤᱭᱟᱜ ᱠᱚ ᱪᱮᱠᱟᱣ ᱵᱚᱱ ᱠᱟᱱ ᱠᱷᱟᱱ, ᱮᱸᱰᱮᱠᱷᱟᱱ ᱟᱵᱚ ᱦᱚᱸ ᱞᱮᱠ ᱠᱟᱱᱟ ᱩᱱᱠᱩ ᱵᱷᱟᱹᱜᱤᱭᱟᱜ ᱥᱮ ᱵᱷᱟᱹᱞᱟᱹᱭᱟᱜ ᱪᱮᱠᱟᱣ ᱟᱠᱚ᱾ ᱵᱟᱭᱵᱮᱞ ᱮ ᱢᱮᱱᱮᱫ ᱠᱟᱱ ᱞᱮᱠᱟ, ᱚᱱᱟᱛᱮ ᱡᱟᱦᱟᱱᱟᱜ ᱠᱚᱜᱮ ᱦᱚᱲ ᱠᱚ ᱪᱮᱠᱟᱣᱟᱯᱮ ᱞᱟᱹᱜᱤᱫ ᱯᱮ ᱧᱟᱢ ᱠᱟᱱ ᱠᱷᱟᱱ, ᱟᱯᱮ ᱦᱚᱸ ᱚᱱᱠᱟ ᱟᱠᱚ ᱯᱮ᱾ ᱮᱱᱛᱮ ᱱᱤᱭᱟᱹ ᱠᱟᱱ ᱜᱮᱭᱟ ᱟᱹᱱ ᱟᱨ ᱱᱟᱹᱵᱤ ᱠᱚ ᱨᱮᱭᱟᱜ ᱫᱚ᱾ ᱧᱮᱞ ᱫᱟᱵᱚᱱ, ᱟᱹᱰᱤ ᱯᱩᱥᱴᱟᱹᱣ ᱜᱮ᱾ ᱤᱱᱟᱹ ᱠᱟᱛᱮ ᱵᱚᱱ ᱧᱮᱞᱮᱫ ᱠᱟᱱ, ᱤᱥᱨᱟᱭᱮᱞᱤ ᱠᱚᱫᱚ ᱠᱚ ᱵᱟᱪᱷᱟᱣ ᱦᱚᱪᱚ ᱞᱮᱱᱟ, ᱪᱷᱟᱰᱟᱣ ᱦᱚᱪᱚᱭᱮᱱᱟ ᱠᱚ, ᱢᱤᱫᱴᱮᱡ ᱨᱟᱡᱽ ᱱᱟᱭᱠᱮ ᱨᱮᱭᱟᱜ ᱧᱩᱛᱩᱢ ᱠᱚ ᱮᱢ ᱦᱚᱪᱚᱭᱮᱱᱟ, ᱤᱥᱥᱚᱨ ᱨᱮᱱ ᱠᱟᱱᱟ ᱠᱚ ᱢᱮᱱᱛᱮ᱾ ᱟᱨ ᱚᱱᱟᱛᱮ ᱤᱥᱥᱚᱨ ᱫᱚᱭ ᱠᱷᱚᱡᱚᱜ ᱠᱟᱱ ᱛᱟᱦᱮᱸᱫ, ᱱᱩᱠᱩ ᱦᱚᱛᱮ ᱛᱮ ᱱᱚᱣᱟ ᱫᱷᱟᱹᱨᱛᱤ ᱨᱮ ᱢᱤᱫᱴᱮᱱ ᱢᱟᱨᱥᱟᱞ ᱵᱟᱢᱮᱨᱚᱜ, ᱢᱤᱫᱴᱮᱱ ᱢᱟᱨᱟᱝ ᱵᱮᱜᱟᱨ ᱠᱚ ᱟᱹᱜᱩᱭ, ᱡᱮ ᱡᱤᱣᱮᱫ ᱤᱥᱥᱚᱨ ᱫᱚ ᱩᱱᱤ ᱤᱥᱥᱚᱨ ᱠᱟᱱᱟᱭ, ᱚᱠᱚᱭ ᱫᱚ ᱥᱤᱨᱡᱟᱹᱣᱤᱡ ᱠᱟᱱᱟᱭ ᱢᱮᱱᱛᱮ᱾ ᱩᱱᱤ ᱜᱮᱠᱚ ᱥᱮᱵᱟᱣᱟᱭ, ᱡᱮᱢᱚᱱ ᱫᱷᱟᱹᱨᱛᱤ ᱨᱮᱱ ᱦᱚᱲ ᱠᱚ ᱵᱟᱰᱟᱭ ᱫᱟᱲᱮᱭᱟᱜ᱾ ᱢᱮᱱᱠᱷᱟᱱ ᱪᱮᱫ ᱦᱩᱭᱱᱟ? ᱟᱭᱢᱟ ᱠᱚ ᱛᱟᱦᱮᱸ ᱠᱟᱱ, ᱚᱠᱚᱭ ᱫᱚ ᱫᱮᱵᱤ ᱫᱮᱣᱛᱟ ᱠᱚ ᱚᱴᱚᱝ ᱠᱮᱫ ᱠᱚ, ᱡᱤᱣᱮᱫ ᱤᱥᱥᱚᱨ ᱠᱷᱚᱡ ᱠᱚ ᱜᱷᱟᱸᱡᱮᱲᱮᱱ᱾ ᱤᱥᱥᱚᱨᱟᱜ ᱟᱸᱥ ᱫᱚ ᱛᱟᱦᱮᱸ ᱠᱟᱱᱟ, ᱱᱩᱠᱩ ᱵᱟᱪᱷᱟᱣ ᱤᱥᱨᱟᱭᱮᱞᱤ ᱠᱚᱫᱚ ᱩᱱᱤ ᱡᱤᱣᱮᱫ ᱤᱥᱥᱚᱨ ᱜᱮᱠᱚ ᱪᱤᱠᱟᱹᱭᱟ? ᱥᱮᱵᱟᱣᱟᱭ᱾ ᱡᱮᱢᱚᱱ ᱩᱱᱠᱩᱣᱟᱜ ᱱᱚᱣᱟ ᱫᱮᱣᱟ ᱥᱮᱵᱟ ᱠᱟᱹᱢᱤ ᱧᱮᱞᱛᱮ ᱫᱷᱟᱹᱨᱛᱤ ᱨᱮᱱ ᱟᱨ ᱦᱚᱲ ᱠᱚ ᱵᱟᱰᱟᱭ ᱡᱮ ᱢᱤᱫ ᱜᱚᱴᱮᱱ ᱜᱮᱭᱟᱭ ᱤᱥᱥᱚᱨ ᱫᱚ᱾ ᱤᱱᱟᱹ ᱠᱟᱛᱮ ᱱᱚᱣᱟ ᱦᱚᱸᱭ ᱢᱮᱱ ᱠᱟᱫᱟ, ᱵᱟᱝᱢᱟ ᱤᱥᱨᱟᱭᱮᱞ ᱠᱚᱣᱟᱜ ᱵᱟᱪᱷᱟᱣ ᱡᱚᱝ ᱫᱚ ᱟᱹᱰᱤ ᱵᱤᱥᱮᱥ ᱞᱮᱠᱟᱛᱮ ᱦᱩᱭ ᱞᱮᱱᱟ᱾ ᱡᱮᱢᱚᱱ ᱱᱩᱠᱩ ᱫᱚ ᱫᱷᱟᱹᱨᱛᱤ ᱨᱮ ᱢᱤᱫᱴᱮᱱ ᱜᱚᱦᱟ ᱠᱚ ᱦᱩᱭᱩᱜ ᱤᱥᱥᱚᱨ ᱞᱟᱹᱜᱤᱫ᱾ ᱟᱨ ᱛᱮᱦᱮᱧ ᱦᱚᱸ ᱟᱵᱚ ᱚᱱᱟ ᱞᱮᱠ ᱠᱟᱱ ᱛᱟᱵᱚᱱᱟ᱾ ᱫᱷᱟᱹᱨᱛᱤ ᱨᱮ ᱢᱮᱱᱟᱜ ᱵᱚᱱᱟ, ᱵᱟᱵᱚᱱ ᱵᱟᱲᱟᱭᱟ ᱛᱤᱱᱟᱹᱜ ᱫᱤᱱ ᱞᱟᱹᱜᱤᱫ, ᱢᱮᱱᱠᱷᱟᱱ ᱛᱤᱱᱟᱹᱜ ᱫᱤᱱ ᱡᱤᱣᱮᱫ ᱢᱮᱱᱟᱜ ᱵᱚᱱ, ᱮᱸᱰᱮᱠᱷᱟᱱ ᱩᱱᱤ ᱢᱤᱫ ᱜᱚᱴᱮᱱ ᱡᱤᱣᱮᱫ ᱤᱥᱥᱚᱨ ᱢᱮᱱᱟᱭ, ᱩᱱᱤᱭᱟᱜ ᱜᱮ ᱜᱚᱦᱟ ᱵᱚᱱ ᱦᱩᱭᱩᱜ ᱢᱟ᱾ ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞᱵᱟᱨ ᱯᱟᱴ ᱨᱮ᱾ ᱱᱤᱛᱚᱜ ᱫᱚ ᱵᱩᱫᱷᱵᱟᱨ ᱯᱟᱴ ᱨᱮᱵᱚᱱ ᱪᱟᱞᱟᱜᱼᱟ᱾ ᱟᱨ ᱱᱚᱸᱰᱮ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱫᱷᱚᱨᱚᱢ ᱞᱮᱠᱟᱛᱮ ᱵᱤᱪᱟᱹᱨ᱾ ᱟᱨ ᱫᱷᱚᱨᱚᱢ ᱞᱮᱠᱟᱛᱮ ᱵᱤᱪᱟᱹᱨ ᱪᱮᱫ ᱞᱮᱠᱟ, ᱚᱱᱟ ᱫᱚᱭ ᱞᱟᱹᱭ ᱯᱩᱥᱴᱟᱹᱣ ᱵᱚᱱᱟ ᱟᱵᱚ ᱛᱟᱞᱟᱨᱮ ᱢᱮᱱᱟᱭ ᱥᱚᱧᱡᱤᱵ ᱢᱟᱦᱟᱥᱚᱭ᱾ ᱵᱩᱫᱷ ᱦᱤᱞᱳᱜ ᱨᱮᱭᱟᱜ ᱯᱟᱴ ᱵᱚᱱ ᱧᱮᱞ ᱠᱮᱜᱼᱟ ᱱᱚᱸᱰᱮ, ᱫᱷᱚᱨᱚᱢ ᱞᱮᱠᱟᱛᱮ ᱵᱤᱪᱟᱹᱨ᱾ ᱟᱨ ᱱᱚᱣᱟ ᱯᱟᱴ ᱨᱮᱵᱚᱱ ᱧᱮᱞ ᱠᱮᱜᱼᱟ, ᱟᱹᱰᱤ ᱢᱚᱡᱽ ᱯᱟᱴ ᱮᱢ ᱠᱟᱜ ᱵᱚᱱᱟᱭ᱾ ᱚᱱᱟ ᱞᱟᱦᱟᱨᱮ ᱤᱧ ᱯᱟᱥᱴᱚᱨᱤᱧ ᱱᱮᱦᱚᱨᱟᱭ ᱠᱟᱱᱟ, ᱱᱚᱣᱟ ᱯᱟᱲᱦᱟᱣ ᱟᱸᱡᱚᱢ ᱟᱵᱚᱱᱟᱭ᱾ ᱰᱤᱭᱩᱴᱮᱨᱳᱱᱚᱢᱤ ᱨᱮᱭᱟᱜ 16 ᱨᱮᱱᱟᱜ 19᱾ ᱵᱤᱪᱟᱹᱨ ᱫᱚ ᱟᱞᱚᱯᱮ ᱥᱟᱲᱜᱚᱢᱟ, ᱢᱮᱫᱦᱟ ᱫᱚ ᱟᱞᱚᱯᱮ ᱵᱮᱸᱜᱮᱫᱟᱜᱼᱟ, ᱟᱨ ᱜᱷᱩᱥ ᱫᱚ ᱟᱞᱚᱯᱮ ᱦᱟᱛᱟᱣᱟ᱾ ᱮᱱᱛᱮ ᱜᱷᱩᱥ ᱫᱚ ᱟᱹᱠᱤᱞᱟᱱ ᱦᱚᱲ ᱠᱚᱣᱟᱜ ᱢᱮᱫᱦᱟᱭ ᱠᱟᱬᱟᱭᱮᱫ ᱛᱟᱭᱟ, ᱟᱨ ᱦᱚᱠ ᱨᱚᱲᱤᱡ ᱫᱚ ᱠᱟᱛᱷᱟᱭ ᱯᱮᱲᱛᱟ ᱦᱚᱪᱚᱭᱮᱫᱟ᱾ ᱟᱭᱢᱟ ᱥᱟᱨᱦᱟᱣ᱾ ᱱᱚᱣᱟ ᱯᱟᱴ, ᱱᱚᱣᱟ ᱟᱭᱟᱛ ᱨᱮᱵᱚᱱ ᱧᱮᱞ ᱠᱮᱫᱟ, ᱟᱹᱰᱤ ᱢᱚᱡᱽ ᱥᱤᱠᱷᱱᱟᱹᱛ ᱮᱢᱟᱵᱚᱱ ᱠᱟᱱᱟᱭ᱾ ᱥᱟᱹᱨᱤᱜᱮ ᱛᱮᱦᱮᱧ ᱟᱵᱚ ᱟᱵᱚᱣᱟᱜ ᱵᱤᱪᱟᱹᱨ ᱟᱹᱱ ᱠᱚᱵᱚᱱ ᱪᱷᱤᱸᱰᱟᱹᱣ, ᱚᱸᱰᱮ ᱟᱭᱢᱟ ᱡᱚᱠᱷᱚᱡ ᱟᱵᱚᱱ ᱦᱚᱲ ᱟᱨ ᱩᱱᱠᱩᱣᱟᱜ ᱢᱮᱫᱦᱟ ᱠᱚᱵᱚᱱ ᱧᱮᱞ ᱟᱠᱚᱣᱟ, ᱟᱨ ᱚᱱᱠᱟ ᱛᱮᱵᱚᱱ ᱵᱤᱪᱟᱹᱨ ᱠᱟᱛᱮ ᱟᱭᱢᱟ ᱦᱚᱲ ᱫᱳᱥᱤᱭᱟᱱᱤᱡ ᱦᱚᱸ ᱱᱤᱨᱫᱳᱥ ᱟᱨ ᱱᱤᱨᱫᱳᱥᱟᱱᱤᱡ ᱦᱚᱸᱵᱚᱱ ᱫᱳᱥᱤ ᱠᱟᱛᱮ ᱵᱚᱱ, ᱟᱵᱚ ᱟᱹᱭᱤᱱ ᱫᱚ ᱱᱚᱝᱠᱟᱱᱟᱜ ᱟᱹᱭᱤᱱ ᱠᱟᱱᱟ᱾ ᱚᱱᱟᱛᱮ ᱟᱵᱚ ᱫᱷᱚᱨᱚᱢ ᱨᱮᱱᱟᱜ ᱟᱹᱭᱤᱱ ᱫᱚ ᱟᱨ ᱚᱱᱟ ᱵᱤᱪᱟᱹᱨ ᱫᱚ ᱵᱟᱵᱚᱱ ᱫᱟᱲᱮᱭᱟᱜ ᱠᱟᱱᱟ᱾ ᱟᱨ ᱵᱤᱪᱟᱹᱨ ᱵᱟᱭᱵᱮᱞ ᱦᱚᱛᱮ ᱛᱮᱵᱚᱱ ᱧᱮᱞ ᱠᱷᱟᱱ ᱟᱵᱚ ᱫᱚ ᱵᱤᱪᱟᱹᱨ ᱞᱮᱠ ᱵᱟᱝ ᱠᱟᱱᱟ ᱵᱚᱱ᱾ ᱤᱥᱚᱨ ᱵᱟᱵᱟ ᱜᱮ ᱵᱤᱪᱟᱹᱨ ᱞᱮᱠ ᱠᱟᱱᱟᱭ, ᱩᱱᱤᱜᱮ ᱢᱚᱡᱽ ᱵᱤᱪᱟᱹᱨ ᱨᱤᱱᱤᱡ ᱠᱟᱱᱟᱭ᱾ ᱟᱨ ᱩᱱᱤ ᱜᱮ ᱪᱚᱝ ᱫᱷᱚᱨᱚᱢ ᱨᱮᱭᱟᱜ ᱵᱤᱪᱟᱹᱨ ᱫᱟᱲᱮᱭᱟᱜ ᱜᱮᱭᱟᱭ᱾ ᱟᱵᱚ ᱟᱵᱚᱣᱟᱜ ᱵᱤᱪᱟᱹᱨ ᱛᱮ ᱟᱭᱢᱟ ᱦᱚᱲ ᱫᱩᱠ ᱟᱨ ᱟᱭᱢᱟ ᱦᱚᱲᱟᱜ ᱵᱤᱨᱳᱫᱷ ᱨᱮᱵᱚᱱ ᱪᱟᱞᱟᱣ ᱫᱟᱲᱮᱭᱟᱜᱼᱟ᱾ ᱟᱵᱚᱱ ᱱᱚᱣᱟ ᱯᱟᱴ ᱟᱹᱰᱤ ᱢᱚᱡᱽ ᱞᱟᱹᱭ ᱟᱵᱚᱱ ᱠᱟᱱᱟ᱾ ᱱᱚᱰᱮ ᱜᱷᱩᱥ, ᱱᱚᱣᱟ ᱫᱷᱟᱹᱨᱛᱤ ᱨᱮᱵᱚᱱ ᱧᱮᱞ ᱠᱮᱜᱼᱟ ᱟᱭᱢᱟ ᱞᱮᱠᱟᱱ ᱱᱚᱣᱟ ᱪᱟᱞᱟᱜ ᱠᱟᱱ ᱜᱮᱭᱟ᱾ ᱮᱠᱫᱚᱢ ᱜᱷᱩᱥ ᱢᱮᱱ ᱠᱷᱟᱡ ᱫᱚ ᱚᱱᱟ ᱯᱟᱯ ᱞᱮᱠᱟᱱ ᱱᱚᱝᱠᱟ ᱠᱟᱹᱢᱤ ᱠᱟᱱᱟ᱾ ᱚᱱᱟ ᱵᱚᱞᱮ ᱛᱤᱱᱟᱹᱜ ᱜᱮᱵᱚᱱ ᱟᱵᱚ ᱪᱩᱠᱩ ᱟᱨ ᱩᱠᱩ ᱩᱠᱩᱛᱮ ᱚᱱᱟ ᱵᱚᱱ ᱪᱤᱠᱟᱹᱭ ᱨᱮᱦᱚᱸ, ᱤᱥᱚᱨ ᱵᱟᱵᱟ ᱴᱷᱮᱡ ᱫᱚ ᱚᱱᱟ ᱥᱯᱚᱥᱴᱚ ᱟᱨ ᱧᱮᱞᱚᱜ ᱠᱟᱱ ᱜᱮᱭᱟ᱾ ᱚᱱᱟ ᱵᱟᱵᱚᱱ ᱪᱩᱠᱩ ᱫᱟᱲᱮᱭᱟᱜᱼᱟ᱾ ᱢᱮᱱᱠᱷᱟᱱ ᱟᱵᱚᱣᱟᱜ ᱵᱤᱪᱟᱨ ᱠᱚ ᱚᱱᱠᱟ ᱢᱮᱫᱦᱟ ᱧᱮᱞ ᱠᱚᱣᱟ ᱵᱚᱱ ᱟᱨ ᱚᱱᱠᱟ ᱛᱮᱵᱚᱱ ᱵᱤᱪᱟᱨ ᱠᱚᱣᱟ ᱟᱨ ᱚᱱᱠᱟᱛᱮ ᱟᱵᱚᱣᱟᱜ ᱵᱤᱪᱟᱨ ᱨᱮ ᱜᱟᱹᱞᱛᱤ ᱟᱨ ᱵᱷᱩᱞ ᱢᱮᱱᱟᱜ ᱛᱟᱵᱚᱱᱟ᱾ ᱢᱮᱱᱫᱚ ᱤᱥᱚᱨᱟᱜ ᱵᱤᱪᱟᱨ ᱫᱚ ᱟᱹᱰᱤ ᱥᱟᱯᱷᱟ ᱜᱮᱭᱟ ᱟᱨ ᱤᱥᱚᱨ ᱜᱮ ᱢᱚᱡᱽ ᱵᱤᱪᱟᱨ ᱨᱤᱱᱤᱡ ᱠᱟᱱᱟᱭ᱾ ᱟᱨ ᱤᱥᱚᱨ ᱵᱟᱵᱟᱣᱟᱜ ᱵᱤᱪᱟᱨ ᱛᱟᱭᱱᱚᱢ ᱛᱟᱭᱱᱚᱢ ᱛᱮ ᱫᱟᱭᱟ ᱦᱚᱸ ᱢᱮᱱᱟᱜ ᱛᱟᱭᱟ᱾ ᱠᱤᱱᱛᱩ ᱟᱵᱚ ᱦᱚᱲ ᱡᱟᱹᱛ ᱢᱟᱱᱣᱟ ᱨᱮ ᱱᱚᱣᱟ ᱫᱟᱭᱟ ᱫᱚ ᱵᱟᱵᱚᱱ ᱧᱮᱞ ᱧᱟᱢ ᱜᱮᱭᱟ᱾ ᱟᱵᱚᱣᱟᱜ ᱵᱤᱪᱟᱨ ᱨᱮ ᱥᱤᱫᱷᱟ ᱥᱟᱫᱷᱟ ᱚᱱᱠᱟ ᱵᱤᱪᱟᱨ ᱢᱮᱱᱟᱜᱼᱟ, ᱚᱠᱚᱭᱴᱟᱜ ᱦᱟᱹᱥᱩᱜ ᱠᱟᱱᱟᱭ, ᱫᱩᱠᱷᱚᱜ ᱠᱟᱱᱟᱭ, ᱜᱚᱡᱚᱜ ᱠᱟᱱᱟᱭ, ᱚᱱᱟᱨᱮ ᱪᱮᱫ ᱦᱚᱸ ᱪᱤᱱᱛᱟ ᱵᱟᱹᱱᱩᱜ ᱛᱟᱵᱚᱱᱟ᱾ ᱢᱮᱱᱫᱚ ᱤᱥᱚᱨ ᱵᱟᱵᱟᱣᱟᱜ ᱵᱤᱪᱟᱨ ᱨᱮ ᱩᱱᱤᱭᱟᱜ ᱱᱮᱭᱟᱭ ᱨᱮ ᱢᱮᱱᱟᱜ ᱛᱟᱭᱟ, ᱫᱟᱭᱟ ᱦᱚᱸ ᱛᱟᱭᱱᱚᱢ ᱛᱟᱭᱱᱚᱢ ᱛᱟᱦᱮᱱ ᱛᱟᱭ ᱜᱮᱭᱟ᱾ ᱛᱚ ᱱᱚᱣᱟ ᱯᱟᱴ ᱨᱮ ᱟᱹᱰᱤ ᱢᱚᱡᱽ ᱯᱟᱥᱴᱚᱨ ᱯᱟᱲᱦᱟᱣ ᱵᱚᱱᱟᱭ᱾ ᱥᱟᱹᱨᱤᱜᱮ ᱟᱵᱚᱱ ᱧᱮᱞ ᱠᱮᱭᱟ ᱵᱚᱱ ᱱᱚᱣᱟ ᱯᱟᱴ, ᱟᱭᱢᱟ ᱟᱨᱚ ᱱᱚᱰᱮ ᱯᱟᱴ ᱠᱚᱦᱚᱸ ᱢᱮᱱᱟᱜᱼᱟ, ᱚᱱᱟ ᱦᱚᱸ ᱵᱚᱱ ᱧᱮᱞ ᱯᱟᱲᱦᱟᱣ ᱧᱟᱢᱟ᱾ ᱱᱚᱰᱮ ᱰᱤᱴᱳᱨᱳᱱᱚᱢᱤ 24 ᱨᱮᱱᱟᱜ 17 ᱦᱚᱸ ᱢᱮᱱᱮᱫ ᱜᱮᱭᱟ, ᱛᱟᱭᱚᱢ ᱛᱮ 27 ᱨᱮᱱᱟᱜ 19 ᱦᱚᱸ ᱟᱹᱰᱤ ᱢᱚᱡᱽ ᱢᱚᱡᱽ ᱱᱚᱣᱟ ᱯᱟᱴ ᱨᱮ ᱮᱢᱟᱵᱚᱱ ᱠᱟᱱᱟᱭ᱾ ᱡᱮᱢᱚᱱ ᱟᱵᱚᱱ ᱚᱲᱟᱜ ᱨᱮᱵᱚᱱ ᱱᱚᱣᱟ ᱯᱟᱲᱦᱟᱣ ᱧᱮᱞᱟ ᱟᱨ ᱥᱟᱹᱨᱤ ᱜᱮᱵᱚᱱ ᱦᱩᱫᱤᱥ ᱵᱤᱪᱟᱹᱨᱟ, ᱥᱟᱹᱨᱤᱜᱮ ᱛᱮᱦᱮᱧ ᱚᱠᱟ ᱞᱮᱠᱟ ᱵᱚᱱ ᱵᱤᱪᱟᱹᱨᱮᱫ ᱠᱚᱣᱟ ᱵᱚᱱ᱾ ᱥᱟᱹᱨᱤᱜᱮ ᱟᱵᱚᱱ ᱵᱤᱪᱟᱹᱨ ᱤᱥᱚᱨ ᱧᱮᱞᱚᱜ ᱨᱮ ᱟᱨ ᱟᱵᱚ ᱢᱟᱱᱣᱟ ᱠᱚ ᱚᱠᱟᱴᱟᱜ ᱵᱤᱪᱟᱹᱨ ᱞᱮᱠ ᱠᱟᱱᱟ᱾ ᱛᱮᱦᱮᱧ ᱟᱭᱢᱟ ᱡᱚᱠᱷᱚᱡ ᱟᱵᱚᱱ ᱵᱤᱪᱟᱹᱨᱚᱜ ᱠᱟᱱᱟ, ᱟᱵᱚᱣᱟᱜ ᱢᱟᱹᱱᱰᱤ ᱨᱮᱦᱚᱸ ᱵᱚᱱ ᱵᱤᱪᱟᱹᱨᱚᱜ ᱜᱮᱭᱟ᱾ ᱚᱱᱟ ᱵᱤᱪᱟᱹᱨ ᱨᱮ ᱟᱭᱢᱟ ᱡᱟᱭᱜᱟ ᱨᱮ ᱟᱵᱚᱱ ᱚᱠᱚᱭᱴᱟᱜ ᱦᱩᱰᱤᱧᱮ ᱠᱟᱱᱟ ᱵᱚᱱ, ᱚᱠᱚᱭᱴᱟᱜ ᱞᱟᱹᱴᱩᱭᱮ ᱠᱟᱱᱟ ᱵᱚᱱ, ᱚᱱᱠᱟ ᱠᱟᱛᱮ ᱵᱚᱱ ᱟᱵᱚᱱᱟᱜ ᱵᱤᱪᱟᱹᱨ ᱦᱩᱭᱩᱜ ᱛᱟᱵᱚᱱ ᱜᱮᱭᱟ᱾ ᱢᱮᱱᱫᱚ ᱤᱥᱚᱨ ᱵᱟᱵᱟᱣᱟᱜ ᱵᱤᱪᱟᱹᱨ ᱚᱱᱠᱟᱱᱟᱜ ᱵᱟᱝ ᱠᱟᱱᱟ᱾ ᱚᱱᱟᱛᱮ ᱤᱥᱚᱨ ᱵᱟᱵᱟᱣᱟᱜ ᱵᱤᱪᱟᱹᱨ ᱡᱚᱛᱚ ᱥᱚᱢᱟᱱ ᱜᱮᱭᱟ ᱟᱨ ᱩᱱᱤ ᱡᱚᱛᱚᱣᱟᱜ ᱨᱮᱭᱟᱜ ᱵᱤᱪᱟᱹᱨ ᱟᱹᱱᱤᱡ ᱠᱟᱱᱟᱭ᱾ ᱢᱮᱱᱫᱚ ᱤᱥᱚᱨ ᱵᱟᱵᱟ ᱴᱷᱮᱡ ᱜᱮᱵᱚᱱ ᱫᱚᱦᱚᱭᱟ᱾ ᱟᱨ ᱱᱚᱣᱟ ᱵᱤᱪᱟᱹᱨ ᱨᱮ ᱟᱭᱢᱟ ᱡᱚᱠᱷᱚᱡ ᱟᱵᱚᱱ ᱵᱤᱪᱟᱹᱨᱚᱜ ᱠᱟᱱ ᱠᱷᱟᱱ ᱫᱚ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱟᱵᱚᱨᱮᱱ ᱯᱨᱟᱪᱤᱱ ᱠᱚ ᱢᱮᱱᱟᱜ ᱠᱚᱣᱟ, ᱢᱟᱹᱱᱰᱤ ᱨᱮᱱ, ᱩᱱᱠᱩ ᱥᱟᱶᱛᱮ ᱫᱩᱲᱩᱵ ᱠᱟᱛᱮ ᱢᱚᱡᱽ ᱛᱮ ᱵᱤᱪᱟᱹᱨ ᱦᱩᱭᱩᱜ ᱢᱟ, ᱚᱠᱟᱴᱟᱜ ᱤᱥᱚᱨᱟᱜ ᱱᱚᱡᱚᱨ ᱢᱚᱡᱟ᱾ ᱛᱚ ᱱᱚᱣᱟ ᱵᱤᱪᱟᱹᱨ ᱵᱟᱵᱚᱫ ᱛᱮ ᱱᱤᱱᱟᱹᱜ ᱜᱤᱧ ᱨᱚᱲᱟ ᱱᱚᱣᱟ ᱵᱩᱫᱷᱵᱟᱨ ᱦᱤᱞᱳᱜ ᱯᱟᱴ ᱨᱮ᱾ ᱟᱸᱡᱚᱢ ᱠᱮᱫᱟ ᱵᱚᱱ ᱵᱩᱫᱷ ᱦᱤᱞᱳᱜ ᱯᱟᱴ ᱨᱮ ᱫᱷᱚᱨᱚᱢ ᱞᱮᱠᱟᱛᱮ ᱵᱤᱪᱟᱹᱨ, ᱥᱮᱵᱚᱱ ᱢᱮᱱ ᱠᱮ ᱦᱚᱠ ᱵᱤᱪᱟᱹᱨ ᱨᱮᱭᱟᱜ ᱠᱟᱛᱷᱟ᱾ ᱡᱮᱞᱮᱠᱟ ᱤᱥᱚᱨᱮ ᱠᱷᱚᱡᱚᱜ ᱠᱟᱱ ᱤᱥᱨᱟᱭᱮᱞᱤ ᱠᱚ, ᱚᱠᱚᱭ ᱫᱚ ᱵᱟᱪᱷᱟᱣ ᱡᱟᱹᱛ ᱠᱚ ᱛᱟᱦᱮᱸ ᱠᱟᱱ, ᱩᱱᱠᱩ ᱨᱮᱦᱚᱸ ᱱᱚᱣᱟ ᱦᱚᱠ ᱵᱤᱪᱟᱹᱨ ᱦᱩᱭᱩᱜ ᱡᱟᱹᱨᱩᱲ ᱠᱟᱱᱟ᱾ ᱱᱚᱰᱮ ᱯᱟᱲᱦᱟᱣ ᱤᱧ ᱢᱮᱱᱮᱫ ᱠᱟᱱ ᱜᱟᱞᱟᱛᱤ 4 ᱨᱮᱭᱟᱜ 19 ᱨᱮ ᱱᱚᱝᱠᱟᱭ ᱢᱮᱱᱮᱫ ᱠᱟᱱᱟ, ᱮ ᱤᱧ ᱨᱮᱱ ᱜᱤᱫᱽᱨᱟᱹ ᱠᱚ, ᱟᱯᱮ ᱤᱭᱟᱹᱛᱮ ᱟᱨᱦᱚᱸ ᱤᱧ ᱵᱤᱡᱷᱟᱹᱜ ᱠᱟᱱᱟ, ᱢᱟᱹᱥᱤ ᱟᱯᱮ ᱨᱮ ᱟᱹᱣᱨᱤᱭᱮ ᱢᱩᱴᱷᱟᱹᱱᱚᱜ ᱦᱟᱹᱵᱤᱡ᱾ ᱱᱚᱰᱮ ᱯᱟᱣᱩᱞ ᱟᱯᱚᱥᱛᱚᱞᱮ ᱚᱞᱚᱜ ᱠᱟᱱᱟ ᱵᱟᱝᱢᱟ ᱡᱮ, ᱮ ᱵᱟᱹᱯᱩᱲᱤᱡ ᱠᱚ ᱥᱮ ᱜᱤᱫᱽᱨᱟᱹ ᱠᱚ, ᱤᱧ ᱫᱚᱧ ᱢᱮᱦᱱᱚᱛᱮᱫ ᱠᱟᱱᱟ ᱡᱮᱢᱚᱱ ᱟᱯᱮ ᱨᱮ ᱢᱟᱹᱥᱤ ᱡᱤᱥᱩ ᱟᱨᱦᱚᱸᱭ ᱪᱤᱠᱟ ᱟᱹᱨᱩᱜ ᱮ, ᱩᱱᱤ ᱫᱚ ᱩᱱᱤᱭᱟᱜ ᱩᱨᱜᱟᱹᱱ ᱥᱮ ᱢᱩᱴᱷᱟᱹᱱ ᱥᱮ ᱩᱱᱤᱭᱟᱜ ᱪᱚᱞᱚᱱ ᱟᱯᱮ ᱨᱮ ᱵᱮᱱᱟᱣ, ᱚᱱᱟᱭ ᱠᱷᱚᱡᱚᱜ ᱠᱟᱱᱟ ᱩᱱᱤ ᱯᱟᱣᱩᱞ ᱟᱯᱚᱥᱛᱚᱞ ᱫᱚ᱾ ᱟᱵᱚ ᱧᱮᱞ ᱞᱮᱠᱷᱟᱡ ᱡᱮᱱᱮᱥᱤᱥ 1 ᱨᱮᱭᱟᱜ 27 ᱨᱮ, ᱛᱤᱱᱨᱮ ᱤᱥᱥᱚᱨ ᱫᱚ ᱢᱟᱱᱣᱟᱭ ᱵᱮᱱᱟᱣ ᱠᱮᱫᱮᱭᱟ ᱟᱭᱟᱜ ᱩᱨᱜᱟᱹᱱ ᱢᱩᱴᱷᱟᱹᱱ ᱛᱮ, ᱤᱱᱟᱹ ᱠᱟᱛᱮ ᱫᱚ ᱠᱟᱹᱭ ᱵᱚᱞᱚᱭᱮᱱᱟ ᱟᱨ ᱚᱱᱟ ᱩᱨᱜᱟᱹᱱ ᱢᱩᱴᱷᱟᱹᱱ ᱵᱚᱱ ᱢᱮᱱ ᱠᱮ ᱚᱠᱟᱴᱟᱜ ᱤᱥᱥᱚᱨᱟᱜ, ᱚᱱᱟ ᱫᱚ ᱪᱤᱠᱟᱭᱮᱱᱟ? ᱱᱚᱥᱴᱚᱭᱮᱱᱟ, ᱵᱟᱹᱲᱤᱡ ᱮᱱᱟ᱾ ᱢᱮᱱᱠᱷᱟᱱ ᱮᱱ ᱨᱮᱦᱚᱸ ᱱᱚᱰᱮ ᱛᱟᱭᱚᱢ ᱛᱮᱵᱚᱱ ᱧᱮᱞᱮᱫ ᱠᱟᱱ ᱢᱩᱥᱟᱹ ᱫᱚ ᱱᱚᱣᱟᱭ ᱥᱚᱫᱚᱨᱮᱫ ᱠᱟᱱᱟ ᱤᱥᱨᱟᱭᱮᱞᱤ ᱠᱚ ᱴᱷᱮᱱ ᱡᱮ ᱤᱥᱥᱚᱨ ᱫᱚ ᱥᱟᱱᱟᱢ ᱫᱟᱲᱮᱭᱟᱱᱤᱡ ᱠᱟᱱᱟᱭ, ᱩᱱᱤᱜᱮ ᱢᱟᱱ ᱟᱨ ᱢᱚᱦᱤᱢᱟ ᱟᱨ ᱴᱷᱚᱱᱚᱠ ᱦᱩᱭᱩᱜ ᱛᱟᱭ ᱢᱟ᱾ ᱟᱨ ᱩᱱᱤ ᱤᱥᱥᱚᱨ ᱠᱟᱱᱟᱭ ᱚᱠᱚᱭ ᱫᱚ ᱜᱷᱩᱥ ᱦᱚᱸ ᱵᱟᱭ ᱦᱟᱛᱟᱣ, ᱵᱟᱝ ᱫᱚ ᱡᱟᱦᱟᱸᱭ ᱢᱮᱫᱦᱟ ᱠᱚᱭ ᱧᱮᱞ, ᱟᱨ ᱩᱱᱤ ᱫᱚ ᱱᱟᱪᱟᱨ ᱠᱚ, ᱴᱩᱣᱟᱹᱨ ᱟᱢᱟᱨ ᱠᱚ, ᱵᱤᱫᱮᱥᱤᱭᱟᱹ ᱠᱚ, ᱩᱱᱤ ᱫᱚᱭ ᱧᱮᱞ ᱛᱚᱫᱟᱨᱮᱫ ᱠᱚᱣᱟᱭ᱾ ᱟᱨ ᱚᱱᱟᱛᱮ ᱠᱷᱚᱡᱚᱜ ᱠᱟᱱᱟ ᱤᱥᱚᱨ ᱫᱚ ᱡᱮ ᱟᱵᱚ ᱦᱚᱸ ᱚᱱᱟ ᱵᱚᱱ ᱚᱱᱠᱟᱭ ᱢᱟ᱾ ᱟᱵᱚ ᱦᱚᱸ ᱞᱮᱠ ᱢᱟᱱ ᱠᱟᱱ ᱛᱟᱵᱚᱱᱟ ᱡᱮ ᱦᱚᱠ ᱵᱤᱪᱟᱹᱨ, ᱴᱩᱣᱟᱹᱨ ᱟᱢᱟᱨ ᱠᱚ ᱜᱚᱲᱚ ᱠᱚ, ᱨᱮᱸᱜᱮᱡ ᱫᱩᱠᱷᱟᱹᱞᱤ ᱠᱚ ᱩᱱᱠᱩ ᱜᱚᱲᱚ ᱠᱚ, ᱚᱱᱟ ᱞᱮᱠ ᱠᱟᱱ ᱛᱟᱵᱚᱱᱟ᱾ ᱱᱚᱰᱮ ᱟᱭᱢᱟ ᱜᱚᱴᱮᱡ ᱚᱱᱮ ᱟᱭᱟᱛ ᱮᱢ ᱟᱠᱟᱱ, ᱢᱮᱱᱮᱫ ᱠᱟᱱᱟ ᱰᱤᱴᱳᱱᱤ 1 ᱨᱮᱭᱟᱜ 16 ᱨᱮ, ᱫᱷᱚᱨᱚᱢ ᱟᱨ ᱦᱚᱠ ᱵᱤᱪᱟᱹᱨ ᱡᱟᱹᱨᱩᱲ ᱠᱟᱱᱟ᱾ ᱤᱥᱨᱟᱭᱮᱞᱤ ᱠᱚ ᱱᱚᱣᱟ ᱫᱚ ᱦᱩᱠᱩᱢ ᱦᱚᱪᱚ ᱞᱮᱱᱟ, ᱟᱨ ᱚᱱᱟ ᱫᱚ ᱛᱮᱦᱮᱧ ᱦᱚᱸ ᱚᱱᱟ ᱢᱮᱱᱟᱜᱼᱟ ᱡᱮ ᱟᱵᱚ ᱢᱤᱢᱤᱫ ᱠᱚ ᱢᱟᱱᱰᱤᱨ ᱨᱮ, ᱥᱚᱢᱟᱡᱽ ᱨᱮ, ᱡᱟᱦᱟᱸ ᱨᱮᱜᱮ ᱵᱚᱱ ᱛᱟᱦᱮᱱ, ᱟᱵᱚ ᱤᱥᱚᱨ ᱨᱮᱱ ᱠᱟᱱ ᱠᱷᱟᱡ ᱵᱚᱱ, ᱚᱱᱟ ᱫᱷᱚᱨᱚᱢ ᱟᱨ ᱦᱚᱠ ᱵᱤᱪᱟᱹᱨ ᱡᱟᱹᱨᱩᱲ ᱠᱟᱱ ᱛᱟᱵᱚᱱᱟ᱾ ᱡᱟᱦᱟᱸᱭᱟᱜ ᱢᱮᱫᱦᱟ ᱫᱚ ᱵᱟᱝ ᱧᱮᱞ ᱡᱟᱹᱨᱩᱲ ᱠᱟᱱᱟ, ᱚᱠᱟᱴᱟᱜ ᱥᱟᱹᱦᱤ ᱥᱮ ᱴᱷᱤᱠᱟᱜ ᱠᱟᱱᱟ, ᱚᱱᱟ ᱜᱮᱵᱚᱱ ᱧᱮᱞ ᱩᱨᱩᱢ ᱢᱟ᱾ ᱰᱤᱴᱳᱱᱚᱢᱤ 16:19, ᱚᱸᱰᱮ ᱵᱚᱱ ᱯᱟᱲᱦᱟᱣ ᱟᱸᱡᱚᱢ ᱠᱮᱫ ᱞᱮᱠᱟ, ᱦᱚᱠᱟᱜ ᱵᱤᱪᱟᱹᱨ ᱥᱮ ᱜᱷᱩᱥ ᱟᱞᱚᱯᱮ ᱦᱟᱛᱟᱣᱟ, ᱢᱮᱫᱦᱟ ᱫᱚ ᱟᱞᱚᱯᱮ ᱧᱮᱞᱟ, ᱵᱤᱪᱠᱚᱢ ᱚᱠᱟᱴᱟᱜ ᱥᱟᱹᱨᱤ ᱠᱟᱱᱟ, ᱦᱚᱠᱟᱜ ᱜᱮ ᱪᱤᱠᱟᱹᱭ ᱯᱮ, ᱧᱮᱞ ᱩᱨᱩᱢ ᱯᱮ᱾ ᱰᱤᱴᱳᱱᱚᱢᱤ 24:17, ᱩᱯᱨᱤᱭᱟᱹ ᱟᱨ ᱴᱩᱣᱟᱹᱨ ᱟᱢᱟᱨ ᱠᱚ ᱨᱮᱭᱟᱜ ᱦᱚᱠ ᱟᱞᱚᱯᱮ ᱞᱟᱹᱱᱰᱷᱩᱭᱟ᱾ ᱟᱭᱢᱟ ᱡᱚᱠᱷᱮᱡ ᱫᱚ ᱱᱟᱪᱟᱨ, ᱱᱟᱫᱟᱱ ᱠᱚ ᱥᱮ ᱨᱮᱸᱜᱮᱡ ᱴᱩᱣᱟᱹᱨ ᱟᱢᱟᱨ ᱠᱚ, ᱩᱱᱠᱩ ᱪᱤᱠᱟ ᱯᱚᱥᱲᱟ ᱠᱚᱣᱟ ᱵᱚᱱ᱾ ᱚᱠᱚᱭ ᱦᱚᱸ ᱩᱱᱠᱩ ᱨᱮᱱ ᱫᱚ ᱜᱚᱲᱚ ᱫᱚ ᱵᱟᱹᱱᱩᱭᱟ, ᱢᱮᱱᱠᱷᱟᱱ ᱵᱚᱱ ᱵᱟᱰᱟᱭ ᱠᱟᱜ ᱢᱟ, ᱥᱤᱨᱡᱟᱹᱣᱤᱡ ᱤᱥᱚᱨ ᱫᱚ ᱥᱟᱱᱟᱢ ᱠᱚᱨᱮᱱ ᱠᱟᱱᱟᱭ᱾ ᱱᱚᱣᱟ ᱵᱚᱱ ᱵᱟᱰᱟᱭ ᱠᱟᱜ ᱢᱟ᱾ ᱟᱨ ᱚᱱᱟ ᱞᱮᱠᱟᱛᱮ ᱡᱟᱦᱟᱸᱭ ᱜᱮ ᱩᱯᱨᱤᱭᱟᱹ ᱠᱟᱱᱟᱭ, ᱴᱩᱣᱟᱹᱨ ᱟᱢᱟᱨᱤᱡ ᱠᱟᱱᱟᱭ, ᱮᱸᱰᱮᱠᱷᱟᱱ ᱟᱵᱚ ᱫᱚ ᱩᱱᱠᱩ ᱦᱚᱸᱵᱚᱱ ᱪᱤᱠᱟ ᱠᱚ, ᱜᱚᱲᱚ ᱠᱚᱣᱟ᱾ ᱰᱤᱴᱳᱱᱚᱢᱤ 27:19 ᱨᱮ ᱱᱚᱝᱠᱟᱭ ᱢᱮᱱᱫᱟ, ᱥᱟᱨᱟᱯᱟᱱ ᱜᱮᱭᱟᱭ ᱩᱱᱤ ᱚᱠᱚᱭ ᱫᱚ ᱨᱟᱺᱰᱤ ᱴᱩᱣᱟᱹᱨ ᱫᱩᱠᱷᱟᱹᱞᱤ ᱠᱚᱣᱟᱜ ᱦᱚᱠ ᱮ ᱞᱟᱹᱱᱰᱷᱩᱭᱮᱫ ᱛᱟᱠᱚ᱾ ᱧᱮᱞ ᱫᱟᱵᱚᱱ, ᱩᱱᱤ ᱫᱚ ᱥᱟᱨᱟᱯᱟᱱ ᱜᱮᱭᱟᱭ, ᱡᱟᱦᱟᱸᱭ ᱜᱮ ᱚᱱᱮ ᱨᱟᱺᱰᱤ ᱴᱩᱣᱟᱹᱨ ᱟᱢᱟᱨ ᱫᱩᱠᱷᱟᱹᱞᱤ ᱠᱚᱣᱟᱜ ᱦᱚᱠ ᱮ ᱞᱟᱹᱱᱰᱷᱩᱭᱮᱫ ᱛᱟᱠᱚ, ᱩᱱᱤ ᱥᱟᱨᱟᱯᱟᱱ ᱜᱮᱭᱟᱭ᱾ ᱟᱨ ᱛᱮᱦᱮᱧ ᱟᱢ ᱟᱨ ᱤᱧ, ᱟᱵᱚ ᱦᱚᱸ ᱡᱩᱫᱤ ᱡᱟᱦᱟᱸᱭ ᱚᱱᱠᱟ ᱫᱩᱠᱷᱟᱹᱞᱤ ᱨᱟᱺᱰᱤ ᱴᱩᱣᱟᱹᱨ ᱟᱢᱟᱨᱟᱜ ᱦᱚᱠ ᱵᱚᱱ ᱞᱟᱹᱱᱰᱷᱩᱭᱮᱫ ᱛᱟᱠᱚ ᱠᱟᱱ ᱠᱷᱟᱱ, ᱟᱵᱚ ᱵᱚᱱ ᱥᱟᱨᱟᱯᱟᱱ ᱜᱮᱵᱚᱱ ᱞᱮᱠᱷᱟᱜᱼᱟ᱾ ᱱᱚᱰᱮ ᱵᱚᱱ ᱧᱮᱞᱮᱫ ᱠᱟᱱ ᱞᱟᱦᱟ ᱥᱮᱫ ᱞᱮᱵᱤᱴᱤᱠᱟᱥ 19:2 ᱨᱮ ᱢᱮᱱᱮᱫ ᱠᱟᱱ ᱞᱮᱠᱟ, ᱟᱯᱮ ᱫᱚ ᱥᱚᱱᱚᱛ ᱡᱟᱹᱛ ᱠᱚ ᱦᱩᱭᱩᱜ ᱯᱮ, ᱡᱮᱞᱮᱠᱟ ᱤᱥᱚᱨ ᱯᱨᱚᱵᱷᱩ ᱥᱚᱱᱚᱛ ᱜᱮᱭᱮ᱾ ᱯᱨᱚᱵᱷᱩ ᱤᱥᱚᱨ ᱫᱚ ᱥᱚᱱᱚᱛ ᱜᱮᱭᱟ, ᱩᱱᱤ ᱠᱷᱚᱡᱚᱜ ᱠᱟᱱᱟ ᱥᱚᱱᱚᱛ ᱜᱮ ᱟᱵᱚ᱾ ᱱᱚᱝᱠᱟ ᱦᱚᱸᱭ ᱢᱮᱱᱮᱫ ᱠᱟᱱᱟ ᱱᱚᱣᱟ ᱯᱟᱴ ᱨᱮ, ᱵᱟᱝᱢᱟ ᱟᱭᱢᱟ ᱡᱚᱠᱷᱮᱡ ᱫᱚ ᱟᱵᱚ ᱫᱚ ᱚᱱᱟ ᱚᱠᱟ ᱫᱷᱚᱨᱚᱢ ᱠᱚᱨᱚᱢ ᱢᱮᱱᱟᱜ, ᱟᱵᱚ ᱫᱚ ᱟᱹᱰᱤ ᱢᱚᱡᱽ ᱛᱮ ᱚᱱᱟ ᱱᱤᱭᱚᱢ ᱠᱚᱵᱚᱱ ᱯᱟᱞᱚᱱᱟ, ᱫᱮᱣᱟ ᱥᱮᱵᱟ ᱨᱮᱭᱟᱜ ᱠᱟᱹᱢᱤ ᱠᱚᱵᱚᱱ ᱯᱩᱨᱟᱹᱣᱟ, ᱟᱹᱰᱤ ᱢᱚᱡᱽ ᱛᱮ ᱫᱟᱱ ᱫᱚᱥᱢᱟᱥ ᱠᱚᱵᱚᱱ ᱫᱚᱦᱚᱭᱟ᱾ ᱢᱮᱱᱠᱷᱟᱱ ᱡᱩᱫᱤ ᱟᱵᱚ ᱡᱟᱦᱟᱸᱭ ᱨᱮᱸᱜᱮᱡ ᱴᱩᱣᱟᱹᱨ ᱟᱢᱟᱨ ᱠᱚ, ᱩᱱᱠᱩ ᱢᱚᱡᱽ ᱵᱟᱵᱚᱱ ᱵᱮᱣᱦᱟᱨ ᱠᱚ ᱠᱟᱱ ᱠᱷᱟᱡ, ᱛᱚᱵᱮ ᱥᱟᱱᱟᱢ ᱚᱠᱟ ᱫᱷᱚᱨᱚᱢ ᱠᱚᱨᱚᱢ ᱨᱮᱭᱟᱜ ᱱᱤᱭᱚᱢ ᱠᱟᱱ, ᱚᱱᱟ ᱫᱚ ᱟᱹᱣᱲᱤᱭᱟᱜᱚᱜᱼᱟ᱾ ᱟᱭᱢᱟ ᱡᱚᱠᱷᱮᱡ ᱱᱚᱣᱟ ᱧᱮᱞᱚᱜᱚᱜ ᱠᱟᱱᱟ, ᱫᱷᱚᱨᱚᱢ ᱨᱮᱭᱟᱜ ᱱᱤᱭᱚᱢ ᱠᱟᱹᱱᱩᱱ ᱵᱚᱱ ᱯᱟᱞᱚᱱᱟ, ᱟᱹᱰᱤ ᱢᱚᱡᱽ ᱛᱮᱵᱚᱱ ᱪᱟᱞᱟᱜᱼᱟ, ᱫᱮᱵᱟ ᱥᱮᱵᱟ ᱠᱚ ᱟᱨ ᱮᱢᱟᱱ ᱛᱮᱭᱟᱜ᱾ ᱢᱮᱱᱠᱷᱟᱱ ᱚᱱᱟ ᱛᱟᱭᱚᱢ ᱡᱩᱫᱤ ᱡᱟᱦᱟᱸᱭ ᱨᱮᱸᱜᱮᱡ ᱴᱩᱣᱟᱹᱨ ᱟᱢᱟᱜ, ᱟᱵᱚᱣᱟᱜ ᱯᱷᱟᱴᱚᱠ ᱫᱩᱣᱟᱹᱨᱟ ᱨᱮ ᱦᱮᱡ ᱟᱠᱟᱱ ᱠᱷᱟᱡ, ᱩᱱᱤ ᱡᱩᱫᱤ ᱵᱟᱵᱚᱱ ᱜᱚᱲᱚ ᱟᱭ ᱠᱟᱱ ᱠᱷᱟᱡ, ᱵᱟᱵᱚᱱ ᱜᱚᱲᱚ ᱥᱟᱶᱟᱭ ᱫᱮ ᱠᱟᱱ ᱠᱷᱟᱡ, ᱛᱚᱵᱮ ᱫᱚ ᱟᱵᱚᱣᱟᱜ ᱚᱱᱟ ᱫᱮᱣᱟ ᱥᱮᱵᱟ ᱫᱚ ᱪᱤᱠᱟᱹᱜ ᱠᱟᱱᱟ? ᱟᱹᱣᱲᱤᱭᱟᱜᱚᱜ ᱠᱟᱱ ᱛᱟᱵᱚᱱᱟ᱾ ᱚᱱᱟᱛᱮ ᱤᱥᱚᱨ ᱫᱚᱭ ᱠᱷᱚᱡᱚᱜ ᱠᱟᱱᱟ, ᱟᱵᱚ ᱫᱚ ᱚᱱᱠᱟ ᱵᱚᱱ ᱜᱚᱲᱚ ᱟᱠᱚ, ᱨᱮᱸᱜᱮᱡ ᱴᱩᱣᱟᱹᱨ ᱟᱢᱟᱨ ᱠᱚ᱾ ᱢᱮᱱᱮᱫ ᱠᱟᱱᱟ ᱱᱚᱰᱮ ᱟᱢᱚᱥ 2 ᱨᱮᱭᱟᱜ 6 ᱨᱮ, ᱨᱮᱸᱜᱮᱡ ᱠᱚ ᱟᱞᱚᱯᱮ ᱡᱩᱞᱩᱢ ᱠᱚᱣᱟ᱾ ᱡᱟᱦᱟᱸᱭ ᱨᱮᱸᱜᱮᱡ ᱠᱚ ᱠᱚ ᱡᱩᱞᱩᱢᱮᱫ ᱠᱚ, ᱩᱱᱠᱩ ᱫᱚᱠᱚ ᱥᱟᱨᱟᱯᱟᱱ ᱜᱮᱭᱟ, ᱩᱱᱠᱩ ᱫᱚ ᱚᱱᱟ ᱠᱩᱲᱟᱹᱭ ᱠᱚ ᱧᱟᱢᱟ᱾ ᱡᱮᱥᱟᱭᱟ ᱨᱮᱵᱚᱱ ᱧᱟᱢᱮᱫ ᱠᱟᱱᱟ ᱚᱱᱠᱟ ᱜᱮ, 3 ᱨᱮᱭᱟᱜ 14-15 ᱨᱮ ᱢᱮᱱᱮᱫ ᱠᱟᱱᱟ, ᱱᱟᱪᱟᱨ ᱠᱚ ᱟᱞᱚᱯᱮ ᱞᱩᱴ ᱠᱚᱣᱟ᱾ ᱟᱢᱟᱜ ᱡᱚᱠᱷᱮᱡ ᱵᱚᱱ ᱧᱮᱞᱟ ᱱᱚᱣᱟ ᱫᱷᱟᱹᱨᱛᱤ ᱴᱩᱰᱟᱹᱝ ᱨᱮ ᱡᱟᱦᱟᱸᱭ ᱠᱚ ᱨᱮᱸᱜᱮᱡ ᱜᱮ ᱠᱷᱟᱡ, ᱱᱟᱪᱟᱨ ᱜᱮ ᱠᱷᱟᱡ, ᱡᱟᱦᱟᱸᱭ ᱩᱱᱤ ᱨᱮᱱ ᱜᱚᱲᱚ ᱠᱚ ᱵᱟᱹᱱᱩᱜ ᱠᱚ ᱠᱷᱟᱡ, ᱩᱱᱠᱩ ᱫᱚ ᱯᱚᱥᱲᱟᱣ ᱦᱚᱪᱚᱜ ᱠᱚ᱾ ᱢᱮᱱᱠᱷᱟᱱ ᱟᱢ ᱟᱨ ᱤᱧ, ᱟᱵᱚ ᱛᱮᱦᱮᱧ ᱵᱚᱱ ᱢᱮᱱ ᱠᱤ ᱵᱟᱪᱷᱟᱣ ᱦᱚᱲ ᱵᱚᱱ ᱧᱩᱢ ᱦᱚᱪᱚ ᱟᱠᱟᱱ ᱠᱷᱟᱡ, ᱚᱱᱠᱟᱱ ᱠᱚᱫᱚ ᱛᱤᱥ ᱦᱚᱸ ᱟᱞᱚᱵᱚᱱ ᱞᱩᱴ ᱠᱚ, ᱵᱤᱪ ᱠᱚᱢ ᱵᱚᱱ ᱜᱚᱲᱚ ᱟᱠᱚ, ᱜᱚᱨᱟᱥ ᱠᱚᱢᱟᱵᱚᱱ᱾ ᱡᱮᱥᱟᱭᱟ 10 ᱨᱮᱭᱟᱜ 1-2 ᱨᱮ ᱢᱮᱱᱮᱫ ᱠᱟᱱ ᱞᱮᱠᱟ, ᱱᱟᱪᱟᱨ ᱟᱨ ᱴᱩᱣᱟᱹᱨ ᱟᱢᱟᱨ ᱠᱚ ᱞᱩᱴ ᱠᱚ ᱟᱨ ᱨᱟᱺᱰᱤ ᱟᱨ ᱨᱮᱸᱜᱮᱡ ᱠᱚ ᱟᱞᱚᱯᱮ ᱵᱮᱦᱚᱠ ᱠᱚᱣᱟ᱾ ᱧᱮᱞ ᱫᱟᱵᱚᱱ, ᱱᱚᱣᱟ ᱮᱠᱮᱱ ᱟᱵᱚᱣᱟᱜ ᱵᱮᱵᱚᱦᱟᱨ, ᱱᱚᱣᱟ ᱫᱚ ᱤᱥᱚᱨᱟᱜ ᱪᱚᱞᱚᱱ ᱜᱩᱱ ᱟᱵᱚ ᱨᱮ ᱛᱟᱦᱮᱱ ᱠᱷᱟᱡ, ᱱᱚᱣᱟ ᱫᱚ ᱛᱤᱥ ᱦᱚᱸ ᱵᱟᱵᱚᱱ ᱠᱟᱹᱢᱤᱭᱟ ᱟᱵᱚ ᱱᱚᱝᱠᱟᱱᱟᱜ ᱫᱚ᱾ ᱚᱱᱮ ᱚᱠᱟᱴᱟᱜ ᱫᱚ ᱤᱥᱚᱨ ᱵᱤᱨᱩᱫᱷ ᱠᱟᱱ, ᱟᱨ ᱤᱥᱚᱨ ᱫᱚ ᱚᱱᱟᱜᱮ ᱠᱷᱚᱡᱚᱜ ᱠᱟᱱᱟ᱾ ᱡᱮᱨᱢᱤᱭᱟ 2 ᱨᱮᱭᱟᱜ 34 ᱨᱮ ᱢᱮᱱᱮᱫ ᱠᱟᱱ ᱞᱮᱠᱟ, ᱢᱤᱨᱤᱫᱳᱥ ᱨᱮᱸᱜᱮᱡ ᱚᱨᱮᱡ ᱠᱚᱣᱟᱜ ᱢᱟᱭᱟᱢ ᱟᱞᱚᱯᱮ ᱦᱟᱛᱟᱣᱟ᱾ ᱧᱮᱞ ᱫᱟᱵᱚᱱ, ᱟᱫᱚ ᱢᱟᱱᱚᱛᱟᱱ ᱠᱚ, ᱛᱮᱦᱮᱧ ᱥᱟᱹᱨᱤᱜᱮ ᱱᱚᱜᱼᱚᱭ ᱟᱹᱰᱤ ᱵᱤᱥᱮᱥ ᱠᱟᱛᱷᱟ ᱵᱚᱱ ᱪᱮᱪᱮᱫ ᱠᱟᱱ ᱱᱚᱣᱟ ᱫᱷᱟᱹᱨᱛᱤ ᱨᱮ, ᱚᱱᱮ ᱢᱮᱱᱟᱜ ᱵᱚᱱ ᱢᱤᱫᱴᱮᱡ ᱤᱥᱚᱨ ᱨᱮᱱ ᱵᱟᱪᱷᱟᱣ ᱦᱚᱲ ᱢᱮᱱ ᱠᱟᱛᱮ, ᱤᱥᱨᱟᱭᱮᱞ ᱠᱚ ᱛᱟᱦᱮᱸ ᱠᱟᱱ, ᱱᱤᱛᱚᱜ ᱫᱚ ᱟᱛᱢᱟ ᱥᱮᱫ ᱛᱮ ᱟᱵᱚ ᱤᱥᱨᱟᱭᱮᱞ ᱵᱚᱱ ᱧᱩᱢᱩᱜ ᱠᱟᱱ ᱠᱷᱟᱡ, ᱟᱵᱚ ᱦᱚᱸ ᱦᱚᱸᱜᱼᱚ ᱱᱚᱣᱟ ᱠᱚ ᱵᱮᱦᱚᱠ, ᱚᱱᱟ ᱵᱟᱹᱲᱤᱡ ᱵᱤᱪᱟᱹᱨ ᱥᱮ ᱚᱱᱟ ᱢᱮᱫᱦᱟ ᱧᱮᱞ, ᱤᱱᱟᱹ ᱠᱟᱛᱮ ᱚᱱᱟ ᱜᱷᱩᱥ ᱦᱟᱛᱟᱣ, ᱱᱚᱣᱟ ᱠᱷᱚᱡ ᱵᱚᱱ ᱪᱤᱠᱟᱹᱜ ᱵᱚᱱ ᱥᱟᱦᱟᱲᱚᱜ ᱟᱵᱚᱱ᱾ ᱤᱥᱚᱨ ᱫᱚ ᱱᱚᱣᱟ ᱵᱟᱭ ᱠᱷᱚᱡᱚᱜ ᱠᱟᱱᱟ᱾ ᱤᱥᱚᱨ ᱫᱩᱞᱟᱹᱲ ᱠᱟᱱᱟ, ᱟᱵᱚᱭ ᱫᱩᱞᱟᱹᱲ ᱠᱟᱜ ᱵᱚᱱᱟ, ᱟᱵᱚ ᱞᱮᱠ ᱠᱟᱱᱟ ᱥᱟᱱᱟᱢ ᱠᱚ ᱫᱩᱞᱟᱹᱲ ᱠᱚ᱾ ᱵᱩᱫᱷᱵᱟᱨ ᱨᱮᱭᱟᱜ ᱯᱟᱴ ᱨᱮ ᱟᱹᱰᱤ ᱢᱚᱡᱽ ᱵᱚᱱ ᱪᱮᱫ ᱠᱮᱫᱟ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱞᱩᱠᱷᱤᱵᱟᱨ ᱨᱮᱭᱟᱜ ᱯᱟᱴ ᱨᱮ᱾ ᱟᱨ ᱱᱮᱰᱮ ᱵᱚᱦᱚᱜ ᱠᱟᱛᱷᱟᱭ ᱢᱮᱱᱮᱫ ᱠᱟᱱᱟ, ᱥᱟᱹᱵᱤᱫ ᱫᱷᱚᱨᱚᱢ ᱤᱥᱚᱨ ᱥᱟᱢᱟᱝ ᱨᱮ᱾ ᱟᱨ ᱱᱮᱰᱮ ᱫᱚᱭ ᱞᱟᱹᱭ ᱯᱩᱥᱴᱟᱹᱣ ᱵᱚᱱᱟ, ᱟᱵᱚ ᱥᱟᱶᱛᱮ ᱢᱮᱱᱟᱭᱟ ᱢᱟᱦᱟᱥᱚᱭ ᱨᱩᱵᱮᱱ, ᱩᱱᱤ ᱱᱤᱭᱟᱹ ᱥᱚᱢᱚᱭᱤᱧ ᱮᱢᱟᱭ ᱠᱟᱱᱟ᱾ ᱞᱩᱠᱷᱤᱵᱟᱨ ᱨᱮᱭᱟᱜ ᱯᱟᱴ ᱟᱹᱰᱤ ᱢᱚᱡᱮ ᱪᱮᱫ ᱵᱚᱱ ᱠᱟᱱᱟ᱾ ᱟᱨ ᱱᱚᱰᱮ ᱢᱮᱱ ᱠᱮᱫ ᱞᱮᱠᱟ, ᱥᱟᱹᱵᱤᱫ ᱫᱷᱚᱨᱚᱢ ᱤᱥᱚᱨ ᱥᱟᱢᱟᱝ ᱨᱮ, ᱥᱮ ᱥᱟᱯᱷᱟ ᱥᱚᱨᱟ ᱫᱷᱚᱨᱚᱢ᱾ ᱟᱨ ᱥᱟᱹᱨᱤᱜᱮ ᱤᱥᱚᱨ ᱫᱚ ᱡᱟᱣᱜᱮ ᱜᱚᱲᱚ ᱜᱮ ᱠᱷᱚᱡᱽ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱚᱨ ᱫᱚ ᱵᱤᱫᱮᱥᱤ ᱨᱮᱠᱚ ᱛᱟᱦᱮᱸ ᱠᱟᱱ ᱤᱥᱨᱟᱭᱮᱞ ᱠᱚ ᱢᱤᱥᱨ ᱫᱤᱥᱚᱢ ᱨᱮ ᱪᱮᱫ ᱞᱮᱠᱟᱭ ᱪᱷᱟᱰᱟᱣ ᱟᱹᱜᱩ ᱠᱚ ᱠᱟᱱᱟ ᱟᱨ ᱩᱱᱠᱩ ᱫᱚᱭ ᱪᱤᱠᱟ ᱠᱚ ᱠᱟᱱᱟ, ᱚᱱᱟᱜᱮ ᱫᱩᱞᱟᱹᱲ ᱦᱚᱛᱮᱛᱮ ᱥᱟᱯᱷᱟ ᱥᱚᱨᱟ ᱡᱤᱭᱚᱱ ᱥᱮ ᱥᱟᱹᱵᱤᱫ ᱡᱤᱭᱚᱱ ᱠᱷᱮᱢᱟᱣ ᱩᱱᱠᱩ ᱫᱚᱭ ᱪᱮᱫ ᱠᱚ ᱠᱟᱱᱟ᱾ ᱟᱨ ᱱᱚᱰᱮ ᱰᱤᱴᱳᱨᱱᱚᱢᱤ 24 ᱨᱮᱭᱟᱜ 10 ᱠᱷᱚᱱ 15 ᱵᱚᱱ ᱯᱟᱲᱦᱟᱣ ᱞᱮᱠᱷᱟᱡ, ᱱᱚᱰᱮ ᱟᱹᱰᱤ ᱢᱚᱡᱽ ᱮ ᱞᱟᱹᱭ ᱥᱚᱫᱚᱨ ᱟᱵᱚᱱ ᱠᱟᱱᱟ᱾ ᱯᱟᱲᱦᱟᱣ ᱟᱸᱡᱚᱢ ᱠᱷᱚᱡᱚᱜ ᱠᱟᱱᱟ, ᱰᱤᱴᱳᱨᱱᱚᱢᱤ ᱨᱮᱭᱟᱜ 24 ᱨᱮᱭᱟᱜ 10 ᱠᱷᱚᱱ 15 ᱱᱚᱰᱮ ᱢᱮᱱᱮᱫ ᱠᱟᱱᱟ, ᱟᱢ ᱯᱷᱮᱰ ᱨᱮᱱ ᱦᱚᱲ ᱡᱟᱦᱟᱱᱟᱜ ᱮᱢ ᱮᱢᱟᱭ ᱠᱷᱟᱱ, ᱩᱱᱤᱭᱟᱜ ᱵᱟᱱᱫᱷᱚᱠ ᱦᱟᱛᱟᱣ ᱞᱟᱹᱜᱤᱫ ᱩᱱᱤᱭᱟᱜ ᱚᱲᱟᱜ ᱛᱮ ᱫᱚ ᱟᱞᱚᱢ ᱵᱚᱞᱚᱜᱼᱟ᱾ ᱵᱟᱦᱨᱮ ᱨᱮᱜᱮᱢ ᱛᱤᱸᱜᱩᱜ ᱟᱱᱟ ᱟᱨ ᱨᱤᱱ ᱫᱷᱟᱨ ᱛᱟᱢ ᱮᱢᱟᱣ ᱠᱟᱫᱮ ᱦᱚᱲ ᱜᱮ ᱵᱟᱱᱫᱷᱚᱠ ᱫᱚᱭ ᱟᱢ ᱴᱷᱮᱱ ᱵᱟᱦᱨᱮ ᱛᱮᱭᱮ ᱩᱰᱩᱠ ᱟᱹᱜᱩᱭᱟ᱾ ᱟᱨ ᱱᱟᱪᱟᱨ ᱦᱚᱲ ᱠᱟᱱᱟᱭ, ᱢᱮᱱᱠᱷᱟᱱ ᱩᱱᱤᱭᱟᱜ ᱵᱟᱱᱫᱷᱚᱠ ᱞᱩᱜᱽᱲᱤ ᱫᱚ ᱟᱞᱚᱢ ᱜᱤᱰᱤᱭᱟ᱾ ᱪᱟᱸᱫᱚ ᱦᱟᱹᱥᱩᱨᱚᱜ ᱨᱮ ᱵᱟᱱᱫᱷᱚᱠ ᱫᱚᱢ ᱨᱩᱣᱟᱹᱲ ᱠᱟᱛᱟᱭ ᱜᱮᱭᱟ, ᱡᱮᱢᱚᱱ ᱟᱭᱟᱜ ᱚᱭᱚᱱᱟᱜ ᱟᱱᱛᱮᱜᱮᱭᱮ ᱜᱤᱛᱤᱡ ᱫᱟᱲᱮᱭᱟᱜ ᱟᱨ ᱟᱢᱮ ᱵᱷᱚᱨᱟᱢ᱾ ᱚᱱᱟ ᱫᱚ ᱯᱨᱚᱵᱷᱩ ᱟᱢᱨᱮᱱ ᱤᱥᱥᱚᱨ ᱥᱟᱢᱟᱝ ᱨᱮ ᱫᱷᱚᱨᱚᱢ ᱜᱮ ᱦᱩᱭᱩᱜ ᱛᱟᱢᱟ᱾ ᱟᱨ ᱢᱮᱱᱮᱫ ᱠᱟᱱᱟ 14 ᱨᱮ, ᱱᱟᱪᱟᱨ ᱟᱨ ᱨᱮᱸᱜᱮᱡ ᱚᱨᱮᱡ ᱫᱤᱱ ᱢᱚᱡᱩᱨᱤ ᱦᱚᱲ ᱟᱞᱚᱢ ᱡᱟᱭ ᱡᱩᱞᱩᱢᱮᱭᱟ, ᱵᱟᱝ ᱫᱚ ᱟᱢ ᱵᱚᱭᱦᱟ ᱠᱚ ᱢᱩᱫᱽ ᱨᱮᱱ ᱡᱟᱦᱟᱸᱭ ᱟᱨ ᱵᱟᱝ ᱫᱚ ᱟᱢᱟᱜ ᱫᱤᱥᱚᱢ ᱨᱮᱭᱟᱜ ᱱᱟᱜᱽᱨᱟᱦᱟ ᱠᱚᱨᱮ ᱠᱚ ᱛᱟᱦᱮᱱ ᱩᱯᱟᱹᱨᱤᱭᱟᱹ ᱦᱚᱲ ᱠᱚ ᱢᱩᱫᱽ ᱨᱮᱱ ᱡᱟᱦᱟᱸᱭ᱾ ᱛᱚ ᱱᱚᱰᱮ ᱟᱹᱰᱤ ᱢᱚᱡᱽ ᱵᱚᱱ ᱟᱸᱡᱚᱢ ᱫᱟᱲᱮᱭᱟᱜ ᱠᱟᱱᱟ, ᱠᱚ ᱵᱟᱱᱫᱷᱚᱠ ᱠᱚ ᱦᱟᱛᱟᱣ ᱟᱠᱟᱫ, ᱪᱮᱫ ᱞᱮᱠᱟ ᱩᱱᱠᱩ ᱪᱮᱛᱟᱱ ᱨᱮ ᱫᱟᱭᱟ ᱡᱟᱹᱨᱩᱲ ᱠᱟᱱᱟ᱾ ᱤᱥᱥᱚᱨᱮ ᱪᱮᱫ ᱵᱚᱱ ᱠᱟᱱᱟ ᱱᱚᱰᱮ? ᱥᱟᱹᱵᱤᱫ ᱫᱷᱚᱨᱚᱢ᱾ ᱥᱟᱹᱵᱤᱫ ᱫᱷᱚᱨᱚᱢ ᱫᱚ ᱚᱱᱟᱜᱮ ᱦᱩᱭᱩᱜ ᱠᱟᱱᱟ᱾ ᱱᱚᱰᱮ ᱥᱟᱵᱟᱫ ᱯᱟᱴ ᱮ ᱞᱟᱹᱭ ᱪᱮᱫ ᱵᱚᱱ ᱠᱟᱱᱟ ᱠᱤ ᱪᱮᱫ ᱞᱮᱠᱟ ᱟᱢ ᱫᱚ ᱛᱤᱱ ᱥᱚᱢᱚᱭ ᱵᱟᱱᱫᱷᱚᱠ ᱮᱢ ᱠᱟᱫᱮᱭᱟ, ᱢᱤᱫᱴᱮᱡ ᱩᱱᱤ ᱫᱚ ᱪᱮᱫ ᱮᱢᱟᱭ ᱢᱮ ᱢᱮᱱᱫᱟᱭ, ᱟᱹᱰᱤ ᱡᱟᱹᱨᱩᱲ ᱠᱟᱱᱟ ᱥᱚᱱᱢᱟᱱ ᱮᱢ ᱫᱚ᱾ ᱠᱤ ᱵᱟᱱᱫᱷᱚᱠ ᱤᱧ ᱦᱟᱛᱟᱣ ᱟᱠᱟᱫ ᱛᱟᱦᱮᱸᱫ, ᱟᱹᱰᱤ ᱢᱚᱡᱽ ᱯᱟᱥᱴᱚᱨ ᱮ ᱞᱟᱹᱭ ᱠᱮᱫ ᱞᱮᱠᱟ ᱠᱤ ᱩᱱᱤ ᱫᱚᱧ ᱪᱤᱠᱟᱹᱭᱟ, ᱦᱮᱸ, ᱥᱟᱱᱛᱟᱣᱮᱭᱟ ᱥᱮ ᱩᱱᱤ ᱡᱳᱨ ᱡᱚᱵᱚᱨᱚᱱ ᱠᱟᱛᱮ ᱪᱤᱠᱟᱹᱭᱟ, ᱦᱟᱛᱟᱣ ᱛᱟᱭᱟ᱾ ᱫᱷᱚᱨᱚᱢ ᱫᱚ, ᱥᱟᱹᱨᱤ ᱫᱷᱚᱨᱚᱢ ᱫᱚ ᱱᱚᱣᱟ ᱫᱚ ᱵᱟᱭ ᱪᱮᱪᱮᱫ ᱠᱟᱱᱟ᱾ ᱱᱚᱰᱮ ᱫᱚ ᱪᱮᱪᱮᱫ ᱠᱟᱱᱟ ᱠᱤ ᱥᱟᱹᱨᱤᱜᱮ ᱟᱢ ᱫᱚ ᱪᱤᱠᱟᱹᱭ ᱢᱮ, ᱩᱱᱤ ᱵᱟᱦᱨᱮ ᱨᱮᱜᱮ ᱛᱟᱦᱮᱸ ᱠᱟᱛᱮ ᱡᱮ ᱦᱚᱸ ᱟᱢᱟᱜ ᱵᱟᱱᱫᱷᱚᱠ ᱡᱟᱦᱟᱱᱟᱜ ᱮᱢ ᱨᱤᱱ ᱫᱷᱟᱨ ᱠᱟᱱ, ᱚᱱᱟ ᱪᱤᱠᱟᱹᱭ ᱢᱮ, ᱠᱚᱭᱮ ᱢᱮ, ᱟᱨ ᱡᱮᱢᱚᱱ ᱩᱱᱤ ᱚᱲᱟᱜ ᱫᱚ ᱟᱞᱚᱢ ᱵᱚᱞᱚᱜᱼᱟ, ᱠᱚᱢ ᱥᱮ ᱠᱚᱢ ᱩᱱᱤ ᱜᱮ ᱡᱮᱢᱚᱱ ᱩᱰᱩᱠᱚᱜ ᱟᱨ ᱟᱢᱮ ᱮᱢ ᱦᱟᱞᱟᱣᱟᱢ᱾ ᱟᱨ ᱥᱟᱹᱨᱤ ᱥᱟᱹᱨᱤ ᱱᱚᱰᱮ ᱢᱮᱱᱮᱫ ᱠᱟᱱᱟ ᱠᱤ ᱱᱚᱣᱟ ᱫᱚ ᱪᱮᱫ ᱠᱟᱱᱟ, ᱟᱹᱰᱤ ᱡᱟᱹᱨᱩᱲ ᱠᱟᱱᱟ ᱢᱤᱫᱴᱮᱱ ᱢᱟᱱᱣᱟ ᱠᱚ ᱞᱟᱹᱜᱤᱫ ᱛᱟᱺᱜᱤ, ᱛᱟᱺᱜᱤ ᱟᱹᱰᱤ ᱡᱟᱹᱨᱩᱲ ᱠᱟᱱ ᱛᱟᱵᱚᱱᱟ᱾ ᱪᱤᱠᱟ ᱡᱟᱦᱟᱱᱟᱜ ᱜᱮᱵᱚᱱ ᱮᱢ ᱮᱫᱟ, ᱡᱟᱦᱟᱱᱟᱜ ᱜᱮᱵᱚᱱ ᱪᱤᱠᱟᱭᱮᱫᱟ, ᱚᱱᱟ ᱫᱚ ᱟᱹᱰᱤ ᱩᱥᱟᱹᱨᱟ ᱵᱚᱱ ᱠᱷᱚᱡᱽ ᱠᱟᱱᱟ᱾ ᱟᱨ ᱚᱱᱠᱟ ᱫᱚ ᱵᱟᱝ ᱡᱟᱹᱨᱩᱲ ᱠᱟᱱᱟ᱾ ᱟᱨ ᱱᱚᱰᱮ ᱢᱮᱱᱮᱫ ᱠᱟᱱᱟ, ᱤᱥᱥᱚᱨ ᱫᱚ ᱪᱤᱠᱟᱹᱭᱫᱟ, ᱟᱡ ᱨᱮᱱ ᱵᱷᱤᱰᱤ ᱠᱚ ᱡᱟᱣᱜᱮ ᱪᱤᱠᱟᱹᱭᱮᱫ ᱠᱚᱣᱟ, ᱩᱱᱠᱩ ᱫᱚᱭ ᱧᱮᱞ ᱡᱩᱛᱮᱫ ᱠᱚᱣᱟ᱾ ᱟᱨ ᱩᱱᱤ ᱵᱟᱲᱟᱭ ᱠᱟᱱ ᱜᱮᱭᱟ ᱱᱩᱠᱩ ᱨᱮᱸᱜᱮᱡ ᱚᱨᱮᱡ ᱠᱚᱫᱚ, ᱩᱱᱠᱩ ᱫᱚ ᱟᱹᱰᱤ ᱡᱟᱹᱨᱩᱲ ᱠᱟᱱᱟ ᱫᱟᱭᱟ ᱟᱨ ᱢᱟᱭᱟ ᱩᱫᱩᱜ ᱠᱚ᱾ ᱟᱨ ᱚᱱᱠᱟ ᱦᱚᱛᱮ ᱛᱮ ᱥᱟᱶᱛᱮ ᱤᱥᱥᱚᱨ ᱫᱚᱭ ᱢᱮᱱᱮᱫ ᱠᱟᱱᱟ, ᱱᱚᱰᱮ ᱫᱚ ᱤᱥᱥᱚᱨᱟᱜ ᱱᱚᱡᱚᱨ ᱨᱮᱫᱚ ᱚᱱᱟ ᱫᱚ ᱪᱮᱫ ᱠᱟᱱᱟ, ᱠᱟᱹᱭ ᱠᱟᱱᱟ᱾ ᱡᱩᱫᱤ ᱢᱤᱫᱴᱮᱱ ᱪᱤᱠᱟᱹ ᱠᱷᱟᱱ ᱱᱟᱪᱟᱨ ᱥᱮ ᱠᱟᱹᱦᱤᱞ ᱨᱮ ᱯᱟᱲᱟᱣ ᱟᱠᱟᱱ ᱥᱮ ᱟᱹᱰᱤ ᱢᱩᱥᱠᱤᱞ ᱨᱮᱱᱟᱜ ᱨᱮ ᱢᱮᱱᱟᱭ, ᱟᱨ ᱩᱱᱤ ᱫᱚᱢ ᱪᱤᱠᱟᱹᱭᱮᱫᱟ, ᱟᱨᱦᱚᱸ ᱡᱳᱨ ᱡᱚᱵᱚᱥᱛᱤ ᱫᱮᱭᱟᱢ ᱠᱤ ᱟᱢ ᱫᱚᱢ ᱱᱚᱣᱟᱢ ᱦᱟᱛᱟᱣ ᱟᱠᱟᱫ ᱛᱤᱧᱟᱹ, ᱫᱮᱱ ᱦᱟᱞᱟ ᱨᱩᱣᱟᱹᱲ ᱠᱟᱹᱛᱤᱧ ᱢᱮ ᱢᱮᱱᱛᱮ᱾ ᱛᱚ ᱱᱚᱣᱟ ᱫᱚ ᱟᱹᱰᱤ ᱵᱟᱹᱲᱤᱡ ᱜᱮ ᱵᱩᱡᱷᱟᱹᱜ ᱠᱟᱱᱟ ᱱᱚᱰᱮ᱾ ᱵᱤᱪᱠᱚᱢ ᱱᱚᱰᱮ ᱢᱮᱱᱮᱫ ᱠᱟᱱᱟ, ᱡᱮᱢᱚᱱ ᱟᱢᱟᱜ ᱪᱚᱞ ᱪᱚᱞᱚᱱ ᱛᱮ ᱤᱥᱨᱟᱭᱮᱞ ᱠᱚ ᱢᱚᱫᱽᱫᱷᱮ ᱨᱮ ᱢᱤᱫᱴᱮᱡ ᱪᱮᱫ ᱦᱩᱭᱩᱜ, ᱜᱟᱣᱟ ᱦᱩᱭᱩᱜ, ᱜᱟᱣᱟ ᱦᱩᱭᱩᱜ᱾ ᱟᱨ ᱡᱮᱢᱚᱱ ᱩᱱᱠᱩ ᱪᱤᱠᱟᱹᱭᱟᱠᱚ, ᱥᱟᱹᱨᱤᱭᱟᱜ ᱠᱚ ᱵᱟᱰᱟᱭ ᱫᱟᱲᱮᱭᱟᱜ, ᱟᱨ ᱚᱱᱠᱟ ᱦᱚᱛᱮ ᱛᱮ ᱤᱥᱥᱚᱨ ᱮᱢ ᱥᱚᱫᱚᱨ ᱫᱟᱲᱮᱣᱟᱭ᱾ ᱟᱨ ᱱᱚᱰᱮ ᱢᱮᱱᱮᱫ ᱠᱟᱱᱟ, ᱡᱮᱢᱚᱱ ᱟᱢᱟᱜ ᱱᱚᱣᱟ ᱫᱷᱟᱹᱨᱛᱤ ᱴᱩᱰᱟᱹᱝ ᱨᱮ ᱪᱟᱞᱟᱣ ᱠᱟᱛᱮ ᱡᱩᱫᱤ ᱟᱢ ᱢᱤᱫᱴᱮᱱ ᱥᱟᱹᱨᱤ ᱤᱥᱥᱚᱨ ᱨᱮᱱ ᱥᱟᱯᱷᱟ ᱥᱚᱨᱟ ᱫᱷᱚᱨᱚᱢᱟᱱᱤᱡ ᱦᱚᱲᱮᱢ ᱞᱮᱠᱷᱟ ᱠᱷᱚᱡᱚᱜ ᱠᱟᱱ ᱠᱷᱟᱡ ᱫᱚ, ᱱᱚᱣᱟ ᱠᱚ ᱠᱷᱚᱱ ᱥᱟᱺᱜᱤᱧᱮᱢ ᱛᱟᱦᱮᱱᱟ᱾ ᱱᱚᱝᱠᱟ ᱫᱚ ᱪᱮᱫ ᱢᱮᱱ ᱠᱟᱱᱟ, ᱞᱟᱹᱴ ᱜᱷᱟᱹᱴ ᱥᱮ ᱵᱟᱹᱲᱤᱡᱟᱜ ᱠᱟᱹᱢᱤ ᱥᱮ ᱠᱟᱹᱭ ᱟᱨ ᱟᱭᱢᱟ ᱞᱮᱠᱟᱱᱟᱜ ᱱᱚᱝᱠᱟᱱ ᱢᱮᱱᱟᱜ ᱡᱮ ᱪᱤᱠᱟᱹᱜ ᱠᱟᱱ, ᱱᱩᱠᱩ ᱡᱳᱞ ᱡᱩᱞᱩᱢᱤ ᱠᱟᱛᱮ ᱱᱩᱠᱩ ᱱᱟᱪᱟᱨ ᱠᱚᱫᱚ ᱟᱨᱦᱚᱸᱭ ᱪᱤᱠᱟᱹ ᱠᱚ ᱠᱟᱱ, ᱩᱱᱠᱩ ᱫᱚ ᱟᱨᱦᱚᱸᱭ, ᱩᱱᱠᱩ ᱫᱚᱭ ᱛᱮᱱ ᱠᱚ ᱠᱟᱱ ᱠᱷᱚᱱ ᱫᱚ ᱟᱢ ᱫᱚ ᱪᱤᱠᱟᱹᱜ ᱢᱮ, ᱥᱟᱺᱜᱤᱧ ᱜᱮ ᱛᱟᱦᱮᱱ ᱢᱮ᱾ ᱵᱤᱪᱠᱚᱢ ᱟᱢ ᱫᱚ ᱪᱤᱠᱟᱹᱜ ᱢᱮ, ᱩᱱᱠᱩᱣᱟᱜ ᱜᱟᱣᱟᱦᱤ ᱥᱮ ᱜᱟᱣᱟ ᱫᱚ ᱪᱤᱠᱟᱹᱜᱼᱟ, ᱢᱮᱱᱫᱟᱭ ᱟᱵᱚ ᱠᱚ ᱞᱟᱹᱜᱤᱫ ᱥᱮ ᱟᱜᱟᱨ ᱢᱚᱡᱽ ᱫᱷᱚᱨᱚᱢ ᱨᱮ ᱠᱷᱟᱱ ᱫᱚ ᱚᱱᱟ ᱫᱚ ᱟᱹᱣᱲᱤᱭᱟᱜᱚᱜᱼᱟ᱾ ᱟᱨ ᱱᱚᱰᱮ ᱢᱮᱱᱮᱫ ᱠᱟᱱ ᱞᱮᱠᱟ ᱡᱮᱢᱥ ᱨᱮᱭᱟᱜ ᱦᱚᱸ, ᱡᱟᱠᱚᱵ ᱨᱮᱭᱟᱜ 1 ᱨᱮᱭᱟᱜ 27 ᱟᱨ 2 ᱨᱮᱭᱟᱜ 1 ᱠᱷᱚᱱ 11 ᱫᱷᱟᱹᱵᱤᱡ ᱵᱚᱱ ᱯᱟᱲᱦᱟᱣ ᱞᱮᱱᱠᱷᱟᱱ ᱚᱸᱰᱮ ᱦᱚᱸ ᱚᱱᱟᱜᱮ ᱢᱮᱱᱮᱫ ᱠᱟᱱᱟ, ᱪᱮᱫ ᱞᱮᱠᱟ ᱟᱵᱚ ᱢᱟᱱᱣᱟ ᱠᱚ, ᱦᱚᱲ ᱠᱚ ᱵᱮᱣᱦᱟᱨ, ᱪᱮᱫ ᱞᱮᱠᱟ ᱵᱚᱱ ᱵᱮᱣᱦᱟᱨ ᱠᱚᱣᱟ, ᱪᱮᱫ ᱞᱮᱠᱟ ᱵᱚᱱ ᱪᱤᱠᱟᱹᱭᱟᱠᱚᱣᱟ, ᱟᱵᱚᱣᱟᱜ ᱥᱚᱱᱢᱟᱱ ᱥᱮ ᱩᱱᱠᱩ ᱠᱚ ᱪᱮᱫ ᱞᱮᱠᱟ ᱥᱚᱱᱢᱟᱱ ᱡᱟᱹᱨᱩᱲ ᱠᱟᱱᱟ᱾ ᱟᱨ ᱱᱚᱰᱮ ᱚᱱᱟᱜᱮ ᱢᱮᱱᱮᱫ ᱠᱟᱱᱟ ᱠᱤ ᱟᱵᱚ ᱵᱚᱱ ᱧᱮᱞ ᱞᱮᱠᱷᱟᱡ ᱱᱚᱣᱟ 10 ᱦᱩᱠᱩᱢ ᱟᱡ ᱛᱮᱜᱮ ᱫᱚ ᱡᱟᱦᱟᱱᱟᱜ ᱜᱮ ᱪᱮᱫ ᱜᱮ ᱵᱟᱭ ᱩᱫᱩᱜ ᱟᱢ ᱠᱟᱱᱟ᱾ ᱵᱤᱪᱠᱚᱢ ᱱᱚᱣᱟ ᱫᱚᱭ ᱢᱮᱱᱮᱫ ᱠᱟᱱᱟ, ᱱᱚᱰᱮ ᱫᱚ ᱟᱨ ᱵᱟᱭ ᱪᱤᱠᱟᱹᱭᱮᱫᱟ, ᱛᱩᱞᱟᱹᱱᱟᱢᱟ ᱵᱟᱭ ᱛᱩᱞᱟᱹᱱᱟᱢᱟᱭᱮᱫᱟ ᱠᱤ ᱚᱠᱚᱭ ᱠᱤᱥᱟᱹᱬ ᱜᱮᱭᱟ ᱥᱮ ᱚᱠᱚᱭ ᱨᱮᱸᱜᱮᱡ ᱜᱮᱭᱟ᱾ ᱵᱤᱪᱠᱚᱢ ᱱᱚᱰᱮ ᱢᱮᱱᱫᱟ ᱠᱤ ᱥᱟᱹᱨᱤᱜᱮ ᱱᱚᱣᱟ ᱟᱹᱱ ᱫᱚ ᱢᱮᱱᱫᱟᱭ ᱢᱟᱱᱣᱟ ᱠᱚ ᱥᱮᱣᱟ ᱠᱚ ᱞᱟᱹᱜᱤᱫ ᱜᱮ᱾ ᱡᱮᱢᱚᱱ ᱟᱵᱚ ᱵᱚᱱ ᱟᱹᱱ ᱵᱚᱱ ᱵᱟᱰᱟᱭ ᱜᱮᱭᱟ, 10 ᱦᱩᱠᱩᱢ ᱵᱚᱱ ᱵᱟᱰᱟᱭ ᱜᱮᱭᱟ, ᱡᱮᱢᱚᱱ ᱚᱱᱟ ᱦᱚᱛᱮ ᱛᱮ ᱛᱤᱱᱟᱹᱜ ᱨᱮᱸᱜᱮᱡ ᱱᱟᱪᱟᱨ ᱠᱚ ᱢᱮᱱᱟᱜ ᱠᱚ, ᱥᱟᱹᱨᱤ ᱫᱷᱚᱨᱚᱢ ᱦᱚᱛᱮ ᱛᱮᱵᱚᱱ ᱪᱤᱠᱟᱹ ᱠᱚ, ᱩᱱᱠᱩ ᱫᱚᱵᱚᱱ ᱫᱟᱭᱟᱣ ᱠᱚ ᱟᱨ ᱩᱱᱠᱩ ᱵᱚᱱ ᱪᱤᱠᱟᱹ ᱠᱚ, ᱥᱮᱣᱟ ᱵᱚᱱ ᱮᱢᱟᱣ ᱠᱚ᱾ ᱟᱨ ᱱᱚᱣᱟ ᱠᱤ ᱢᱮᱱᱮᱫ ᱠᱟᱱ ᱞᱮᱠᱟ ᱫᱚ 10 ᱦᱩᱠᱩᱢ ᱨᱮᱫᱚ ᱠᱤ ᱟᱢ ᱚᱠᱟ ᱞᱮᱠᱟ ᱱᱤᱡᱮᱨᱮᱢ ᱫᱩᱞᱟᱹᱲ ᱡᱚᱝ ᱠᱟᱱ, ᱚᱱᱠᱟ ᱜᱮ ᱟᱢᱨᱮᱱ ᱢᱮᱱᱫᱟᱭ ᱛᱤᱱᱟᱹᱜ ᱢᱮᱱᱟᱜ ᱠᱚ ᱟᱹᱛᱩ ᱯᱮᱲᱟ ᱨᱮᱱ ᱦᱚᱲ ᱠᱚ, ᱩᱱᱠᱩ ᱪᱤᱠᱟ ᱠᱚᱢᱮ, ᱫᱩᱞᱟᱹᱲ ᱠᱚᱢᱮ᱾ ᱟᱨ ᱱᱚᱰᱮ ᱢᱮᱱᱮᱫ ᱠᱟᱱᱟ ᱥᱟᱹᱨᱤ ᱜᱮ, ᱟᱨ ᱱᱚᱣᱟ ᱫᱚ ᱵᱚᱱ ᱧᱮᱞ ᱫᱟᱲᱮᱭᱟᱜ ᱠᱟᱱᱟ ᱛᱤᱱ ᱥᱚᱢᱚᱭ ᱡᱟᱠᱚᱵᱟᱜ ᱥᱚᱢᱚᱭ ᱨᱮᱦᱚᱸ ᱱᱚᱣᱟ ᱫᱚ ᱥᱚᱫᱚᱨ ᱟᱠᱟᱱᱟ, ᱟᱨ ᱥᱟᱶ ᱥᱟᱶᱛᱮ ᱢᱚᱥᱮ ᱱᱟᱵᱤ ᱦᱚᱛᱮ ᱛᱮᱦᱚᱸ ᱤᱥᱨᱟᱭᱮᱞ ᱠᱚ ᱦᱚᱸ ᱞᱟᱹᱭ ᱥᱚᱫᱚᱨ ᱠᱟᱱᱟ ᱠᱚ ᱠᱤ ᱪᱮᱫ ᱞᱮᱠᱟ ᱨᱮᱸᱜᱮᱡ ᱚᱨᱮᱡ ᱠᱚᱫᱚ ᱟᱞᱚᱯᱮ ᱪᱤᱠᱟ ᱠᱚᱣᱟ, ᱥᱟᱱᱛᱟᱣ ᱠᱚᱣᱟ᱾ ᱛᱚ ᱱᱚᱰᱮ ᱱᱚᱜᱼᱚ ᱱᱟ ᱜᱮ ᱢᱮᱱᱮᱫ ᱠᱟᱱᱟ ᱠᱤ ᱥᱟᱹᱨᱤ ᱫᱷᱚᱨᱚᱢ ᱤᱥᱥᱚᱨ ᱥᱟᱢᱟᱝ ᱨᱮᱫᱚ ᱡᱟᱣᱜᱮ ᱢᱚᱡᱽ ᱟᱱᱟᱜ ᱜᱮ ᱪᱮᱪᱮᱫ ᱮ ᱠᱷᱚᱡᱽ ᱠᱟᱱᱟ᱾ ᱡᱮᱢᱚᱱ ᱡᱚᱛᱚ ᱵᱚᱱ ᱪᱤᱠᱟ ᱫᱟᱲᱮᱭᱟᱜ, ᱢᱤᱫ ᱨᱚᱠᱚᱢ ᱛᱮᱵᱚᱱ ᱪᱟᱞᱟᱣ ᱫᱟᱲᱮᱭᱟᱜᱼᱟ᱾ ᱱᱚᱰᱮ ᱚᱱᱟᱜᱮ ᱢᱮᱱᱮᱫ ᱠᱟᱱᱟ ᱠᱤ ᱟᱵᱚ ᱠᱚ ᱛᱟᱞᱟᱨᱮ ᱟᱹᱰᱤ ᱡᱟᱹᱨᱩᱲ ᱠᱟᱱᱟ ᱱᱚᱣᱟ 10 ᱦᱩᱠᱩᱢ ᱢᱟᱱᱚᱛ ᱫᱚ, ᱯᱟᱞᱚᱱ ᱫᱚ᱾ ᱟᱨ ᱡᱩᱫᱤ ᱵᱚᱱ ᱯᱟᱞᱚᱱᱮᱫ ᱠᱷᱟᱡ ᱜᱮ, ᱛᱚᱵᱮᱱᱟᱜ ᱠᱷᱟᱡ ᱜᱮ ᱟᱵᱚᱣᱟᱜ ᱫᱷᱚᱨᱚᱢ ᱨᱮ ᱚᱱᱟ ᱥᱟᱹᱨᱤᱭᱟᱜ ᱥᱮ ᱥᱟᱹᱵᱤᱛ ᱵᱚᱱ ᱪᱤᱠᱟᱹᱜᱼᱟ, ᱵᱮᱱᱟᱣ ᱟᱨ ᱵᱚᱱ ᱴᱟᱨᱦᱟᱣᱜᱼᱟ, ᱵᱮᱱᱟᱣ ᱴᱟᱨᱦᱟᱜ ᱵᱚᱱ᱾ ᱛᱚ ᱚᱱᱟ ᱠᱟᱱ ᱜᱮᱭᱟ ᱠᱤ ᱥᱟᱹᱨᱤ ᱜᱮ ᱱᱚᱣᱟ ᱫᱚ ᱪᱮᱫ ᱢᱤᱫᱴᱮᱡ ᱢᱮᱱᱫᱟ᱾ ᱟᱨ ᱡᱩᱫᱤ ᱟᱵᱚ ᱵᱚᱱ ᱪᱤᱠᱟᱹᱭᱮᱫ ᱠᱟᱱ ᱠᱷᱟᱡ, ᱟᱵᱚ ᱵᱚᱱ ᱠᱤᱥᱟᱹᱬ ᱜᱮ ᱢᱮᱱᱛᱮ ᱟᱵᱚ ᱵᱚᱱ ᱪᱤᱠᱟᱹᱭᱟ, ᱱᱟᱪᱟᱨ ᱠᱚᱵᱚᱱ ᱪᱤᱠᱟᱹᱭᱮᱫ ᱠᱚ ᱠᱷᱟᱱ, ᱥᱟᱱᱛᱟᱣᱮᱫ ᱠᱚ ᱠᱷᱟᱡ ᱵᱚᱱ ᱥᱮ ᱵᱚᱱ ᱡᱳᱨ ᱡᱚᱵᱚᱨᱚᱱᱮᱫ ᱠᱚᱣᱟ ᱠᱤ ᱪᱤᱠᱟᱹ ᱠᱚᱣᱟ, ᱵᱚᱱᱫᱷᱚᱠ ᱛᱮ ᱥᱮ ᱡᱟᱦᱟᱱᱟᱜ ᱨᱤᱱ ᱫᱷᱟᱨ ᱵᱚᱱ ᱮᱢ ᱠᱟᱜ ᱠᱚᱣᱟ ᱟᱨ ᱵᱚᱱ ᱪᱤᱠᱟᱹ ᱦᱟᱞᱟᱭᱮᱫ ᱠᱚᱣᱟ, ᱛᱚ ᱟᱵᱚ ᱠᱚ ᱛᱟᱞᱟ ᱟᱨ ᱩᱱᱠᱩ ᱟᱵᱚ ᱠᱚ ᱛᱟᱞᱟᱨᱮ ᱢᱤᱫᱴᱮᱱ ᱟᱹᱰᱤ ᱢᱟᱨᱟᱝ ᱢᱤᱫᱴᱮᱡ ᱪᱮᱫ ᱛᱤᱸᱜᱩᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱱᱚᱝᱠᱟᱱ ᱥᱤᱢᱟᱹ ᱵᱚᱱ ᱨᱟᱠᱟᱵᱮᱫ ᱠᱟᱱᱟ ᱠᱤ ᱟᱢ ᱫᱚᱢ ᱪᱤᱠᱟ ᱜᱮᱭᱟ, ᱵᱷᱮᱜᱟᱨ ᱜᱮᱭᱟᱢ ᱟᱨ ᱤᱧ ᱫᱚᱧ ᱵᱷᱮᱜᱟᱨ ᱜᱮᱭᱟ᱾ ᱵᱤᱪᱠᱚᱢ ᱤᱥᱥᱚᱨ ᱥᱟᱢᱟᱝ ᱨᱮᱵᱚᱱ ᱡᱚᱛᱚ ᱵᱚᱱ ᱥᱟᱢᱟᱝ, ᱩᱱᱤᱭᱟᱜ ᱥᱟᱢᱟᱝ ᱨᱮᱫᱚ ᱵᱚᱱ ᱡᱚᱛᱚ ᱵᱚᱱ ᱥᱚᱢᱟᱱ ᱜᱮᱭᱟ᱾ ᱟᱨ ᱩᱱᱤ ᱫᱚ ᱢᱤᱫ ᱫᱩᱞᱟᱹᱲ ᱛᱮ ᱫᱩᱞᱟᱹᱲ ᱠᱟᱜ ᱵᱚᱱᱟ᱾ ᱟᱨ ᱚᱱᱟ ᱥᱟᱹᱨᱤ ᱵᱚᱱ ᱧᱮᱞ ᱫᱟᱲᱮᱭᱟᱜ ᱠᱟᱱᱟ, ᱫᱷᱚᱨᱚᱢ ᱜᱮ ᱪᱮᱫ ᱫᱟᱲᱮᱭᱟᱵᱚᱱ ᱠᱟᱱᱟ ᱠᱤ ᱚᱠᱟ ᱞᱮᱠᱟᱛᱮ ᱤᱥᱥᱚᱨ ᱨᱮᱱ ᱦᱚᱲ ᱠᱚᱵᱚᱱ ᱪᱤᱠᱟ ᱠᱚ ᱫᱩᱞᱟᱹᱲ ᱠᱚᱣᱟ᱾ ᱟᱨ ᱱᱤᱭᱟᱹ ᱥᱚᱢᱚᱭ ᱟᱵᱚᱨᱮᱱ ᱯᱟᱥᱴᱚᱨ ᱢᱮᱱᱟᱭᱟ ᱟᱵᱚ ᱠᱚ ᱛᱟᱞᱟᱨᱮ, ᱩᱱᱤ ᱢᱩᱪᱟᱹᱫ ᱥᱮᱫ ᱤᱫᱤ ᱵᱚᱱᱟ ᱟᱨ ᱱᱚᱣᱟ ᱥᱟᱵᱟᱫ ᱯᱟᱴ ᱨᱮ ᱢᱚᱡᱽ ᱞᱮᱠᱟᱛᱮ ᱢᱟᱨᱥᱟᱞᱮ ᱮᱢᱟ ᱛᱟᱵᱚᱱᱟ᱾ ᱟᱹᱰᱤ ᱢᱚᱡᱽ ᱞᱮᱠᱟ ᱛᱮᱜᱮ ᱵᱚᱱ ᱪᱮᱫ ᱠᱟᱫᱟ ᱱᱤᱛ ᱫᱷᱟᱹᱵᱤᱡ ᱱᱚᱣᱟ ᱦᱟᱯᱛᱟ ᱨᱮᱭᱟᱜ ᱯᱟᱴ᱾ ᱟᱨ ᱥᱟᱹᱨᱤᱜᱮ ᱤᱥᱥᱚᱨ ᱫᱩᱞᱟᱹᱲ ᱟᱨ ᱟᱰᱮ ᱯᱟᱥᱮ ᱨᱮᱱ ᱟᱯᱱᱟᱨ ᱫᱩᱞᱟᱹᱲ, ᱱᱚᱜᱼᱚ ᱱᱚᱣᱟ ᱜᱮ ᱵᱤᱥᱮᱥ ᱫᱚ ᱛᱟᱦᱮᱸ ᱠᱟᱱ᱾ ᱟᱭᱢᱟ ᱡᱚᱠᱷᱮᱡ ᱟᱵᱚ ᱟᱰᱮ ᱯᱟᱥᱮ ᱨᱮᱵᱚᱱ ᱧᱮᱞᱮᱫ ᱠᱚ ᱥᱚᱢᱟᱡᱽ ᱨᱮ ᱨᱮᱸᱜᱮᱡ ᱚᱨᱮᱡ ᱠᱚ, ᱴᱩᱣᱟᱹᱨ ᱟᱢᱟᱨ ᱠᱚ, ᱟᱭᱢᱟ ᱡᱚᱠᱷᱮᱡ ᱩᱱᱠᱩ ᱫᱚ ᱵᱟᱵᱚᱱ ᱜᱚᱲᱚ ᱟᱠᱚ ᱠᱟᱱ, ᱵᱟᱵᱚᱱ ᱥᱟᱶᱟᱭᱮᱫ ᱠᱚ, ᱵᱤᱪᱠᱚᱢ ᱩᱱᱠᱩ ᱵᱤᱨᱳᱫᱷ ᱵᱚᱱ ᱠᱟᱹᱢᱤᱭᱮᱫ ᱠᱟᱱ, ᱡᱚᱨ ᱡᱩᱞᱩᱢ, ᱞᱩᱴ ᱟᱨ ᱮᱢᱟᱱ ᱛᱮᱭᱟᱜ ᱠᱚ ᱦᱩᱭᱩᱜ ᱠᱟᱱ᱾ ᱟᱨ ᱱᱚᱜᱼᱚᱭ ᱛᱮᱦᱮᱧ ᱱᱚᱣᱟ ᱯᱟᱴ ᱨᱮᱵᱚᱱ ᱪᱮᱫ ᱠᱮᱫ ᱤᱥᱥᱚᱨ ᱫᱩᱞᱟᱹᱲ ᱟᱨ ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲ᱾ ᱤᱥᱨᱟᱭᱮᱞ ᱠᱚᱣᱟᱜ ᱡᱤᱭᱚᱱ ᱨᱮ ᱚᱱᱮ ᱩᱱᱠᱩ ᱦᱚᱸ ᱢᱤᱥᱚᱨ ᱨᱮᱠᱚ ᱛᱟᱦᱮᱸ ᱠᱟᱱ, ᱵᱤᱫᱮᱥᱤᱭᱟᱹ, ᱩᱯᱨᱤᱭᱟᱹ ᱢᱮᱱᱛᱮ ᱠᱚ ᱛᱟᱦᱮᱸ ᱠᱟᱱ, ᱢᱮᱱᱠᱷᱟᱱ ᱤᱥᱥᱚᱨ ᱫᱚ ᱩᱱᱠᱩᱣᱟᱜ ᱨᱟᱜ ᱠᱚᱭ ᱟᱸᱡᱚᱢ ᱠᱮᱫ, ᱚᱸᱰᱮ ᱠᱷᱚᱱ ᱩᱰᱩᱠ ᱟᱹᱜᱩ ᱠᱮᱫ ᱠᱚ᱾ ᱤᱱᱟᱹ ᱠᱟᱛᱮ ᱱᱩᱠᱩ ᱚᱠᱚᱭ ᱫᱚ ᱵᱤᱫᱮᱥᱤᱭᱟᱹ ᱠᱚ ᱛᱟᱦᱮᱸ ᱠᱟᱱ, ᱱᱩᱠᱩ ᱦᱚᱲ ᱟᱠᱚᱣᱟᱜ ᱫᱩᱣᱟᱹᱨ ᱨᱮ ᱡᱟᱦᱟᱸᱭ ᱵᱤᱫᱮᱥᱤᱭᱟᱹ ᱦᱮᱡ ᱟᱠᱟᱱ ᱠᱷᱟᱡ, ᱩᱱᱠᱩ ᱵᱟᱠᱚ ᱜᱚᱲᱚ ᱟᱠᱚ ᱠᱟᱱ᱾ ᱚᱱᱟ ᱛᱮᱜᱮ ᱤᱥᱥᱚᱨ ᱫᱚᱭ ᱢᱮᱛᱟ ᱠᱚ ᱠᱟᱱᱟ ᱡᱮ ᱟᱯᱮ ᱦᱚᱸ ᱥᱮ ᱟᱢ ᱦᱚᱸ ᱢᱤᱥᱨᱚ ᱫᱤᱥᱚᱢ ᱨᱮ ᱩᱯᱨᱤᱭᱟᱹᱢ ᱛᱟᱦᱮᱸ ᱠᱟᱱᱟ᱾ ᱟᱨ ᱛᱮᱦᱮᱧ ᱟᱢᱟᱜ ᱯᱷᱟᱴᱚᱠ ᱨᱮ, ᱫᱩᱣᱟᱹᱨ ᱨᱮ ᱡᱟᱦᱟᱸᱭ ᱦᱮᱡ ᱠᱟᱱ ᱩᱯᱨᱤᱭᱟᱹ, ᱮᱸᱰᱮᱠᱷᱟᱱ ᱟᱢ ᱪᱮᱠᱟ ᱡᱟᱹᱨᱩᱲ ᱠᱟᱱᱟ? ᱩᱱᱤ ᱜᱚᱲᱚᱣᱟᱭ ᱞᱮᱠ ᱠᱟᱱᱟ᱾ ᱟᱨ ᱥᱟᱹᱨᱤ ᱜᱮᱵᱚᱱ ᱪᱮᱫ ᱠᱮᱫᱟ ᱟᱹᱰᱤ ᱢᱚᱡᱽ ᱞᱮᱠᱟ ᱛᱮᱜᱮ᱾ ᱟᱨ ᱚᱱᱟ ᱚᱠᱛᱮ, ᱚᱱᱮ ᱤᱥᱨᱟᱭᱮᱞᱤ ᱠᱚ ᱚᱠᱛᱮ ᱨᱮ ᱥᱟᱱᱟᱢ ᱠᱚᱲᱟ ᱦᱚᱯᱚᱱ ᱚᱠᱚᱭ ᱫᱚᱠᱚ ᱠᱷᱟᱛᱱᱟ ᱦᱚᱪᱚᱜ ᱠᱟᱱ ᱛᱟᱦᱮᱸᱱ, ᱚᱱᱟ ᱢᱤᱫᱴᱮᱡ ᱵᱚᱱᱫᱚᱵᱚᱥ ᱨᱮᱭᱟᱜ ᱪᱤᱱᱦᱟᱹ ᱢᱮᱱ ᱠᱟᱛᱮ, ᱢᱤᱫᱴᱮᱡ ᱵᱟᱦᱨᱮ ᱪᱤᱱᱦᱟᱹ ᱢᱮᱱᱛᱮ᱾ ᱢᱮᱱᱠᱷᱟᱱ ᱛᱮᱦᱮᱧ ᱤᱥᱥᱚᱨ ᱫᱚᱭ ᱠᱷᱚᱡᱚᱜ ᱠᱟᱱᱟ ᱢᱤᱢᱤᱫ ᱠᱚᱣᱟᱜ ᱢᱚᱱ ᱚᱱᱛᱚᱨ ᱪᱤᱠᱟᱹᱜ ᱢᱟ? ᱠᱷᱟᱛᱱᱟᱜ ᱢᱟ᱾ ᱢᱮᱛᱟᱜ ᱢᱮ ᱤᱥᱥᱚᱨ ᱫᱩᱞᱟᱹᱲᱤ, ᱟᱨ ᱟᱢ ᱟᱰᱮ ᱯᱟᱥᱮ ᱨᱮᱱ ᱦᱚᱲ ᱫᱩᱞᱟᱹᱲᱮᱢ᱾ ᱟᱨ ᱚᱱᱠᱟ ᱞᱮᱠᱟᱛᱮ ᱚᱱᱟ ᱫᱩᱞᱟᱹᱲ ᱜᱮ ᱟᱢᱟᱜ ᱢᱚᱱ ᱨᱮ ᱛᱟᱦᱮᱱ, ᱢᱚᱱ ᱚᱱᱛᱚᱨ ᱨᱮ᱾ ᱟᱨ ᱡᱩᱫᱤ ᱫᱩᱞᱟᱹᱲ ᱚᱱᱠᱟ ᱦᱩᱭᱩᱜ ᱠᱷᱟᱡ ᱢᱚᱱ ᱚᱱᱛᱚᱨ ᱨᱮ, ᱮᱸᱰᱮᱠᱷᱟᱱ ᱟᱢ ᱫᱚ ᱤᱥᱥᱚᱨᱟᱜ ᱡᱟᱣ ᱜᱮᱢ ᱵᱟᱛᱟᱣ ᱛᱟᱭᱟ᱾ ᱤᱱᱟᱹ ᱠᱟᱛᱮ ᱵᱚᱱ ᱪᱮᱫ ᱠᱮᱫ ᱚᱱᱟ ᱦᱚᱸ, ᱵᱤᱫᱮᱥᱤ ᱫᱩᱞᱟᱹᱲᱮᱢ, ᱢᱟᱱᱮ ᱤᱥᱥᱚᱨ ᱫᱚ ᱤᱥᱥᱚᱨ ᱠᱚᱨᱮᱱ ᱤᱥᱥᱚᱨ ᱠᱟᱱᱟᱭ, ᱟᱨ ᱯᱨᱚᱵᱷᱩ ᱠᱚᱨᱮᱱ ᱯᱨᱚᱵᱷᱩ ᱠᱟᱱᱟᱭ, ᱢᱟᱨᱟᱝ ᱫᱟᱲᱮᱭᱟᱱᱤᱡ ᱟᱨ ᱵᱚᱛᱚᱨᱟᱭᱤᱡ ᱜᱮ᱾ ᱩᱱᱤ ᱫᱚ ᱢᱮᱫᱦᱟ ᱫᱚ ᱵᱟᱭ ᱵᱮᱸᱜᱮᱫᱟᱜ ᱠᱟᱱᱟ, ᱵᱤᱪᱠᱚᱢ ᱩᱱᱤ ᱫᱚ ᱥᱟᱱᱟᱢᱮ ᱫᱩᱞᱟᱹᱲᱮᱫ ᱠᱚᱣᱟ᱾ ᱛᱤᱥ ᱦᱚᱸ ᱩᱱᱤ ᱫᱚ ᱜᱷᱩᱥ ᱦᱚᱸ ᱵᱟᱭ ᱦᱟᱛᱟᱣᱟ᱾ ᱮᱱᱛᱮ ᱩᱱᱤ ᱫᱚ ᱵᱮᱵᱮᱱᱟᱭᱤᱡ ᱠᱟᱱᱟᱭ, ᱵᱮᱱᱟᱣ ᱟᱠᱟᱫ ᱵᱚᱱᱟᱭ ᱥᱟᱱᱟᱢ ᱠᱚ᱾ ᱟᱨ ᱚᱱᱟᱛᱮ ᱩᱱᱤ ᱫᱚᱭ ᱠᱷᱚᱡᱚᱜ ᱠᱟᱱᱟ ᱡᱮᱢᱚᱱ ᱢᱤᱫ ᱮᱴᱟᱜ ᱠᱚᱵᱚᱱ ᱪᱤᱠᱟ ᱵᱚ ᱫᱩᱞᱟᱹᱲ ᱠᱚᱢᱟ᱾ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫᱟ, ᱢᱤᱥᱚᱨ ᱨᱮ ᱟᱯᱮ ᱫᱚ ᱵᱤᱫᱮᱥᱤᱭᱟᱹ ᱯᱮ ᱛᱟᱦᱮᱸ ᱠᱟᱱᱟ, ᱚᱱᱮ ᱵᱚᱱ ᱜᱟᱞᱢᱟᱨᱟᱣ ᱠᱮᱫ ᱟᱹᱰᱤ ᱯᱩᱥᱴᱟᱹᱣ ᱛᱮ, ᱟᱹᱰᱤ ᱡᱤᱞᱤᱧ ᱞᱮᱠᱟᱛᱮ᱾ ᱤᱥᱚᱨ ᱫᱚᱭ ᱠᱷᱚᱡᱚᱜ ᱠᱟᱱᱟ ᱡᱮ ᱟᱵᱚ ᱫᱚ ᱵᱷᱟᱹᱞᱟᱹᱭ ᱟᱨ ᱵᱷᱟᱜᱮᱭᱟᱜ ᱵᱚᱱ ᱠᱟᱹᱢᱤ ᱡᱟᱦᱟᱸᱭ ᱞᱟᱹᱜᱤᱫ ᱜᱮ᱾ ᱟᱵᱚ ᱢᱟᱱᱣᱟ ᱥᱚᱵᱷᱟᱣ ᱠᱟᱱᱟ ᱵᱚᱞᱮ ᱟᱵᱚ ᱞᱟᱹᱜᱤᱫ ᱫᱚ ᱡᱟᱦᱟᱸᱭ ᱜᱮ ᱢᱚᱡᱽ ᱮ ᱠᱟᱹᱢᱤ, ᱡᱩᱫᱤ ᱚᱱᱟ ᱵᱚᱱ ᱠᱷᱚᱡᱚᱜ ᱠᱷᱟᱡ ᱟᱵᱚ ᱡᱟᱦᱟᱸᱭ ᱟᱵᱚᱣᱟᱜ ᱡᱤᱭᱚᱱ ᱨᱮ ᱵᱷᱟᱹᱞᱟᱹᱭᱟᱜ ᱠᱟᱹᱢᱤ, ᱮᱸᱰᱮᱠᱷᱟᱱ ᱟᱵᱚ ᱦᱚᱸ ᱞᱮᱠ ᱠᱟᱱᱟ ᱩᱱᱤ ᱞᱟᱹᱜᱤᱫ ᱪᱮᱫ ᱵᱷᱟᱹᱞᱟᱹᱭ ᱜᱮ ᱠᱟᱹᱢᱤ᱾ ᱢᱟᱱᱮ ᱢᱟᱹᱛᱤ 7 ᱨᱮᱭᱟᱜ 12 ᱵᱚᱱ ᱯᱟᱲᱦᱟᱣ ᱠᱮᱫ ᱞᱮᱠᱟ᱾ ᱟᱨ ᱚᱱᱟ ᱥᱟᱶᱛᱮ ᱟᱵᱚ ᱫᱚ ᱫᱷᱟᱹᱨᱛᱤ ᱨᱮ ᱢᱤᱫᱴᱮᱱ ᱜᱚᱦᱟ ᱦᱩᱭᱩᱜ ᱡᱟᱹᱨᱩᱲ ᱠᱟᱱ ᱛᱟᱵᱚᱱᱟ᱾ ᱜᱚᱦᱟ ᱥᱟᱱᱟᱢ ᱡᱟᱭᱜᱟ ᱨᱮ, ᱥᱟᱱᱟᱢ ᱥᱚᱢᱟᱡᱽ ᱨᱮ, ᱡᱟᱦᱟᱸ ᱨᱮᱜᱮ, ᱚᱸᱰᱮ ᱜᱮ ᱟᱵᱚ ᱫᱚ ᱜᱚᱦᱟ ᱦᱩᱭᱩᱜ ᱡᱟᱹᱨᱩᱲ ᱠᱟᱱ ᱛᱟᱵᱚᱱᱟ᱾ ᱟᱨ ᱚᱱᱠᱟ ᱟᱭᱢᱟ ᱠᱟᱛᱷᱟ ᱵᱚᱱ ᱪᱮᱫ ᱠᱮᱫ, ᱥᱟᱹᱵᱤᱛ ᱫᱷᱚᱨᱚᱢ ᱵᱟᱵᱚᱫ ᱛᱮᱵᱚᱱ ᱪᱮᱫ ᱠᱮᱫᱟ᱾ ᱚᱱᱮ ᱵᱚᱱ ᱨᱚᱲ ᱠᱮᱫ ᱞᱮᱠᱟ, ᱟᱭᱢᱟ ᱡᱚᱠᱷᱮᱡ ᱫᱚ ᱫᱷᱚᱨᱚᱢ ᱠᱚᱨᱚᱢ ᱨᱮᱭᱟᱜ ᱱᱤᱭᱚᱢ ᱠᱟᱹᱱᱩᱱ ᱟᱭᱢᱟ ᱟᱹᱰᱤ ᱟᱸᱴ ᱵᱚᱱ ᱯᱟᱞᱚᱱᱟ, ᱟᱹᱰᱤ ᱟᱸᱴ ᱵᱚᱱ ᱵᱟᱛᱟᱣᱟ, ᱢᱮᱱᱠᱷᱟᱡ ᱛᱤᱱᱨᱮ ᱟᱢᱟᱜ ᱫᱩᱣᱟᱹᱨ ᱨᱮ ᱡᱟᱦᱟᱸᱭ ᱨᱮᱸᱜᱮᱡ ᱱᱟᱪᱟᱨ ᱴᱩᱣᱟᱹᱨ ᱟᱢᱟᱜ ᱨᱮ ᱦᱤᱡᱩᱜ ᱠᱟᱱ ᱠᱷᱟᱡ, ᱩᱱᱤ ᱫᱚ ᱵᱟᱝ ᱮᱭᱟ, ᱩᱱᱤ ᱫᱚ ᱵᱟᱢ ᱜᱚᱲᱚᱣᱟᱭᱟ, ᱛᱚᱵᱮ ᱫᱚ ᱟᱢᱟᱜ ᱡᱟᱦᱟᱱ ᱯᱚᱨᱦᱚ ᱜᱮ ᱵᱟᱝ ᱦᱩᱭ ᱞᱮᱱᱟ᱾ ᱫᱷᱚᱨᱚᱢ ᱠᱚᱨᱚᱢ ᱱᱤᱭᱚᱢ ᱠᱟᱹᱱᱩᱱ ᱚᱱᱟ ᱯᱟᱞᱚᱱ, ᱟᱢ ᱥᱟᱢᱟᱝ ᱨᱮ ᱡᱩᱫᱤ ᱡᱟᱦᱟᱸᱭ ᱨᱮᱸᱜᱮᱡ ᱮ ᱦᱤᱡᱩᱜ ᱠᱟᱱ, ᱩᱱᱤ ᱵᱟᱢ ᱜᱚᱲᱚᱣᱟᱭ ᱠᱟᱱ ᱠᱷᱟᱡ ᱫᱚ, ᱛᱚᱵᱮ ᱫᱚ ᱛᱤᱱᱟᱹᱜ ᱮᱢ ᱯᱟᱞᱚᱱ ᱟᱠᱟᱫ, ᱚᱱᱟ ᱠᱚ ᱥᱟᱱᱟᱢ ᱪᱤᱠᱟᱹᱜ ᱠᱟᱱᱟ, ᱚᱱᱟ ᱫᱚ ᱟᱹᱣᱲᱤᱭᱟᱹᱜ ᱠᱟᱱᱟ᱾ ᱚᱱᱟᱛᱮ ᱞᱮᱠ ᱠᱟᱱᱟ, ᱟᱢᱟᱜ ᱫᱩᱣᱟᱹᱨ ᱨᱮ ᱡᱟᱦᱟᱸᱭ ᱢᱮᱱᱟᱭ ᱠᱷᱟᱡ, ᱚᱠᱚᱭ ᱫᱚ ᱱᱟᱪᱟᱨ ᱜᱮ, ᱴᱩᱣᱟᱹᱨ ᱜᱮᱭᱮ, ᱩᱱᱤ ᱪᱤᱠᱟᱹᱭ ᱢᱮ, ᱜᱚᱲᱚᱣᱟᱭ ᱢᱮ᱾ ᱮᱱᱛᱮ ᱢᱟᱹᱥᱤ ᱡᱤᱥᱩ ᱦᱚᱸ ᱫᱷᱟᱹᱨᱛᱤ ᱨᱮ ᱚᱱᱠᱟᱱ ᱠᱚ ᱜᱚᱲᱚ ᱞᱟᱹᱜᱤᱫ ᱜᱮ ᱦᱮᱡ ᱞᱮᱱᱟ᱾ ᱟᱫᱚ ᱱᱚᱣᱟ ᱠᱚᱵᱚᱱ ᱪᱮᱫ ᱠᱮᱫ᱾ ᱱᱚᱰᱮ ᱢᱮᱱᱮᱫ ᱠᱟᱱ ᱞᱮᱠᱟ, ᱢᱩᱪᱟᱹᱫ ᱥᱮᱫ ᱤᱧ ᱤᱫᱤᱭᱮᱫ ᱵᱚᱱᱟ, ᱦᱩᱭ ᱫᱟᱲᱮᱭᱟᱜᱼᱟ ᱯᱟᱥᱮᱡ ᱟᱵᱚ ᱫᱚ ᱟᱹᱰᱤ ᱢᱚᱡᱽ ᱫᱷᱟᱨᱟ ᱛᱮᱵᱚᱱ ᱫᱮᱵᱟ ᱥᱮᱣᱟᱭᱮᱫ ᱠᱟᱱ᱾ ᱟᱨ ᱚᱠᱟ ᱦᱤᱞᱳᱜ ᱤᱥᱚᱨᱮ ᱠᱷᱚᱡᱚᱜ ᱠᱟᱱ ᱫᱮᱵᱟ ᱥᱮᱣᱟ, ᱢᱮᱛᱟᱜ ᱢᱮ ᱥᱚᱱᱤᱵᱟᱨ, ᱮᱭᱟᱭᱟᱜ ᱢᱟᱦᱟ, ᱡᱤᱨᱟᱹᱜ ᱢᱟᱦᱟ, ᱟᱹᱰᱤ ᱢᱚᱡᱽ ᱞᱮᱠᱟ ᱛᱮᱵᱚᱱ ᱯᱟᱞᱚᱱᱮᱫ ᱠᱟᱱ᱾ ᱦᱩᱭ ᱫᱟᱲᱮᱭᱟᱜᱼᱟ ᱟᱹᱰᱤ ᱢᱚᱡᱽ ᱚᱱᱟ ᱥᱟᱹᱨᱤᱭᱟᱜ ᱫᱚ ᱟᱵᱚᱣᱟᱜ ᱡᱤᱭᱚᱱ ᱨᱮ ᱢᱮᱱᱟᱜ, ᱟᱨ ᱵᱚᱱ ᱵᱟᱰᱟᱭ ᱜᱩᱡᱩᱜ ᱵᱟᱵᱚᱫ ᱨᱮ ᱵᱷᱟᱹᱜᱤ ᱞᱮᱠᱟᱛᱮ ᱥᱮ ᱱᱚᱨᱚᱠ ᱵᱟᱵᱚᱫ ᱨᱮ ᱵᱷᱟᱹᱜᱤ ᱞᱮᱠᱟᱛᱮ ᱵᱚᱱ ᱵᱟᱰᱟᱭ, ᱤᱱᱟᱹ ᱠᱟᱛᱮ ᱢᱩᱨᱦᱩᱫ ᱵᱟᱵᱚᱫ ᱨᱮ ᱢᱚᱡᱽ ᱛᱮᱵᱚᱱ ᱵᱟᱰᱟᱭ, ᱥᱮ ᱩᱱᱤ ᱡᱟᱱᱣᱟᱨᱟᱜ ᱪᱤᱱᱦᱟᱹ, ᱚᱱᱟ ᱠᱚ ᱟᱭᱢᱟ ᱢᱚᱡᱽ ᱵᱚᱱ ᱵᱟᱰᱟᱭ᱾ ᱢᱮᱱᱠᱷᱟᱱ ᱡᱩᱫᱤ ᱱᱚᱝᱠᱟᱱᱟᱜ ᱵᱟᱰᱟᱭ ᱠᱟᱛᱮ ᱟᱢ ᱥᱟᱢᱟᱝ ᱨᱮ ᱡᱟᱦᱟᱸᱭ ᱢᱤᱫᱴᱮᱱ ᱨᱮᱸᱜᱮᱡ ᱫᱩᱠᱷᱟᱹᱞᱤᱭᱟᱹ ᱦᱚᱲᱮ ᱦᱤᱡᱩᱜ ᱠᱟᱱ ᱠᱷᱟᱱ, ᱟᱨ ᱩᱱᱤ ᱫᱚ ᱟᱢ ᱵᱟᱢ ᱜᱚᱲᱚᱣᱟᱭ ᱠᱟᱱ ᱠᱷᱟᱡ, ᱛᱚᱵᱮ ᱫᱚ ᱱᱚᱣᱟ ᱥᱟᱱᱟᱢᱟᱜ ᱚᱱᱮ ᱵᱟᱰᱟᱭ ᱠᱟᱜ ᱥᱟᱹᱨᱤᱭᱟᱜ ᱠᱚ, ᱚᱱᱟ ᱫᱚ ᱪᱤᱠᱟᱹᱭᱮᱱᱟ? ᱟᱹᱣᱲᱤᱭᱟᱜ ᱜᱮᱭᱟ᱾ ᱟᱹᱰᱤ ᱵᱤᱥᱮᱥ ᱜᱮᱭᱟ᱾ ᱚᱱᱟᱛᱮ ᱮᱠᱮᱱ ᱥᱟᱹᱨᱤᱭᱟᱜ ᱵᱚᱱ ᱢᱮᱱ, ᱵᱟᱰᱟᱭ ᱠᱟᱹᱱᱟᱹᱧ ᱢᱮᱱᱛᱮ, ᱥᱮ ᱫᱷᱚᱨᱚᱢ ᱠᱚᱨᱚᱢᱤᱧ ᱯᱟᱞᱚᱱᱮᱫ ᱠᱟᱱ, ᱟᱨ ᱛᱚᱵᱮ ᱩᱱᱤ ᱨᱮᱸᱜᱮᱡ ᱴᱩᱣᱟᱹᱨ ᱱᱟᱪᱟᱨ ᱵᱟᱵᱚᱱ ᱜᱚᱲᱚ ᱫᱟᱲᱮᱭᱟᱠᱟᱱ ᱠᱷᱟᱡ, ᱛᱚᱵᱮ ᱫᱚ ᱚᱱᱟ ᱠᱚᱫᱚ ᱵᱮᱠᱟᱨ ᱜᱮᱭᱟ᱾ ᱚᱱᱟᱛᱮ ᱢᱮᱱᱮᱫ ᱠᱟᱱᱟ ᱱᱚᱰᱮ, ᱟᱢᱚᱥ 5 ᱨᱮᱭᱟᱜ 11-12 ᱨᱮ ᱢᱮᱱᱮᱫ ᱠᱟᱱᱟ, ᱱᱟᱱᱫᱟᱱᱤᱡ ᱟᱞᱚᱯᱮ ᱞᱮᱵᱮᱫ ᱜᱟᱥᱢᱟᱸᱰᱟᱣᱮᱭᱟ, ᱜᱷᱩᱥ ᱟᱞᱚᱯᱮ ᱦᱟᱛᱟᱣᱟ, ᱨᱮᱸᱜᱮᱡ ᱚᱨᱮᱡ ᱟᱞᱚᱯᱮ ᱯᱷᱮᱥᱲᱟᱣ ᱠᱚᱣᱟ᱾ ᱱᱚᱜᱼᱚ ᱱᱚᱣᱟ ᱡᱟᱹᱨᱩᱲ ᱠᱟᱱᱟ᱾ ᱚᱱᱟ ᱛᱮᱜᱮ ᱮᱦᱚᱵ ᱨᱮᱵᱚᱱ ᱧᱮᱞ ᱠᱮᱫᱟ, ᱤᱥᱥᱚᱨ ᱫᱩᱞᱟᱹᱲᱮᱢ ᱟᱨ ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱪᱤᱠᱟᱹᱭᱮᱢ? ᱫᱩᱞᱟᱹᱲᱮᱢ᱾ ᱟᱭᱢᱟ ᱡᱚᱠᱷᱮᱡ ᱫᱚᱵᱚᱱ ᱢᱮᱱᱟ, ᱟᱢ ᱟᱰᱮ ᱯᱟᱥᱮ ᱨᱮᱱ ᱨᱮᱭᱟᱜ ᱢᱟᱱᱮ ᱫᱚ ᱱᱚᱣᱟ ᱜᱮᱵᱚᱱ ᱵᱩᱡᱷᱟᱹᱣᱟ, ᱤᱧ ᱥᱩᱨ ᱨᱮ ᱚᱠᱚᱭ ᱢᱮᱱᱟᱭ, ᱤᱧᱟᱹᱜ ᱚᱲᱟᱜ ᱯᱷᱮᱰ ᱨᱮ ᱚᱠᱚᱭ, ᱩᱱᱤ ᱜᱮ᱾ ᱚᱱᱠᱟ ᱫᱚ ᱵᱟᱝ ᱠᱟᱱᱟ᱾ ᱡᱩᱫᱤ ᱵᱚᱱ ᱫᱤᱥᱟᱹᱭᱮᱫ ᱠᱟᱱ ᱠᱷᱟᱡ, ᱩᱱᱤ ᱵᱷᱟᱹᱜᱤ ᱥᱟᱢᱟᱨᱤᱭᱟᱣᱟᱜ ᱠᱟᱹᱦᱱᱤ ᱡᱤᱥᱩ ᱢᱟᱹᱥᱤ ᱚᱱᱮ ᱞᱟᱹᱭ ᱠᱮᱫ ᱯᱷᱮᱱ ᱠᱟᱛᱷᱟ, ᱛᱤᱥ ᱦᱚᱸ ᱵᱟᱭ ᱩᱯᱨᱩᱢ ᱠᱟᱱ ᱛᱟᱦᱮᱸ ᱠᱟᱱᱟ᱾ ᱢᱮᱱᱠᱷᱟᱱ ᱚᱠᱚᱭ ᱦᱚᱲ ᱟᱢᱟᱜ ᱡᱟᱹᱨᱩᱲ ᱢᱮᱱᱟᱜ ᱛᱟᱭ, ᱩᱱᱤ ᱡᱩᱫᱤᱢ ᱜᱚᱲᱚᱭ ᱠᱟᱱ ᱠᱷᱟᱡ, ᱩᱱᱤ ᱜᱮ ᱟᱢᱨᱮᱱ ᱟᱰᱮ ᱯᱟᱥᱮ ᱫᱚ ᱦᱩᱭᱩᱜ ᱠᱟᱱᱟ᱾ ᱡᱟᱦᱟᱸᱭ ᱦᱚᱲ ᱫᱩᱠᱷᱟᱹᱞᱤᱭᱟᱹ ᱨᱮ ᱢᱮᱱᱟᱭ ᱠᱷᱟᱡ, ᱢᱩᱥᱠᱤᱞ ᱚᱵᱚᱥᱛᱷᱟ ᱨᱮ ᱢᱮᱱᱟᱭ ᱠᱷᱟᱡ, ᱟᱨ ᱩᱱᱤᱢ ᱜᱚᱲᱚᱭ ᱠᱟᱱ ᱠᱷᱟᱡ, ᱩᱱᱤ ᱜᱮ ᱟᱢ ᱚᱠᱚᱭ ᱦᱩᱭᱩᱜ ᱠᱟᱱᱟ? ᱟᱰᱮ ᱯᱟᱥᱮ ᱨᱮᱱ ᱫᱚ ᱦᱩᱭᱩᱜ ᱠᱟᱱᱟ᱾ ᱮᱱᱠᱷᱟᱱ ᱟᱢ ᱪᱤᱠᱟᱹᱢ ᱦᱩᱫᱤᱥᱟ, ᱵᱟᱝ, ᱤᱧ ᱫᱚ ᱵᱟᱹᱧ ᱵᱟᱰᱟᱭ ᱠᱟᱫᱮᱭᱟ, ᱤᱧ ᱟᱰᱮ ᱯᱟᱥᱮ ᱨᱮᱱ ᱦᱚᱲ ᱫᱚ ᱱᱩᱭ ᱠᱟᱱᱟᱭ, ᱱᱩᱭ ᱠᱟᱱᱟᱭ, ᱚᱠᱚᱭ ᱫᱚ ᱧᱮᱞ ᱧᱟᱢ ᱠᱟᱫᱮ, ᱚᱠᱚᱭ ᱫᱚ ᱧᱟᱯᱟᱢᱚᱜ ᱫᱤᱱᱟᱹᱢ ᱫᱤᱱ, ᱩᱱᱤ ᱠᱟᱱ ᱜᱮᱭᱟᱭ᱾ ᱵᱟᱝ, ᱡᱟᱦᱟᱸᱭ ᱦᱚᱲ ᱜᱮ ᱟᱢᱟᱜ ᱫᱩᱣᱟᱹᱨ ᱨᱮ ᱦᱤᱡᱩᱜ ᱠᱟᱱ ᱠᱷᱟᱡ, ᱫᱩᱠᱷᱟᱹᱞᱤᱭᱟᱹ, ᱨᱮᱸᱜᱮᱡ, ᱴᱩᱣᱟᱹᱨ, ᱟᱢᱟᱜ ᱡᱟᱦᱟᱱ ᱜᱚᱲᱚ ᱡᱟᱹᱨᱩᱲ ᱠᱟᱱ ᱠᱷᱟᱡ, ᱟᱨ ᱩᱱᱤᱢ ᱜᱚᱲᱚᱣᱟᱭ ᱠᱟᱱ ᱠᱷᱟᱡ, ᱩᱱᱤ ᱜᱮ ᱟᱢᱨᱮᱱ ᱚᱠᱚᱭ ᱦᱩᱭᱩᱜ ᱠᱟᱱᱟ? ᱟᱰᱮ ᱯᱟᱥᱮ ᱨᱮᱱ ᱦᱚᱲ ᱦᱩᱭᱩᱜ ᱠᱟᱱᱟ᱾ ᱟᱫᱚ ᱥᱟᱹᱨᱤᱜᱮ ᱟᱹᱰᱤ ᱢᱚᱡᱽ ᱫᱷᱟᱨᱟᱛᱮ ᱱᱚᱰᱮ ᱵᱚᱱ ᱪᱮᱫ ᱠᱮᱫᱟ, ᱡᱤᱥᱩ ᱢᱟᱹᱥᱤ ᱱᱚᱣᱟ ᱱᱚᱢᱩᱱᱟᱭ ᱮᱢ ᱠᱟᱜ ᱵᱚᱱᱟ᱾ ᱡᱮᱥᱟᱭᱟ 3 ᱨᱮᱭᱟᱜ 14 ᱨᱮᱦᱚᱸ ᱚᱱᱟ ᱜᱮᱵᱚᱱ ᱧᱮᱞᱮᱫ ᱠᱟᱱᱟ, ᱱᱟᱪᱟᱨ ᱠᱚᱫᱚ ᱟᱞᱚᱯᱮ ᱞᱩᱴ ᱠᱚᱣᱟ, ᱟᱞᱚᱯᱮ ᱯᱷᱮᱥᱲᱟᱣ ᱠᱚᱣᱟ, ᱩᱱᱠᱩ ᱫᱚ ᱦᱚᱠ ᱵᱤᱪᱟᱹᱨ ᱛᱟᱠᱚ ᱯᱮ᱾ ᱟᱫᱚ ᱱᱚᱜᱼᱚ ᱱᱚᱣᱟ ᱠᱚ ᱠᱟᱛᱷᱟ ᱛᱤᱱᱟᱹᱜ ᱢᱚᱡᱽ ᱵᱚᱱ ᱪᱮᱫ ᱠᱮᱫ, ᱥᱟᱹᱨᱤᱜᱮ ᱱᱚᱜᱼᱚ ᱱᱚᱣᱟ ᱥᱟᱵᱟᱛ ᱥᱠᱩᱞ ᱯᱟᱴ ᱱᱤᱭᱟᱹ ᱦᱟᱯᱛᱟ ᱤᱥᱥᱚᱨᱟᱜ ᱥᱚᱱᱚᱛ ᱡᱤᱣᱤ ᱚᱱᱮ ᱟᱹᱭᱩᱨ ᱠᱮᱫ ᱵᱚᱱ ᱡᱮ ᱱᱚᱜᱼᱚ ᱱᱚᱣᱟ ᱢᱚᱡᱽ ᱞᱮᱠᱟᱛᱮ ᱵᱚᱱ ᱪᱮᱫ ᱡᱮ ᱤᱥᱥᱚᱨ ᱫᱩᱞᱟᱹᱲᱤ ᱟᱨ ᱟᱯᱱᱟᱨ ᱟᱰᱮ ᱯᱟᱥᱮ ᱨᱮᱱ ᱟᱯᱱᱟᱨ ᱞᱮᱠᱟ ᱫᱩᱞᱟᱹᱲ ᱠᱚ᱾ ᱱᱚᱰᱮ ᱢᱮᱱᱫᱟ ᱢᱤᱫ ᱵᱟᱨ ᱠᱟᱛᱷᱟ ᱱᱟᱥᱮᱭᱟᱜ ᱡᱩᱴᱤᱡ ᱢᱮᱱᱮᱫ ᱠᱟᱱ, ᱱᱚᱰᱮ ᱢᱮᱱᱮᱫ ᱠᱟᱱᱟ ᱢᱤᱫᱴᱮᱱ ᱱᱟᱣᱟ ᱵᱚᱱᱫᱚᱵᱚᱥ᱾ ᱢᱮᱱᱮᱫ ᱠᱟᱱᱟᱭ ᱡᱟᱦᱟᱸ ᱛᱤᱱᱟᱹᱜ ᱚᱱᱟ ᱡᱟᱭᱡᱩᱜᱽ ᱵᱚᱱᱫᱚᱵᱚᱥ ᱛᱟᱦᱮᱸ ᱠᱟᱱ ᱨᱮᱦᱚᱸ, ᱮᱱ ᱨᱮᱦᱚᱸᱭ ᱢᱮᱱᱮᱫ ᱠᱟᱱᱟ ᱚᱱᱟ ᱫᱚ ᱟᱨᱦᱚᱸ ᱢᱤᱫᱴᱮᱱ ᱟᱹᱨᱩᱭ ᱨᱮᱭᱟᱜ ᱛᱟᱦᱮᱸ ᱠᱟᱱᱟ ᱢᱮᱱᱮᱫ ᱠᱟᱱᱟ᱾ ᱚᱱᱮ ᱢᱮᱱᱮᱫ ᱠᱟᱱ ᱞᱮᱠᱟ ᱚᱱᱛᱚᱨ ᱠᱷᱟᱛᱱᱟᱭ ᱛᱟᱯᱮ ᱢᱮᱱᱮᱫ ᱠᱟᱱ᱾ ᱟᱨ ᱟᱹᱨᱩᱭ ᱢᱮᱱᱮᱫ ᱠᱟᱱᱟ᱾ ᱞᱟᱦᱟ ᱛᱮᱫᱚ ᱦᱚᱲᱢᱚ ᱞᱮᱠᱟᱛᱮ ᱠᱚ ᱠᱷᱟᱛᱱᱟᱜ ᱠᱟᱱ ᱛᱟᱦᱮᱸ, ᱢᱮᱱᱠᱷᱟᱱ ᱛᱟᱭᱚᱢ ᱛᱮᱫᱚ ᱪᱮᱫ ᱢᱮᱱ ᱠᱮᱫᱟ? ᱚᱱᱛᱚᱨ ᱠᱷᱟᱛᱱᱟᱭ ᱯᱮ᱾ ᱤᱱᱟᱹ ᱠᱟᱛᱮ ᱮ ᱢᱮᱱᱮᱫ ᱠᱟᱱᱟ ᱞᱟᱦᱟ ᱥᱮᱫ ᱟᱨᱦᱚᱸ ᱟᱯᱱᱟᱨ ᱞᱮᱠᱟ ᱫᱩᱞᱟᱹᱲ ᱠᱚᱯᱮ ᱟᱰᱮ ᱯᱟᱥᱮ ᱨᱮᱱ, ᱢᱮᱛᱟᱜ ᱢᱮ ᱩᱯᱨᱤᱭᱟᱹ ᱠᱚ ᱡᱟᱦᱟᱸᱭ ᱢᱮᱱᱟᱜ ᱠᱚ ᱠᱷᱟᱡ ᱩᱱᱠᱩ ᱪᱤᱠᱟ ᱠᱚᱯᱮ? ᱫᱩᱞᱟᱹᱲ ᱠᱚᱯᱮ, ᱜᱚᱲᱚ ᱠᱚᱯᱮ᱾ ᱚᱱᱟ ᱠᱚᱵᱚᱱ ᱪᱮᱫ ᱮᱫ ᱠᱟᱱ᱾ ᱟᱫᱚ ᱢᱟᱱᱚᱛᱟᱱ ᱠᱚ, ᱥᱟᱹᱨᱤᱜᱮ ᱛᱤᱱᱟᱹᱜ ᱜᱮ ᱥᱚᱨᱮᱥ ᱠᱟᱛᱷᱟ ᱠᱚᱵᱚᱱ ᱪᱮᱫ ᱠᱮᱫ᱾ ᱚᱱᱟᱛᱮ ᱤᱥᱥᱚᱨ ᱮ ᱢᱮᱱᱮᱫ ᱠᱟᱱ ᱡᱮᱨᱮᱢᱤᱭᱟ 31 ᱨᱮᱭᱟᱜ 32-33 ᱮ ᱢᱮᱱᱮᱫ ᱠᱟᱱ ᱞᱮᱠᱟ, ᱫᱤᱱ ᱠᱚ ᱫᱟᱨᱟ ᱠᱟᱱᱟ, ᱚᱱᱮ ᱤᱥᱥᱚᱨ ᱫᱚ ᱟᱭᱟᱜ ᱟᱹᱱ ᱠᱚᱫᱚ ᱟᱵᱚᱣᱟᱜ ᱢᱚᱱ ᱚᱱᱛᱚᱨ ᱨᱮ ᱪᱤᱠᱟᱹᱭᱟᱭ? ᱚᱞᱟᱭ ᱢᱮᱱᱮᱫ ᱠᱟᱱᱟ᱾ ᱟᱨ ᱟᱯᱮ ᱫᱚ ᱤᱧ ᱨᱮᱱ ᱦᱚᱲ ᱯᱮ ᱦᱩᱭᱩᱜᱼᱟ ᱟᱨ ᱤᱧ ᱫᱚ ᱟᱯᱮ ᱨᱮᱱ ᱦᱚᱲᱤᱧ ᱦᱩᱭᱩᱜᱼᱟ, ᱟᱯᱮ ᱨᱮᱱ ᱤᱥᱥᱚᱨᱤᱧ ᱦᱩᱭᱩᱜᱼᱟ᱾ ᱚᱱᱟ ᱠᱚᱵᱚᱱ ᱧᱮᱞ ᱠᱮᱫ ᱟᱨ ᱥᱟᱹᱨᱤᱜᱮ ᱟᱹᱰᱤ ᱢᱚᱡᱽ ᱞᱮᱠᱟ ᱵᱚᱱ ᱵᱩᱡᱷᱟᱹᱣ ᱠᱮᱫᱟ, ᱟᱥᱚᱜ ᱠᱟᱹᱱᱟᱹᱧ ᱯᱩᱥᱴᱟᱹᱣ ᱵᱟᱲᱟᱭᱮᱱᱟᱵᱚᱱ᱾ ᱮᱱ ᱨᱮᱦᱚᱸ ᱡᱩᱫᱤ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ, ᱟᱯᱮ ᱫᱚ ᱤᱭᱩᱴᱤᱭᱩᱵᱽ ᱨᱮᱯᱮ ᱥᱚᱫᱚᱨ ᱫᱟᱲᱮᱭᱟᱜᱼᱟ, ᱡᱮᱢᱚᱱ ᱟᱞᱮ ᱱᱚᱰᱮ ᱠᱷᱚᱱ ᱞᱮ ᱮᱢ ᱫᱟᱲᱮᱭᱟᱜ ᱚᱱᱟ ᱨᱮᱭᱟᱜ ᱨᱚᱲ ᱨᱩᱣᱟᱹᱲ ᱠᱚ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ ᱛᱮᱦᱮᱧᱟᱜ ᱫᱤᱱ ᱞᱟᱹᱜᱤᱫ᱾ ᱱᱚᱜᱼᱚ ᱱᱚᱝᱠᱟᱱᱟᱜ ᱵᱷᱟᱹᱜᱤ ᱟᱹᱛ ᱟᱨ ᱚᱯᱥᱚᱨ ᱠᱚᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱵᱟᱵᱟ ᱤᱥᱚᱨ ᱞᱮ ᱠᱷᱚᱡᱚᱜ ᱠᱟᱱ, ᱟᱢᱟᱜ ᱡᱤᱣᱤ ᱥᱮᱨᱢᱟ ᱠᱷᱚᱱ ᱵᱩᱫ ᱟᱹᱠᱤᱞᱮᱢ ᱫᱟᱱ ᱞᱮᱭᱟ, ᱡᱮᱢᱚᱱ ᱟᱢᱟᱜ ᱠᱟᱛᱷᱟ ᱞᱮᱠᱟᱞᱮ ᱛᱟᱲᱟᱢ ᱫᱟᱲᱮᱭᱟᱜ᱾ ᱤᱱᱟᱹ ᱢᱚᱛᱚ ᱫᱚ ᱵᱟᱝ, ᱵᱤᱪᱠᱚᱢ ᱟᱢᱟᱜ ᱚᱱᱟ ᱵᱷᱟᱹᱜᱤ ᱠᱟᱛᱷᱟ ᱟᱨᱦᱚᱸ ᱮᱴᱟᱜ ᱦᱚᱲ ᱞᱮ ᱞᱟᱹᱭ ᱫᱟᱲᱮᱭᱟᱠᱚ᱾ ᱛᱮᱦᱮᱧᱟᱜ ᱫᱤᱱ ᱨᱮ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱟᱸᱡᱚᱢᱮᱫ ᱟᱨ ᱠᱚ ᱧᱮᱧᱮᱞ ᱠᱟᱱ, ᱩᱱᱠᱩ ᱦᱚᱸ ᱜᱚᱲᱚ ᱵᱷᱚᱨ ᱠᱚᱣᱟ ᱠᱚ᱾ ᱩᱱᱠᱩ ᱦᱚᱸ ᱡᱮᱢᱚᱱ ᱱᱚᱣᱟ ᱥᱟᱹᱨᱤᱭᱟᱜ ᱵᱟᱰᱟᱭ ᱠᱟᱛᱮ ᱟᱨᱦᱚᱸ ᱮᱴᱟᱜ ᱦᱚᱲ ᱠᱚ ᱞᱟᱹᱭ ᱫᱟᱲᱮᱭᱟᱠᱚ᱾ ᱥᱟᱱᱟᱢ ᱠᱚ ᱯᱨᱚᱵᱷᱩ, ᱟᱨ ᱢᱤᱫ ᱫᱷᱟᱣ ᱟᱢᱟᱜ ᱛᱤᱨᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ᱾ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱟᱦᱟᱥᱚᱭ ᱠᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱱᱟᱯᱟᱭ ᱠᱚ ᱞᱟᱹᱭ ᱟᱸᱡᱚᱢᱟᱫ ᱵᱚᱱᱟ᱾ ᱟᱨ ᱟᱯᱮ ᱠᱚᱦᱚᱸ ᱥᱩᱨ ᱟᱨ ᱥᱟᱺᱜᱤᱧ ᱠᱷᱚᱱ ᱛᱤᱱᱟᱹᱜ ᱫᱚᱯᱮ ᱧᱮᱞᱮᱫ ᱠᱟᱱᱟ, ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱫᱚ ᱫᱟᱨᱟᱭ ᱠᱟᱱ ᱦᱟᱯᱛᱟ ᱟᱨᱦᱚᱸ ᱵᱚᱱ ᱧᱟᱯᱟᱢᱟ᱾ ᱥᱟᱱᱟᱢ ᱠᱚ ᱡᱚᱦᱟᱨ᱾